ᱦᱮᱞᱳ᱾ ᱦᱮᱸ, ᱦᱮᱞᱳ᱾ ᱦᱮᱸ ᱫᱟᱫᱟ, ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾ ᱦᱮᱸ, ᱥᱟᱹᱨᱤ ᱫᱷᱚᱨᱚᱢ, ᱥᱟᱹᱨᱤ ᱫᱷᱚᱨᱚᱢ, ᱥᱟᱹᱨᱤ ᱫᱷᱚᱨᱚᱢ ᱥᱟᱹᱨᱤ ᱡᱚᱦᱟᱨ ᱜᱮ᱾ ᱢᱚᱛᱤᱞᱟᱞ ᱫᱟᱫᱟᱢ ᱞᱟᱹᱭ ᱫᱟ ᱥᱮ? ᱦᱮᱸ, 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 ᱦᱮᱸ᱾ ᱪᱮᱫ ᱠᱚᱯᱮ ᱠᱟᱹᱢᱤ ᱵᱟᱲᱟᱭᱮᱫᱟ? ᱱᱚᱣᱟ ᱠᱷᱮᱛ ᱠᱚᱨᱮ ᱦᱟᱱᱟ ᱱᱟᱣᱟ ᱠᱚᱧ ᱛᱚᱯᱟ ᱤᱭᱟᱹ ᱵᱟᱲᱟ ᱟᱠᱟᱫᱟ᱾ ᱟᱨ ᱥᱟᱹᱨᱤ ᱫᱷᱚᱨᱚᱢ ᱫᱤᱞᱞᱤ ᱪᱚᱞᱚ, 24ᱥᱟ ᱯᱷᱮᱵᱽᱨᱩᱣᱟᱨᱤ᱾ ᱥᱟᱹᱨᱤ ᱫᱷᱚᱨᱚᱢ ᱫᱤᱞᱞᱤ ᱪᱚᱞᱚ, ᱡᱟᱦᱟᱸᱭ ᱥᱟᱹᱨᱤ ᱫᱷᱚᱨᱚᱢ, ᱚᱱᱟ ᱫᱚ 24 ᱛᱟᱹᱨᱤᱠᱷ ᱡᱟᱦᱟᱸ ᱡᱚᱠᱷᱚᱱ ᱜᱚᱴᱟ ᱞᱮᱱᱟ, ᱦᱮᱸ᱾ ᱚᱠᱴᱳᱵᱚᱨ ᱢᱟᱥ ᱨᱮ, ᱦᱮᱸ᱾ ᱚᱸᱰᱮ ᱩᱱ ᱡᱚᱠᱷᱟᱡ ᱦᱚᱸ ᱢᱤᱫᱴᱮᱱ ᱥᱟᱹᱨᱤ ᱫᱷᱚᱨᱚᱢ ᱢᱮᱱᱫᱟ, ᱢᱤᱫᱴᱮᱱ ᱫᱷᱚᱨᱱᱟ ᱛᱟᱦᱮᱸ ᱞᱮᱱᱟ᱾ ᱦᱮᱸ᱾ ᱫᱤᱞᱞᱤ ᱨᱮ ᱫᱷᱚᱨᱱᱟ ᱛᱟᱦᱮᱸ ᱞᱮᱱᱟ ᱚᱠᱴᱳᱵᱚᱨ ᱨᱮ ᱡᱟᱹᱱᱤᱡ, ᱚᱠᱴᱳᱵᱚᱨ ᱛᱤᱱᱟᱹᱜ ᱛᱟᱹᱨᱤᱠᱷ ᱠᱟᱱᱟ ᱦᱟᱸᱜ, ᱡᱟᱭᱦᱳᱠ᱾ ᱦᱮᱸ᱾ ᱟᱫᱚ ᱚᱱᱟ ᱡᱟᱦᱟᱸ ᱫᱷᱚᱨᱱᱟ ᱛᱟᱦᱮᱸ ᱞᱮᱱᱟ, ᱚᱱᱟ ᱫᱷᱚᱨᱚᱢ ᱨᱮᱦᱚᱸᱧ ᱪᱟᱞᱟᱣ ᱞᱮᱱᱟ, ᱫᱷᱚᱨᱱᱟ ᱨᱮᱦᱚᱸ, ᱴᱷᱤᱠ ᱜᱮᱭᱟ? ᱦᱮᱸ᱾ ᱟᱫᱚ ᱱᱚᱛᱮ ᱠᱷᱚᱡ ᱯᱮ ᱦᱚᱲ ᱥᱮ ᱛᱤᱱ ᱦᱚᱲᱤᱧ ᱧᱮᱞ ᱞᱮᱫ ᱠᱚᱣᱟ, ᱥᱩᱵᱳᱫᱷ ᱦᱟᱸᱥᱫᱟ, ᱥᱩᱠᱪᱟᱸᱫᱽ ᱥᱚᱨᱮᱱ, ᱦᱮᱸ᱾ ᱱᱩᱠᱩ ᱠᱚ, ᱩᱱᱠᱩ ᱦᱚᱸᱠᱚ ᱪᱟᱞᱟᱣ ᱞᱮᱱᱟ᱾ ᱴᱷᱤᱠ ᱟᱪᱷᱮ, ᱟᱫᱚ ᱚᱱᱟ ᱫᱚ ᱪᱮᱫ ᱛᱟᱦᱮᱸ ᱞᱮᱱᱟ? ᱦᱮᱸ᱾ ᱢᱟᱱᱮ ᱤᱭᱩᱱᱤᱯᱷᱚᱨᱢ ᱥᱤᱵᱤᱞ ᱠᱳᱰ ᱵᱤᱨᱩᱫᱽ ᱨᱮ ᱛᱟᱦᱮᱸ ᱞᱮᱱᱟ, ᱛᱟᱨᱯᱚᱨᱮ ᱱᱚᱣᱟ ᱵᱚᱱ ᱥᱚᱝᱨᱚᱠᱠᱷᱚᱱ ᱟᱭᱤᱱ ᱡᱟᱦᱟᱸ ᱠᱚ ᱮᱢᱮᱱᱰᱢᱮᱱᱴ ᱠᱮᱫ, ᱚᱱᱟ, ᱮᱵᱚᱝ ᱢᱚᱱᱤᱯᱩᱨ ᱨᱮᱱᱟᱜ ᱠᱩᱲᱤ ᱦᱚᱯᱚᱱ ᱠᱚᱪᱞᱚᱱ, ᱦᱮᱸ᱾ ᱱᱚᱣᱟ, ᱟᱨ ᱚᱱᱟ ᱥᱟᱶᱛᱮ ᱫᱷᱚᱨᱢᱚ, ᱟᱹᱫᱤᱵᱟᱹᱥᱤ ᱫᱷᱚᱨᱢᱚ, ᱟᱹᱫᱤᱵᱟᱹᱥᱤ ᱫᱷᱚᱨᱢᱚ ᱫᱚ ᱩᱱ ᱡᱚᱠᱷᱟᱡ ᱫᱚ ᱵᱟᱠᱚ ᱩᱪᱷᱟᱹᱱ ᱟᱠᱟᱫᱟ, ᱯᱚᱨᱮ ᱚᱸᱰᱮ ᱠᱚ ᱨᱚᱲ ᱛᱤᱭᱟᱹᱜ ᱠᱮᱫᱟ᱾ ᱦᱮᱸ᱾ ᱟᱫᱚ ᱫᱚᱥᱟᱨ ᱦᱤᱞᱳᱜ ᱢᱟ ᱥᱮᱛᱟᱜ ᱨᱮᱜᱮ ᱥᱩᱵᱳᱫᱷ ᱦᱟᱸᱥᱫᱟ ᱛᱟᱠᱚ ᱢᱟ ᱯᱷᱞᱟᱭᱤᱴ ᱥᱮ ᱪᱮᱫ ᱠᱚ ᱪᱟᱞᱟᱣ ᱞᱮᱱᱟ, ᱯᱷᱞᱟᱭᱤᱴ ᱛᱮᱠᱚ ᱨᱩᱣᱟᱹᱲ ᱮᱱᱟ᱾ ᱴᱷᱤᱠ ᱟᱪᱷᱮ, ᱢᱮᱱᱠᱷᱟᱱ ᱫᱚᱥᱟᱨ ᱦᱤᱞᱳᱜ ᱟᱨᱚ ᱢᱤᱫᱴᱮᱱ ᱜᱟᱞᱢᱟᱨᱟᱣ ᱦᱩᱭᱱᱟ᱾ ᱩᱱᱠᱩ ᱢᱚᱱᱤᱯᱩᱨᱤᱭᱟᱹ ᱠᱚ ᱢᱮᱱᱟᱜ ᱠᱚᱣᱟ ᱛᱚ ᱫᱤᱞᱞᱤ ᱨᱮ, ᱩᱱᱠᱩᱣᱟᱜ ᱢᱤᱫᱴᱮᱱ ᱠᱳᱣᱟᱴᱟᱨ ᱨᱮ᱾ ᱟᱫᱚ ᱚᱱᱟ ᱜᱟᱞᱢᱟᱨᱟᱣ ᱨᱮᱫᱚ ᱢᱟᱱᱮ ᱥᱩᱵᱳᱫᱷ ᱦᱟᱸᱥᱫᱟ ᱫᱚ ᱵᱟᱭ ᱛᱟᱦᱮᱸ ᱞᱮᱱᱟ᱾ ᱦᱮᱸ᱾ ᱟᱫᱚ ᱚᱱᱟᱨᱮ ᱢᱟᱱᱮ ᱵᱮᱝᱜᱚᱞ ᱠᱷᱚᱡ ᱤᱧ ᱛᱟᱦᱮᱸ ᱞᱮᱱᱟ, ᱟᱨ ᱡᱚᱱᱟᱨᱫᱚᱱ ᱠᱚᱰᱟ ᱵᱚᱞᱮ ᱢᱤᱫᱴᱮᱱ ᱛᱟᱦᱮᱸ ᱞᱮᱱᱟ᱾ ᱴᱷᱤᱠ ᱟᱪᱷᱮ, ᱟᱨ ᱦᱟᱱᱛᱮ ᱢᱚᱦᱟᱨᱟᱥᱴᱨᱚ ᱨᱮᱱ ᱠᱚ ᱛᱟᱦᱮᱸ ᱞᱮᱱᱟ, ᱜᱩᱡᱽᱨᱟᱴ ᱠᱚ ᱛᱟᱦᱮᱸ ᱞᱮᱱᱟ, ᱪᱷᱚᱛᱤᱥᱜᱚᱲ ᱠᱚ ᱛᱟᱦᱮᱸ ᱞᱮᱱᱟ, ᱫᱤᱞᱞᱤ ᱨᱮᱱ ᱠᱚ ᱛᱟᱦᱮᱸ ᱞᱮᱱᱟ, ᱡᱷᱟᱲᱠᱷᱚᱸᱰ ᱨᱮᱱ ᱠᱚᱛᱚᱠ ᱜᱩᱞᱳ, ᱦᱮᱸ᱾ ᱟᱨ ᱢᱚᱱᱤᱯᱩᱨ ᱨᱮᱱ ᱠᱚ ᱛᱟᱦᱮᱸ ᱞᱮᱱᱟ᱾ ᱦᱮᱸ᱾ ᱟᱫᱚ ᱮᱱᱦᱤᱞᱳᱜ ᱡᱟᱦᱟᱸ ᱫᱷᱚᱨᱱᱟ ᱦᱩᱭ ᱞᱮᱱᱟ ᱡᱚᱱᱛᱚᱨ ᱢᱚᱱᱛᱚᱨ ᱨᱮ, ᱟᱫᱚ ᱩᱱᱟᱹᱜ ᱥᱟᱸᱜᱮ ᱦᱚᱲ ᱵᱟᱠᱚ ᱤᱭᱟᱹ ᱞᱮᱱᱟ, ᱢᱟᱱᱮ ᱵᱟᱠᱚ ᱦᱩᱭ ᱞᱮᱱᱟ, ᱵᱟᱠᱚ ᱡᱟᱣᱨᱟ ᱞᱮᱱᱟ ᱥᱟᱸᱜᱮ ᱦᱚᱲ᱾ ᱟᱫᱚ ᱚᱱᱟ ᱠᱷᱟᱹᱛᱤᱨ ᱛᱮ ᱢᱮᱱᱫᱟ ᱡᱮ ᱵᱟᱝ, ᱥᱟᱸᱜᱮ ᱦᱚᱲ ᱡᱩᱫᱤ ᱵᱚᱱ ᱧᱟᱢᱚᱜ ᱠᱟᱱᱟ, ᱫᱤᱞᱞᱤ ᱨᱮᱫᱚ ᱟᱹᱰᱤ ᱩᱛᱟᱹᱨ ᱟᱹᱫᱤᱵᱟᱹᱥᱤ ᱢᱮᱱᱟᱜ ᱠᱚᱣᱟ, ᱢᱚᱱᱤᱯᱩᱨᱤᱭᱟᱹ ᱦᱚᱸ ᱢᱮᱱᱟᱜ ᱠᱚᱣᱟ, ᱮᱴᱟᱜ ᱟᱹᱫᱤᱵᱟᱹᱥᱤ ᱠᱚᱦᱚᱸ ᱢᱮᱱᱟᱜ ᱠᱚᱣᱟ᱾ ᱦᱮᱸ᱾ ᱟᱫᱚ ᱚᱱᱟ ᱦᱚᱛᱮᱡ ᱛᱮ ᱩᱱᱠᱩ ᱠᱚ ᱢᱮᱱᱫᱟ ᱡᱮ ᱥᱚᱱᱤᱵᱟᱨ ᱟᱨ ᱨᱚᱵᱤᱵᱟᱨ ᱵᱷᱤᱛᱨᱤ ᱨᱮ ᱫᱚᱦᱚᱭ ᱯᱮ᱾ ᱟᱫᱚ ᱢᱮᱱᱫᱟ, "ᱴᱷᱤᱠ ᱟᱪᱷᱮ, ᱛᱟᱦᱞᱮ ᱥᱚᱱᱤᱵᱟᱨ ᱫᱤᱱ ᱵᱚ ᱫᱚᱦᱚᱭᱟ᱾" ᱦᱮᱸ᱾ ᱟᱫᱚ ᱚᱱᱟ 2023 ᱨᱮᱱᱟᱜ ᱚᱱᱟ ᱚᱠᱴᱳᱵᱚᱨ ᱨᱮᱜᱮ ᱩᱱ ᱡᱚᱠᱷᱟᱡ ᱜᱚᱴᱟᱭᱮᱱᱟ ᱡᱮ ᱦᱮᱸ, ᱫᱟᱨᱟᱭ ᱠᱟᱱ 2024 ᱨᱮᱱᱟᱜ 24ᱥᱮ ᱯᱷᱮᱵᱽᱨᱩᱣᱟᱨᱤ ᱟᱨᱚ ᱡᱚᱱᱛᱚᱨ ᱢᱚᱱᱛᱚᱨ ᱨᱮ ᱫᱷᱚᱨᱱᱟ ᱵᱚ ᱫᱚᱦᱚ ᱨᱩᱣᱟᱹᱲᱟ᱾ ᱦᱮᱸ᱾ ᱟᱫᱚ ᱥᱚᱱᱤᱵᱟᱨ ᱫᱤᱱ ᱯᱟᱲᱟᱜᱼᱟ᱾ ᱦᱮᱸ᱾ ᱟᱫᱚ ᱥᱚᱱᱤᱵᱟᱨ ᱫᱤᱱ ᱯᱟᱲᱟᱜ ᱠᱟᱱᱟ᱾ ᱦᱮᱸ᱾ ᱟᱫᱚ ᱚᱱᱟ ᱢᱤᱴᱤᱝ ᱨᱮ ᱛᱚ ᱥᱩᱵᱳᱫᱷ ᱦᱟᱸᱥᱫᱟ ᱫᱚ ᱵᱟᱭ ᱛᱟᱦᱮᱸ ᱞᱮᱱᱟ, ᱤᱧ ᱛᱟᱦᱮᱸ ᱞᱮᱱᱟ᱾ ᱴᱷᱤᱠ ᱟᱪᱷᱮ? ᱡᱟᱦᱟᱸ ᱢᱤᱴᱤᱝ ᱨᱮ ᱜᱚᱴᱟᱜ ᱠᱟᱱᱟ ᱚᱱᱟ ᱟᱨᱠᱤ᱾ ᱦᱮᱸ᱾ ᱴᱷᱤᱠ ᱜᱮᱭᱟ᱾ ᱟᱫᱚ ᱚᱱᱟ 24 ᱛᱟᱹᱨᱤᱠᱷ ᱜᱚᱴᱟᱭᱮᱱᱟ, ᱟᱫᱚ ᱚᱱᱟ ᱦᱩᱭᱱᱟ ᱮᱱᱦᱤᱞᱳᱜ ᱫᱚ ᱡᱮ ᱟᱹᱫᱤᱵᱟᱹᱥᱤ ᱠᱚᱣᱟᱜ ᱫᱷᱚᱨᱢᱚ ᱱᱤᱭᱮ ᱛᱮᱜᱮ ᱵᱚ ᱡᱚᱱᱛᱚᱨ ᱢᱚᱱᱛᱚᱨ ᱵᱚ, ᱚᱱᱟ ᱦᱚᱸ ᱛᱟᱦᱮᱱᱟ, ᱢᱚᱱᱤᱯᱩᱨᱟᱜ ᱦᱚᱸ ᱛᱟᱦᱮᱱᱟ᱾ ᱪᱮᱫᱟᱜ ᱢᱚᱱᱤᱯᱩᱨ ᱨᱮᱱ ᱩᱱᱠᱩ ᱚᱸᱰᱮ ᱟᱹᱰᱤ ᱩᱛᱟᱹᱨ ᱢᱮᱱᱟᱜ ᱠᱚᱣᱟ, ᱟᱹᱰᱤ ᱥᱟᱸᱜᱮ ᱢᱮᱱᱟᱜ ᱠᱚᱣᱟ ᱢᱚᱱᱤᱯᱩᱨ ᱨᱮᱱ᱾ ᱟᱫᱚ ᱚᱠᱚᱭ ᱫᱚᱠᱚ ᱠᱷᱨᱤᱥᱪᱟᱱ ᱟᱠᱟᱱᱟ, ᱚᱠᱚᱭ ᱫᱚ ᱵᱟᱠᱚ ᱠᱷᱨᱤᱥᱪᱟᱱ ᱟᱠᱟᱱᱟ, ᱚᱱᱠᱟ ᱢᱮᱱᱟᱜ ᱠᱚᱣᱟ᱾ ᱦᱮᱸ᱾ ᱵᱟᱨ ᱨᱚᱠᱚᱢ ᱢᱮᱱᱟᱜ ᱠᱚᱣᱟ ᱢᱚᱱᱤᱯᱩᱨ ᱦᱚᱸ᱾ ᱟᱵᱚᱨᱮᱱ ᱡᱮᱢᱚᱱ ᱥᱟᱱᱛᱟᱲ ᱟᱹᱰᱤ ᱩᱛᱟᱹᱨ ᱫᱩᱢᱠᱟᱹ, ᱯᱟᱹᱠᱩᱲ, ᱜᱳᱰᱰᱟ ᱠᱚᱨᱮ, ᱡᱟᱢᱛᱚᱲᱟ ᱠᱚᱨᱮ ᱠᱚ ᱤᱭᱟᱹᱣ ᱠᱟᱱᱟ, ᱠᱷᱨᱤᱥᱪᱟᱱ ᱠᱟᱱᱟ, ᱚᱱᱠᱟ ᱜᱮ ᱢᱚᱱᱤᱯᱩᱨᱤᱭᱟᱹ ᱦᱚᱸᱠᱚ ᱠᱷᱨᱤᱥᱪᱟᱱ ᱠᱟᱱᱟ᱾ ᱟᱫᱚ ᱚᱱᱮ ᱮᱱᱦᱤᱞᱳᱜ ᱜᱚᱴᱟ ᱞᱮᱱᱟ ᱡᱮ ᱟᱨᱚ ᱵᱚ ᱫᱷᱚᱨᱱᱟ ᱨᱩᱣᱟᱹᱲᱟ᱾ ᱟᱫᱚ ᱡᱟᱦᱟᱸᱭ ᱯᱨᱚᱥᱛᱟᱵ ᱮ ᱮᱢ ᱞᱮᱫᱟ, ᱦᱮᱸ᱾ ᱩᱱᱤ ᱫᱮᱵᱽ ᱠᱩᱢᱟᱨ ᱫᱷᱟᱱ᱾ ᱦᱮᱸ, ᱦᱮᱸ᱾ ᱟᱫᱚ ᱫᱮᱵᱽ ᱠᱩᱢᱟᱨ ᱫᱷᱟᱱ ᱫᱚ ᱱᱤᱛ ᱠᱟᱛᱮ ᱵᱟᱨᱭᱟ ᱠᱚᱢᱤᱴᱤ ᱵᱮᱱᱟᱣ ᱠᱟᱫᱟ, ᱢᱤᱫᱴᱮᱱ ᱫᱚ ᱟᱹᱫᱤᱵᱟᱹᱥᱤ ᱥᱚᱢᱚᱱᱱᱚᱭ ᱥᱚᱢᱤᱛᱤ, ᱨᱟᱥᱴᱨᱤᱭᱚ ᱟᱹᱫᱤᱵᱟᱹᱥᱤ ᱥᱚᱢᱚᱱᱱᱚᱭ ᱥᱚᱢᱤᱛᱤ ᱵᱷᱟᱨᱚᱛ, ᱟᱨ ᱢᱤᱫᱴᱮᱱ ᱫᱷᱚᱨᱢᱚ ᱨᱮᱱᱟᱜ ᱥᱚᱝᱜᱚᱴᱷᱚᱱ ᱮ ᱵᱮᱱᱟᱣ ᱠᱟᱫᱟ, ᱦᱮᱸ᱾ ᱨᱟᱥᱴᱨᱤᱭᱚ ᱟᱹᱫᱤᱵᱟᱹᱥᱤ ᱤᱱᱰᱤᱡᱮᱱᱤᱭᱟᱥ ᱫᱷᱚᱨᱢᱚ ᱥᱚᱢᱚᱱᱱᱚᱭ ᱥᱚᱢᱤᱛᱤ᱾ ᱚᱱᱟ ᱫᱚ ᱥᱚᱢᱚᱱᱱᱚᱭ ᱥᱚᱢᱤᱛᱤ ᱮᱠᱮᱱᱟᱜ ᱫᱚ, ᱟᱨ ᱢᱤᱫᱴᱮᱱ ᱫᱚ ᱫᱷᱚᱨᱢᱚ ᱥᱚᱢᱚᱱᱱᱚᱭ ᱥᱚᱢᱤᱛᱤ᱾ ᱦᱮᱸ᱾ ᱟᱫᱚ ᱡᱟᱦᱟᱸᱭ ᱵᱟᱹᱧ ᱵᱟᱰᱟᱭᱟ, ᱚᱱᱟ ᱢᱮᱥᱮᱡᱽ ᱥᱩᱵᱳᱫᱷ ᱦᱟᱸᱥᱫᱟᱭ ᱵᱟᱰᱟᱭᱟ ᱥᱮ ᱵᱟᱭ ᱵᱟᱰᱟᱭᱟ, ᱦᱮᱸ᱾ ᱡᱮ ᱡᱟᱦᱟᱸᱭ ᱚᱱᱟ ᱫᱤᱱᱮ ᱫᱷᱟᱨᱡᱚ ᱞᱮᱫᱟ, ᱢᱟᱱᱮ ᱡᱟᱦᱟᱸᱭᱟᱜ ᱱᱮᱛᱨᱤᱛᱛᱚ ᱛᱮ ᱚᱸᱰᱮ, ᱢᱟᱱᱮ ᱦᱚᱞ ᱠᱚ ᱡᱟᱦᱟᱸ ᱠᱚᱨᱮ ᱠᱚ ᱤᱭᱟᱹᱜᱼᱟ, ᱢᱟᱱᱮ ᱠᱚ ᱛᱟᱦᱮᱱᱟ, ᱡᱤᱨᱟᱹᱜ ᱟᱠᱚ, ᱚᱱᱟ ᱞᱟᱹᱜᱤᱫ ᱛᱮ ᱦᱚᱞ ᱠᱚᱭ ᱵᱮᱵᱚᱥᱛᱷᱟᱭᱟ, ᱡᱟᱦᱟᱸ ᱴᱷᱮᱱ ᱯᱟᱨᱢᱤᱥᱚᱱ ᱯᱷᱟᱨᱢᱤᱥᱚᱱ ᱨᱮᱱᱟᱜ ᱚᱸᱰᱮ ᱡᱟᱦᱟᱸ ᱡᱚᱱᱛᱚᱨ ᱢᱚᱱᱛᱚᱨ ᱨᱮ ᱚᱱᱟ ᱠᱚ ᱩᱱᱤ ᱜᱮ ᱵᱮᱵᱚᱥᱛᱷᱟᱭᱮᱫ ᱛᱟᱦᱮᱱᱟ᱾ ᱟᱫᱚ ᱵᱟᱹᱧ ᱵᱟᱰᱟᱭᱟ ᱱᱤᱭᱟᱹ ᱫᱷᱟᱣ ᱫᱚ ᱯᱟᱥᱮᱡ ᱥᱩᱵᱳᱫᱷ ᱦᱟᱸᱥᱫᱟᱭ ᱵᱮᱵᱚᱥᱛᱷᱟ ᱟᱠᱟᱫ, ᱠᱤᱱᱛᱩ ᱩᱱᱤ ᱡᱟᱦᱟᱸᱭ ᱯᱨᱚᱥᱛᱟᱵ ᱞᱮᱫᱟ ᱩᱱᱤ ᱦᱚᱲ ᱜᱮ ᱱᱤᱛ ᱡᱮᱞ ᱨᱮ ᱢᱮᱱᱟᱭᱟ᱾ ᱦᱮᱸ᱾ ᱴᱷᱤᱠ ᱟᱪᱷᱮ, ᱟᱫᱚ ᱱᱚᱣᱟ ᱫᱚ ᱥᱩᱵᱳᱫᱷ ᱦᱟᱸᱥᱫᱟᱭ ᱵᱟᱰᱟᱭᱟ ᱥᱮ ᱵᱟᱝ ᱵᱟᱹᱧ ᱵᱟᱰᱟᱭᱟ, ᱵᱟᱹᱧ ᱢᱮᱱ ᱫᱟᱲᱮᱭᱟᱜ ᱠᱟᱱᱟ᱾ ᱦᱮᱸ᱾ ᱢᱮᱱᱠᱷᱟᱡ ᱩᱱᱤ ᱢᱟᱱᱮ ᱰᱮᱞᱤᱧ ᱯᱷᱳᱱ ᱟᱠᱚ ᱠᱟᱱᱟ ᱩᱱᱠᱩ ᱨᱮᱱ ᱚᱸᱰᱮ ᱡᱟᱦᱟᱸᱭ ᱢᱟᱱᱮ ᱱᱩᱭ ᱫᱮᱵ ᱠᱩᱢᱟᱨ ᱫᱷᱟᱱ᱾ ᱦᱮᱸ, ᱫᱮᱵ ᱠᱩᱢᱟᱨ ᱫᱷᱟᱱ ᱮᱠᱷᱚᱱ ᱡᱮᱞ ᱨᱮ ᱢᱮᱱᱟᱭᱟ᱾ ᱦᱟᱱᱟ ᱤᱭᱟᱹ ᱠᱚ, ᱦᱮᱢᱚᱱᱛᱚ ᱥᱚᱨᱮᱱ ᱠᱚ ᱮᱨᱮᱥᱴ ᱞᱮᱫᱮ, ᱛᱟᱨ ᱫᱚᱥᱟᱨ ᱛᱮᱥᱟᱨ ᱜᱮ ᱩᱱᱤ ᱦᱚᱸᱠᱚ ᱮᱨᱮᱥᱴ ᱠᱟᱫᱮᱭᱟ᱾ ᱴᱷᱤᱠ ᱟᱪᱷᱮ? ᱩᱱᱤ ᱫᱚ ᱪᱮᱫ ᱞᱮᱠᱟ ᱠᱚ ᱮᱨᱮᱥᱴ ᱠᱟᱫᱮᱭᱟ? ᱚᱱᱟ ᱱᱟᱱᱟ, ᱚᱱᱟ ᱟᱱᱫᱳᱞᱚᱱ ᱦᱚᱛᱮᱡ ᱛᱮᱜᱮ ᱱᱚᱣᱟ, ᱩᱱᱤ ᱫᱚ ᱢᱤᱫᱴᱮᱱ ᱦᱩᱭᱩᱜ ᱠᱟᱱᱟ ᱫᱷᱚᱨᱚᱢ ᱟᱱᱫᱳᱞᱚᱱ ᱫᱤᱠ ᱫᱤᱭᱮ ᱦᱩᱭᱩᱜ ᱠᱟᱱᱟ ᱡᱮ, ᱫᱤᱞᱞᱤ ᱨᱮᱱ ᱠᱟᱨᱤᱭᱟ ᱢᱩᱱᱰᱟ ᱢᱚᱱᱛᱨᱤ, ᱦᱮᱸ᱾ ᱨᱟᱸᱪᱤ ᱨᱮᱱ ᱦᱚᱲ ᱠᱟᱱᱟᱭ, ᱢᱟᱱᱮ ᱫᱤᱞᱞᱤ ᱵᱤᱡᱮᱯᱤ ᱨᱮᱱ ᱢᱚᱱᱛᱨᱤ ᱠᱟᱱᱟᱭ᱾ ᱦᱮᱸ᱾ ᱩᱱᱠᱩ ᱢᱤᱫᱴᱮᱱ ᱪᱮᱫ ᱢᱚᱧᱪᱚ ᱠᱚ ᱵᱮᱱᱟᱣ ᱠᱟᱫᱟ ᱟᱹᱫᱤᱵᱟᱹᱥᱤ ᱠᱚᱣᱟᱜ, ᱦᱮᱸ᱾ ᱵᱤᱡᱮᱯᱤ ᱛᱚᱨᱚᱯ ᱠᱷᱚᱡ᱾ ᱦᱮᱸ᱾ ᱟᱫᱚ ᱩᱱᱠᱩ ᱢᱤᱫᱴᱮᱱ ᱢᱤᱪᱷᱤᱞ ᱠᱚ ᱠᱚᱨᱟᱣ ᱠᱮᱫᱟ᱾ ᱦᱮᱸ᱾ ᱰᱤᱞᱤᱥᱴᱤᱝ, ᱢᱟᱱᱮ ᱡᱟᱦᱟᱸᱭ ᱟᱹᱫᱤᱵᱟᱹᱥᱤ ᱢᱩᱥᱞᱟᱹᱣ ᱠᱟᱱᱟ ᱠᱚ ᱟᱨ ᱠᱷᱨᱤᱥᱪᱟᱱ ᱠᱟᱱᱟ ᱠᱚ, ᱩᱱᱠᱩ ᱫᱚ ᱥᱤᱰᱩᱞ ᱴᱨᱟᱭᱤᱵᱽ ᱞᱤᱥᱴ ᱠᱷᱚᱡ ᱫᱚ ᱚᱪᱚᱜ ᱠᱚᱢ, ᱮᱥᱴᱤ ᱠᱷᱚᱡ᱾ ᱚᱱᱟ ᱫᱚ ᱚᱠᱚᱭ, ᱫᱮᱵ ᱠᱩᱢᱟᱨ ᱫᱷᱮᱭᱟᱱ ᱛᱟᱠᱚ ᱠᱚ ᱞᱟᱹᱭ ᱠᱟᱫᱟ? ᱵᱟᱝ, ᱵᱟᱝ, ᱫᱮᱵ ᱠᱩᱢᱟᱨ ᱫᱷᱟᱱ ᱫᱚ ᱵᱟᱝ, ᱩᱱᱤ ᱠᱟᱨᱤᱭᱟ ᱢᱩᱱᱰᱟ᱾ ᱚ, ᱩᱱᱤ ᱫᱚ ᱵᱤᱡᱮᱯᱤ ᱠᱷᱚᱡ? ᱵᱤᱡᱮᱯᱤ ᱠᱷᱚᱡ, ᱦᱮᱸ, ᱦᱮᱸ᱾ ᱟᱫᱚ ᱩᱱᱤ ᱚᱱᱟᱨᱮ ᱢᱮᱛᱟᱜ ᱠᱚ ᱛᱟᱦᱮᱱᱟ, ᱵᱟᱝ, ᱴᱷᱤᱠ ᱟᱪᱷᱮ, ᱰᱤᱞᱤᱥᱴᱤᱝ ᱚᱪᱚᱜ ᱠᱚᱢ ᱴᱷᱤᱠ ᱜᱮᱭᱟ, ᱦᱮᱸ᱾ ᱢᱮᱱᱠᱷᱟᱱ ᱡᱟᱦᱟᱸᱭ ᱦᱤᱱᱫᱩ ᱢᱮᱱᱟᱜ ᱠᱚᱣᱟ ᱩᱱᱠᱩ ᱦᱚᱸ ᱚᱪᱚᱜ ᱠᱚᱢ᱾ ᱦᱮᱸ, ᱦᱮᱸ᱾ ᱩᱱᱤ ᱫᱚ ᱢᱮᱱᱫᱟ, ᱮᱠᱮᱱ ᱢᱩᱥᱞᱟᱹ ᱟᱨ ᱠᱷᱨᱤᱥᱪᱟᱱ ᱫᱚ ᱪᱮᱫᱟᱜ? ᱦᱮᱸ, ᱦᱮᱸ, ᱦᱮᱸ᱾ ᱩᱱᱤᱭᱟᱜ ᱵᱤᱨᱳᱫᱷ ᱞᱮᱫ ᱛᱟᱭᱟ ᱡᱮ ᱱᱚᱣᱟᱴᱟᱜ ᱨᱮ ᱟᱞᱚᱯᱮ ᱪᱟᱞᱟᱜᱼᱟ᱾ ᱦᱮᱸ, ᱱᱚᱣᱟ ᱢᱤᱪᱷᱤᱞ ᱨᱮ ᱟᱞᱚᱯᱮ ᱪᱟᱞᱟᱜᱼᱟ᱾ ᱪᱮᱫᱟᱜ? ᱱᱩᱭ ᱫᱚ ᱵᱤᱡᱮᱯᱤ ᱢᱤᱪᱷᱤᱞ ᱦᱚᱪᱚᱭᱮᱫ ᱠᱚᱣᱟ ᱮᱵᱚᱝ ᱢᱩᱥᱞᱟᱹ ᱠᱷᱨᱤᱥᱪᱟᱱᱮ ᱚᱪᱚᱜ ᱮᱫ ᱠᱚᱣᱟ᱾ ᱢᱮᱱᱠᱷᱟᱱ ᱢᱩᱥᱞᱟᱹ ᱠᱷᱨᱤᱥᱪᱟᱱ ᱫᱚ ᱚᱪᱚᱜ ᱦᱚᱪᱚ ᱠᱚ ᱩᱱᱠᱩ ᱦᱚᱸ, ᱢᱮᱱᱠᱷᱟᱱ ᱚᱱᱟ ᱥᱟᱶᱛᱮ ᱡᱟᱦᱟᱸᱭ ᱠᱚ ᱦᱤᱱᱫᱩ ᱠᱟᱱᱟ, ᱡᱟᱦᱟᱸᱭ ᱟᱹᱫᱤᱵᱟᱹᱥᱤᱭᱟᱜ ᱫᱷᱚᱨᱚᱢ ᱠᱚᱨᱚᱢ ᱵᱟᱠᱚ ᱢᱟᱱᱟᱣ ᱵᱟᱛᱟᱣ ᱮᱫᱟ, ᱩᱱᱠᱩ ᱦᱚᱸ ᱚᱪᱚᱜ ᱠᱚᱢ᱾ ᱦᱮᱸ, ᱦᱮᱸ, ᱦᱮᱸ᱾ ᱟᱪᱪᱷᱟ, ᱚᱱᱟ ᱢᱤᱫᱴᱮᱱ ᱚᱱᱛᱮ ᱢᱮᱱ ᱠᱮᱫᱟ᱾ ᱦᱮᱸ᱾ ᱛᱟᱨᱯᱚᱨᱮ ᱤᱱᱟᱹ ᱯᱚᱨᱮ ᱜᱮ ᱱᱚᱜᱼᱚᱭ 4 ᱯᱷᱮᱵᱽᱨᱩᱣᱟᱨᱤ, ᱟᱹᱰᱤ ᱫᱤᱱ ᱠᱷᱚᱱ ᱜᱷᱳᱥᱚᱱᱟ ᱞᱮᱫᱟᱭ ᱱᱩᱭ ᱟᱵᱟᱨ ᱡᱷᱟᱲᱠᱷᱚᱸᱰ ᱨᱮᱱ ᱮᱢᱮᱞᱮ ᱛᱟᱦᱮᱸ ᱞᱮᱱᱟ ᱵᱚᱱᱫᱷᱩ ᱛᱤᱨᱠᱤ᱾ ᱦᱮᱸ, ᱦᱮᱸ᱾ ᱱᱩᱭ ᱟᱵᱟᱨ ᱠᱷᱨᱤᱥᱪᱟᱱ ᱯᱟᱨᱴᱤ᱾ ᱦᱮᱸ, ᱦᱮᱸ᱾ ᱱᱩᱭ ᱫᱚ ᱟᱵᱟᱨ ᱚᱱᱟ ᱵᱤᱨᱩᱫᱽ ᱨᱮ ᱟᱨᱚ ᱢᱤᱫᱴᱮᱱ ᱢᱤᱪᱷᱤᱞ ᱞᱮᱫᱟᱭ, ᱢᱟᱱᱮ ᱠᱟᱨᱤᱭᱟ ᱢᱩᱱᱰᱟ ᱵᱤᱨᱩᱫᱽ ᱨᱮ᱾ ᱦᱮᱸ᱾ ᱟᱫᱚ ᱱᱚᱣᱟ ᱨᱮᱦᱚᱸ ᱫᱮᱵᱽ ᱠᱩᱢᱟᱨᱮ ᱢᱟᱱᱟ ᱞᱮᱫ ᱠᱚᱣᱟ ᱡᱮ ᱟᱞᱚᱯᱮ ᱪᱟᱞᱟᱜᱼᱟ ᱱᱚᱣᱟ ᱨᱮᱦᱚᱸ, ᱪᱮᱫᱟᱜ ᱱᱚᱣᱟ ᱫᱚ ᱠᱷᱨᱤᱥᱪᱟᱱ ᱠᱚ ᱵᱟᱧᱪᱟᱣ ᱞᱟᱹᱜᱤᱫ ᱮ ᱱᱩᱭ ᱫᱚᱭ ᱢᱤᱪᱷᱤᱞ ᱞᱮᱫᱟ᱾ ᱦᱮᱸ᱾ ᱦᱟᱱᱛᱮ ᱠᱷᱚᱡ ᱦᱚᱸ ᱠᱟᱹᱨᱤᱭᱟᱹ ᱢᱩᱱᱰᱟᱹ ᱴᱷᱮᱡ ᱠᱷᱚᱡ ᱦᱚᱸ ᱵᱟᱹᱲᱤᱡ ᱟᱠᱟᱱᱟ᱾ ᱦᱮᱸ, ᱦᱮᱸ, ᱦᱮᱸ᱾ ᱟᱨ ᱱᱩᱭ ᱡᱷᱟᱲᱠᱷᱚᱸᱰ ᱨᱮᱱ ᱨᱟᱡᱽᱡᱚ ᱨᱮᱱ ᱢᱟᱱᱮ ᱦᱮᱢᱚᱱᱛᱚ ᱥᱚᱨᱮᱱ ᱠᱚᱝᱜᱨᱮᱥ ᱟᱨ ᱢᱩᱠᱛᱤ ᱢᱳᱨᱪᱟ ᱢᱤᱞᱟᱹᱣ ᱠᱟᱛᱮ ᱢᱮᱱᱟᱜ ᱠᱤᱱᱟ ᱛᱚ ᱱᱚᱰᱮ ᱫᱚ᱾ ᱦᱮᱸ, ᱦᱮᱸ, ᱦᱮᱸ᱾ ᱟᱫᱚ ᱱᱩᱠᱩᱣᱟᱜ ᱵᱤᱨᱳᱫᱷ ᱨᱮᱦᱚᱸᱭ ᱨᱚᱲ ᱠᱮᱫᱟ ᱡᱮ ᱚᱠᱚᱭ ᱦᱚᱸ ᱟᱞᱚᱯᱮ ᱪᱟᱞᱟᱜᱼᱟ᱾ ᱟᱨ ᱢᱟᱱᱮ 4 ᱛᱟᱹᱨᱤᱠᱷ ᱨᱮᱱᱟᱜ ᱤᱭᱟᱹ ᱨᱮ ᱱᱚᱣᱟ ᱫᱚ ᱠᱷᱨᱤᱥᱪᱟᱱ ᱠᱚ ᱵᱟᱧᱪᱟᱣ ᱞᱟᱹᱜᱤᱫ ᱛᱮ, ᱟᱨ ᱠᱷᱨᱤᱥᱪᱟᱱ ᱠᱚᱫᱚ ᱟᱵᱚᱨᱮᱱ ᱟᱹᱫᱤᱵᱟᱹᱥᱤ ᱵᱷᱤᱛᱨᱤ ᱨᱮᱫᱚ ᱢᱩᱞ ᱟᱹᱫᱤᱵᱟᱹᱥᱤ ᱫᱚ ᱵᱟᱠᱚ ᱛᱟᱦᱮᱸ ᱞᱮᱱᱟ᱾ ᱪᱮᱫᱟᱜ ᱩᱱᱠᱩ ᱫᱚ ᱫᱷᱚᱨᱚᱢ ᱠᱚ, ᱢᱟᱱᱮ ᱟᱵᱚ ᱯᱨᱚᱠᱨᱤᱛᱤ ᱯᱩᱡᱟᱹᱨᱤ, ᱩᱱᱠᱩ ᱫᱚ ᱱᱤᱛ ᱫᱚ ᱪᱟᱨᱪ ᱨᱮᱠᱚ ᱤᱭᱟᱹᱜᱼᱟ᱾ ᱦᱮᱸ, ᱦᱮᱸ᱾ ᱟᱫᱚ ᱱᱚᱛᱮ ᱠᱷᱚᱡ ᱦᱚᱸ ᱟᱫᱚ ᱢᱮᱱᱮᱫ ᱛᱟᱦᱮᱱᱟᱭ, ᱢᱟᱱᱮ ᱵᱟᱭ ᱪᱟᱞᱟᱣ ᱦᱚᱪᱚ ᱠᱚᱣᱟ ᱴᱷᱤᱠ ᱚᱱᱟ ᱞᱟᱦᱟ ᱨᱮᱜᱮ, ᱢᱟᱱᱮ ᱟᱨ ᱦᱟᱱᱛᱮ ᱦᱮᱢᱚᱱᱛᱚ ᱥᱚᱨᱮᱱ ᱠᱚ ᱡᱚᱠᱷᱚᱱ ᱠᱚ ᱡᱮᱞ ᱠᱮᱫᱮᱭᱟ, ᱩᱱ ᱡᱚᱠᱷᱚᱡ ᱦᱚᱸ ᱥᱚᱸᱜᱮ ᱥᱚᱸᱜᱮ ᱨᱚᱲ ᱠᱟᱫᱟ ᱡᱮ ᱱᱚᱣᱟ ᱫᱚ ᱚᱱᱟ ᱵᱤᱡᱮᱯᱤ ᱵᱚᱦᱩᱛ ᱯᱷᱟᱞᱛᱩᱭ ᱠᱟᱹᱢᱤ ᱠᱟᱫᱟ, ᱵᱤᱡᱮᱯᱤ ᱥᱟᱶᱛᱮ ᱵᱟᱭ ᱥᱮᱞᱮᱫ ᱞᱮᱱᱛᱮ, ᱩᱱᱤᱭᱟᱜ ᱠᱟᱛᱷᱟ ᱵᱟᱭ ᱟᱸᱡᱚᱢ ᱞᱮᱫ ᱛᱮ ᱩᱱᱤ ᱠᱚ ᱮᱨᱮᱥᱴ ᱠᱮᱫᱮᱭᱟ᱾ ᱱᱚᱣᱟ ᱫᱚ ᱠᱳᱱᱳ ᱠᱮᱥ ᱜᱮ ᱵᱟᱝ ᱠᱟᱱ ᱛᱟᱭᱟ᱾ ᱟᱫᱚ ᱦᱮᱢᱚᱱᱛᱚ ᱥᱚᱨᱮᱱ ᱫᱚᱧ ᱥᱟᱨᱦᱟᱣᱮᱭᱟ, ᱪᱮᱫᱟᱜ ᱦᱮᱢᱚᱱᱛᱚ ᱥᱚᱨᱮᱱ ᱵᱟᱝ, ᱩᱱᱤ ᱥᱟᱶᱛᱮ ᱵᱟᱭ ᱟᱯᱳᱥ ᱠᱟᱫᱟ᱾ ᱩᱱᱤ ᱥᱟᱶᱛᱮ ᱵᱟᱭ ᱟᱯᱳᱥ ᱠᱟᱫᱟ ᱵᱤᱡᱮᱯᱤ ᱥᱟᱶᱛᱮ, ᱚᱱᱟᱛᱮ ᱦᱮᱢᱚᱱᱛᱚ ᱥᱚᱨᱮᱱ ᱦᱚᱧ ᱥᱟᱨᱦᱟᱣᱮᱭᱟ᱾ ᱚᱱᱟ ᱯᱮᱭᱟ ᱠᱟᱨᱚᱱ ᱱᱚᱛᱮ ᱦᱩᱭᱱᱟ᱾ ᱟᱨ ᱱᱚᱣᱟ ᱞᱟᱦᱟᱨᱮ ᱠᱳᱞ ᱵᱤᱫᱽᱨᱳᱦᱚ ᱨᱮᱱ ᱡᱟᱦᱟᱸᱭ ᱱᱟᱭᱚᱠ, ᱟᱵᱚᱨᱮᱱ ᱡᱮᱢᱚᱱ ᱥᱟᱱᱛᱟᱲ ᱵᱤᱫᱽᱨᱳᱦᱚ ᱨᱮᱱ ᱥᱤᱫᱩ ᱠᱟᱹᱱᱦᱩ, ᱦᱮᱸ, ᱦᱮᱸ᱾ ᱛᱤᱞᱠᱟᱹ ᱵᱟᱵᱟ, ᱦᱮᱸ᱾ ᱤᱭᱟᱹ ᱨᱮᱱ ᱢᱩᱱᱰᱟᱹ ᱠᱚᱨᱮᱱ ᱵᱤᱨᱥᱟ ᱢᱩᱱᱰᱟ᱾ ᱚᱱᱠᱟ ᱠᱳᱞ ᱠᱚᱨᱮᱱᱮ ᱛᱟᱦᱮᱸ ᱞᱮᱱᱟ ᱵᱩᱫᱷᱩ ᱵᱷᱚᱜᱚᱛ᱾ ᱦᱮᱸ᱾ ᱟᱫᱚ ᱩᱱᱤ ᱦᱚᱸᱭ ᱞᱟᱹᱲᱦᱟᱹᱭ ᱞᱮᱱᱟ ᱵᱨᱤᱴᱤᱥ ᱵᱤᱨᱩᱫᱽ ᱨᱮ᱾ ᱟᱫᱚ ᱩᱱᱤ ᱧᱩᱛᱩᱢ ᱛᱮ ᱛᱤᱱᱟᱹᱜ ᱮᱠᱚᱨ ᱡᱟᱭᱜᱟ, ᱢᱤᱫᱴᱮᱱ ᱩᱱᱤᱭᱟᱜ ᱡᱚᱱᱢᱚ ᱥᱛᱷᱟᱱ ᱧᱩᱛᱩᱢ ᱛᱮ ᱛᱤᱱᱟᱹᱜ ᱮᱠᱚᱨ ᱡᱟᱭᱜᱟ ᱢᱮᱱᱟᱜᱼᱟ, ᱵᱟᱝ ᱵᱳᱫᱷᱚᱭ, ᱢᱟᱱᱮ ᱢᱚᱴᱟᱢᱩᱴᱤ ᱥᱟᱵ ᱠᱟᱢ ᱵᱳᱫᱷᱚᱭ 25-30 ᱮᱠᱚᱨ ᱜᱟᱱ᱾ ᱦᱮᱸ᱾ ᱟᱫᱚ ᱚᱱᱟ ᱡᱟᱭᱜᱟ ᱨᱮ ᱚᱱᱟ ᱡᱚᱠᱷᱚᱱ ᱨᱚᱜᱷᱩᱵᱚᱨ ᱫᱟᱥ ᱢᱚᱱᱛᱨᱤ ᱛᱟᱦᱮᱸ ᱞᱮᱱᱟ ᱨᱟᱡᱽᱡᱚ ᱥᱚᱨᱠᱟᱨ ᱨᱮᱱ, ᱮᱵᱚᱝ ᱱᱚᱛᱮ ᱫᱤᱞᱞᱤ ᱨᱮᱢᱟ ᱢᱳᱫᱤ ᱜᱮ᱾ ᱦᱮᱸ, ᱟᱫᱚ ᱩᱱᱠᱩ ᱚᱸᱰᱮ ᱠᱷᱚᱱ ᱨᱟᱡᱽᱡᱚ ᱥᱚᱨᱠᱟᱨ, ᱠᱮᱱᱫᱨᱚ ᱥᱚᱨᱠᱟᱨ ᱠᱟᱛᱮ ᱜᱚᱴᱟ ᱠᱮᱫᱟ ᱠᱚ ᱡᱮ ᱚᱸᱰᱮ ᱜᱮ ᱢᱤᱫᱴᱮᱱ ᱮᱠᱞᱚᱵᱽᱵᱚ ᱥᱠᱩᱞ ᱠᱚ ᱵᱮᱱᱟᱣᱟ᱾ ᱦᱮᱸ, ᱦᱮᱸ᱾ ᱟᱫᱚ ᱫᱷᱟᱱ ᱛᱟᱠᱚ ᱩᱱ ᱡᱚᱠᱷᱟᱡ ᱠᱚ ᱵᱤᱨᱳᱫ ᱠᱮᱫᱟ ᱡᱮ ᱵᱟᱝ, ᱱᱚᱸᱰᱮ ᱫᱚ ᱵᱟᱞᱮ ᱦᱩᱭ ᱦᱚᱪᱚᱣᱟᱜᱼᱟ᱾ ᱪᱮᱫᱟᱜ ᱥᱮ ᱟᱹᱰᱤ ᱩᱱᱟᱹᱜ ᱡᱟᱭᱜᱟ ᱢᱮᱱᱟᱜᱼᱟ, ᱚᱸᱰᱮ ᱠᱚᱨᱟᱣ ᱯᱮ᱾ ᱦᱮᱸ, ᱦᱮᱸ᱾ ᱪᱮᱫᱟᱜ ᱫᱚ ᱡᱩᱫᱤ ᱱᱚᱸᱰᱮ ᱮᱠᱞᱚᱵᱽᱵᱚ ᱥᱠᱩᱞ ᱡᱩᱫᱤ ᱦᱩᱭᱩᱜ ᱠᱟᱱᱟ, ᱛᱟᱦᱚᱞᱮ ᱫᱟᱨᱟᱭ ᱠᱟᱱ 10 ᱵᱚᱪᱷᱚᱨ ᱥᱮ 20 ᱵᱚᱪᱷᱚᱨ ᱯᱚᱨᱮ ᱟᱫᱚ ᱩᱱᱤᱭᱟᱜ ᱧᱩᱛᱩᱢ ᱫᱚ ᱚᱸᱰᱮ ᱫᱚ ᱢᱟᱞᱚᱴᱚᱜ ᱛᱟᱭᱟ᱾ ᱦᱮᱸ, ᱦᱮᱸ᱾ ᱩᱱᱤ ᱧᱩᱛᱩᱢ ᱫᱚ ᱚᱸᱰᱮ ᱫᱚ ᱵᱟᱠᱚ ᱧᱩᱢᱮᱭᱟ, ᱮᱠᱷᱚᱱ ᱮᱠᱞᱚᱵᱽᱵᱚ ᱵᱤᱫᱽᱫᱟᱞᱚᱭ, ᱮᱠᱞᱚᱵᱽᱵᱚ ᱵᱤᱫᱽᱫᱟᱞᱚᱭ ᱧᱩᱛᱩᱢ ᱛᱮᱜᱮ ᱚᱱᱟ ᱫᱚ ᱯᱷᱮᱢᱟᱥ ᱮᱱ ᱜᱮ᱾ ᱦᱮᱸ᱾ ᱴᱷᱤᱠ ᱟᱪᱷᱮ? ᱦᱮᱸ᱾ ᱟᱫᱚ ᱚᱱᱟ ᱠᱷᱟᱹᱛᱤᱨ ᱛᱮ ᱱᱚᱣᱟ, ᱚᱱᱟ ᱫᱚ ᱚᱸᱰᱮ ᱫᱚ ᱵᱟᱞᱮ ᱦᱩᱭ ᱦᱚᱪᱚᱣᱟᱜᱼᱟ᱾ ᱟᱫᱚ ᱡᱚᱵᱚᱨᱡᱚᱥᱛᱤ ᱠᱚ ᱯᱟᱹᱪᱨᱤᱭᱮᱫ ᱛᱟᱦᱮᱱᱟ, ᱯᱟᱹᱪᱨᱤ, ᱥᱚᱨᱠᱟᱨᱟᱜ ᱯᱟᱣᱟᱨ ᱯᱟᱹᱪᱨᱤᱭᱮᱫ ᱛᱟᱦᱮᱱᱟ ᱠᱚ᱾ ᱦᱮᱸ᱾ ᱟᱫᱚ ᱱᱩᱝᱠᱩ ᱫᱚ ᱮᱠᱫᱚᱢ ᱯᱩᱨᱟᱹ ᱤᱭᱟᱹ ᱠᱟᱛᱮ, ᱢᱟᱱᱮ ᱠᱳᱞ, ᱛᱟᱨᱯᱚᱨ ᱢᱩᱱᱰᱟᱹ, ᱳᱨᱟᱝ, ᱱᱩᱝᱠᱩ ᱥᱟᱱᱛᱟᱲ ᱫᱚ ᱚᱸᱰᱮ ᱫᱚ ᱵᱟᱹᱱᱩᱜ ᱠᱚᱣᱟ᱾ ᱦᱮᱸ᱾ ᱟᱫᱚ ᱩᱱᱠᱩ ᱮᱠᱫᱚᱢ ᱢᱟᱱᱮ ᱡᱳᱴ ᱠᱟᱛᱮ ᱥᱮᱱ ᱠᱟᱛᱮ ᱚᱱᱟ ᱯᱟᱹᱪᱨᱤ ᱢᱟᱹᱪᱨᱤ ᱡᱚᱛᱚ ᱠᱚ ᱨᱟᱹᱯᱩᱫ ᱠᱮᱫᱟ᱾ ᱦᱮᱸ᱾ ᱟᱨ ᱥᱚᱨᱠᱟᱨᱤ ᱜᱟᱹᱰᱤ ᱢᱟᱹᱰᱤ ᱛᱟᱦᱮᱸ ᱞᱮᱱᱟ ᱠᱤᱪᱷᱩ ᱵᱳᱫᱷᱚᱭ, ᱚᱱᱟ ᱠᱚ ᱡᱩᱸᱰᱤ ᱵᱟᱲᱟ ᱟᱠᱟᱫᱟ ᱠᱚᱲᱟ ᱠᱚ᱾ ᱴᱷᱤᱠ ᱟᱪᱷᱮ, ᱟᱫᱚ ᱚᱱᱟ ᱛᱟᱢᱟᱢ ᱡᱚᱛᱚ ᱱᱤᱭᱮ ᱥᱟᱛᱴᱤ ᱥᱮ ᱛᱤᱱᱟᱹᱜ ᱠᱮᱥ ᱠᱚ ᱮᱢ ᱠᱟᱣᱫᱮᱭᱟ᱾ ᱚ, ᱤᱭᱟᱹ, ᱫᱮᱵᱽ ᱠᱩᱢᱟᱨ ᱫᱷᱟᱱ? ᱦᱮᱸ, ᱫᱮᱵᱽ ᱠᱩᱢᱟᱨ ᱫᱷᱟᱱ ᱥᱟᱛᱴᱤ ᱠᱮᱥ ᱠᱚ ᱮᱢ ᱠᱟᱣᱫᱮᱭᱟ᱾ ᱴᱷᱤᱠ ᱟᱪᱷᱮ, ᱟᱫᱚ ᱡᱟᱨ ᱯᱷᱚᱞᱮ ᱮᱠᱷᱚᱱ ᱩᱱᱤ ᱚᱱᱟ ᱢᱟᱱᱮ 4 ᱛᱟᱹᱨᱤᱠᱷ ᱞᱟᱦᱟ ᱨᱮᱜᱮ ᱵᱳᱫᱷᱚᱭ, 4 ᱛᱟᱹᱨᱤᱠᱷ ᱞᱟᱦᱟᱨᱮ ᱩᱱᱤ ᱠᱚ ᱮᱨᱮᱥᱴ ᱠᱟᱫᱮᱭᱟ, ᱚᱱᱟ ᱢᱤᱪᱷᱤᱞ ᱞᱟᱦᱟᱨᱮ, ᱡᱟᱦᱟᱸ ᱠᱷᱨᱤᱥᱪᱟᱱ ᱠᱚᱣᱟᱜ ᱢᱤᱪᱷᱤᱞ ᱞᱟᱦᱟᱨᱮ᱾ ᱦᱮᱸ, ᱟᱫᱚ ᱩᱱᱤ ᱛᱚ ᱵᱷᱤᱛᱨᱤ ᱨᱮ ᱢᱮᱱᱟᱭᱟ, ᱟᱫᱚ ᱩᱱᱤ ᱥᱟᱶᱛᱮ ᱫᱚ ᱢᱟ ᱩᱱᱤ ᱢᱟᱡᱷᱮ ᱢᱟᱡᱷᱮᱧ ᱯᱷᱳᱱᱟ, ᱟᱫᱚ ᱩᱱᱤ ᱯᱷᱳᱱ ᱢᱟ ᱥᱩᱭᱤᱪ ᱚᱯᱷ ᱢᱮᱱᱟᱜ ᱛᱟᱭ᱾ ᱦᱮᱸ᱾ ᱟᱨ ᱦᱚᱞᱟ ᱜᱮ ᱵᱚᱨᱚᱝ ᱪᱚᱧ ᱯᱷᱳᱱ ᱠᱮᱫᱟ, ᱩᱱᱤ ᱥᱟᱶᱛᱮ ᱟᱨᱚ ᱢᱤᱫ ᱦᱚᱲ ᱡᱟᱦᱟᱸᱭ ᱠᱚ ᱠᱷᱳᱲ ᱠᱟᱫᱮᱭᱟ, ᱱᱟᱨᱟᱭᱚᱱ ᱳᱨᱟᱝ ᱵᱚᱞᱮ᱾ ᱦᱮᱸ᱾ ᱟᱫᱚ ᱩᱱᱤ ᱨᱮᱱ ᱚᱲᱟᱜ ᱦᱚᱲᱮ ᱥᱟᱵ ᱞᱮᱫᱟ᱾ ᱦᱮᱸ᱾ ᱟᱫᱚ ᱚᱲᱟᱜ ᱦᱚᱲᱮ ᱥᱟᱵ ᱠᱮᱫᱟ, ᱚᱲᱟᱜ ᱦᱚᱲᱤᱧ ᱠᱩᱞᱤ ᱵᱟᱲᱟ ᱠᱮᱫᱮᱭᱟᱹᱧ᱾ ᱦᱮᱸ᱾ ᱩᱱᱤ ᱜᱮ ᱡᱚᱛᱚ ᱱᱚᱣᱟ ᱠᱮᱥ ᱠᱚᱫᱚ, ᱢᱟᱱᱮ ᱤᱭᱟᱹ ᱠᱚᱫᱚᱭ ᱞᱟᱹᱭᱟᱹᱧ ᱛᱤᱧᱟᱹ ᱜᱚᱞᱯᱷᱚ ᱫᱚ᱾ ᱦᱮᱸ᱾ ᱦᱮᱸ᱾ ᱜᱚᱞᱯᱷᱚ ᱢᱟᱱᱮ ᱡᱟᱦᱟᱸ ᱜᱷᱚᱴᱚᱱᱟ ᱟᱨᱠᱤ᱾ ᱦᱮᱸ, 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 ᱦᱮᱸ᱾ ᱟᱨ ᱢᱟᱱᱮ ᱢᱮᱛᱟᱭ ᱠᱟᱹᱱᱟᱹᱧ ᱡᱮ, "ᱛᱤᱱ ᱫᱤᱱᱮᱢ ᱪᱟᱞᱟᱣ ᱞᱮᱱᱟ ᱧᱟᱯᱟᱢᱚᱜ?" ᱦᱮᱸ᱾ ᱟᱫᱚᱭ ᱢᱮᱱᱫᱟ, "ᱤᱧ ᱫᱚ ᱵᱟᱹᱧ, ᱜᱤᱫᱽᱨᱟᱹ ᱵᱟᱹᱜᱤ ᱠᱟᱛᱮ ᱚᱠᱟᱨᱤᱧ ᱪᱟᱞᱟᱜᱼᱟ? ᱤᱧ ᱫᱚ ᱵᱟᱹᱧ ᱪᱟᱞᱟᱣ ᱫᱟᱲᱮᱭᱟᱜ ᱠᱟᱱᱟ, ᱥᱚᱢᱟᱡᱽ ᱨᱮᱱ ᱦᱚᱲ ᱠᱚ ᱪᱟᱞᱟᱜ ᱠᱟᱱᱟ᱾ ᱦᱮᱸ, ᱦᱮᱸ, ᱦᱮᱸ᱾ ᱥᱚᱢᱟᱡᱽ ᱞᱟᱹᱜᱤᱫ ᱛᱮ ᱠᱟᱹᱢᱤ ᱟᱠᱟᱫᱟ ᱠᱚ᱾ ᱦᱮᱸ, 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 ᱦᱮᱸ᱾ ᱥᱚᱢᱟᱡᱽ ᱞᱟᱹᱜᱤᱫ ᱛᱮ ᱡᱮᱞ ᱢᱮᱱᱟᱜ ᱠᱚᱣᱟ, ᱩᱱᱠᱩ ᱜᱮᱠᱚ ᱩᱠᱤᱞ ᱠᱚ ᱤᱭᱟᱹ ᱵᱟᱲᱟᱭᱮᱫ ᱠᱚᱣᱟ, ᱢᱟᱱᱮ ᱠᱚ ᱥᱟᱵᱮᱫ ᱠᱚᱣᱟ᱾ ᱦᱮᱸ᱾ ᱛᱚ, ᱱᱚᱜᱼᱚ ᱟᱪᱪᱷᱟ ᱱᱚᱣᱟ ᱫᱟᱫᱟ, ᱠᱟᱛᱷᱟ᱾ ᱡᱟᱠ, ᱚᱱᱟ ᱠᱚᱢᱟ ᱚᱱᱠᱟ ᱜᱷᱚᱴᱚᱱᱟ ᱜᱷᱚᱴᱟᱣ ᱟᱠᱟᱱ ᱛᱟᱵᱚᱱᱟ᱾ ᱟᱫᱚ ᱚᱱᱮ ᱡᱮ ᱚᱠᱴᱳᱵᱚᱨ ᱢᱟᱥ ᱨᱮᱫᱚ ᱪᱮᱫ ᱫᱷᱚᱨᱚᱢ ᱧᱩᱛᱩᱢ ᱯᱮ ᱜᱚᱴᱟ ᱞᱮᱫᱟ? ᱫᱷᱚᱨᱚᱢ ᱫᱚ ᱚᱱᱟ ᱫᱚ ᱧᱮᱞ, ᱩᱱᱤ ᱡᱟᱦᱟᱸᱭ ᱵᱮᱱᱟᱣ ᱟᱠᱟᱫᱟ, ᱦᱮᱸ᱾ ᱩᱱᱤ ᱡᱟᱦᱟᱸᱭ, ᱩᱱᱤ ᱫᱚᱭ ᱛᱟᱦᱮᱸ ᱞᱮᱱᱟ ᱥᱟᱨᱱᱟ ᱨᱮᱱ ᱠᱚᱴᱴᱚᱨ ᱦᱚᱲ᱾ ᱟᱪᱪᱷᱟ, ᱟᱪᱪᱷᱟ᱾ ᱫᱮᱵᱽ ᱠᱩᱢᱟᱨ ᱫᱷᱟᱱ᱾ ᱦᱮᱸ᱾ ᱴᱷᱤᱠ ᱟᱪᱷᱮ? ᱦᱮᱸ᱾ ᱟᱫᱚ ᱱᱤᱛ ᱦᱩᱭᱩᱜ ᱠᱟᱱᱟ ᱡᱟᱦᱟᱸ ᱥᱮᱨᱢᱟ ᱨᱮ ᱟᱵᱚ ᱱᱚᱰᱮ ᱟᱞᱮ ᱵᱟᱨᱟᱱᱯᱩᱨ ᱨᱮ 2 ᱫᱤᱱ ᱤᱭᱟᱹ ᱦᱩᱭᱮᱱ, 2011 ᱨᱮ᱾ ᱦᱮᱸ, ᱦᱮᱸ᱾ 2011 ᱨᱮ ᱡᱟᱦᱟᱸ ᱥᱟᱹᱨᱤ ᱫᱷᱚᱨᱚᱢ ᱱᱚᱰᱮ ᱵᱷᱳᱴ ᱛᱮᱵᱚ ᱤᱭᱟᱹ ᱠᱮᱫ᱾ ᱦᱮᱸ, ᱟᱫᱚ ᱚᱱᱟ ᱰᱚᱠᱩᱢᱮᱱᱴᱥ ᱠᱚᱫᱚ ᱢᱮᱱᱟᱜ ᱛᱟᱢᱟ ᱥᱮ ᱵᱟᱹᱱᱩᱜ ᱛᱟᱢᱟ ᱱᱤᱛᱚᱜ? ᱤᱧᱟᱹᱜ ᱫᱚ ᱡᱚᱛᱚ ᱪᱟᱵᱟᱣ ᱟᱠᱟᱱ ᱛᱟᱢᱟ, ᱜᱩᱜᱩᱞ ᱨᱮᱢ ᱧᱟᱢᱟ᱾ ᱟᱫᱚ ᱜᱩᱜᱩᱞ ᱨᱮ ᱚᱱᱟ ᱪᱮᱫ ᱧᱩᱛᱩᱢ ᱛᱮ ᱥᱟᱨᱪ ᱦᱩᱭᱩᱜᱼᱟ? ᱚᱱᱟ ᱧᱩᱛᱩᱢ ᱦᱩᱭᱩᱜᱼᱟ, ᱢᱟᱱᱮ, ᱟᱹᱫᱤᱵᱟᱹᱥᱤ ᱠᱚᱱᱯᱷᱟᱨᱮᱱᱥ, ᱦᱮᱸ᱾ ᱚᱞ ᱤᱱᱰᱤᱭᱟ ᱟᱹᱫᱤᱵᱟᱹᱥᱤ ᱠᱚᱱᱯᱷᱟᱨᱮᱱᱥ? ᱦᱮᱸ, All India Adivasi Conference, to be held 1st and 2nd January 2011. ᱦᱮᱸ, ᱦᱮᱸ᱾ ᱴᱷᱤᱠ ᱟᱪᱷᱮ? ᱦᱮᱸ, ᱟᱫᱚ ᱛᱟᱦᱚᱞᱮ ᱤᱧ ᱫᱚ ᱚᱱᱟᱜᱮ, ᱟᱢ ᱡᱚᱠᱷᱚᱱ ᱛᱮᱦᱮᱧ ᱟᱥᱟᱱᱥᱳᱞ ᱨᱮ ᱦᱚᱞᱟ ᱥᱮ ᱢᱟᱦᱫᱮᱨ ᱯᱮ ᱢᱤᱪᱷᱤᱞ ᱠᱟᱫᱟ ᱟᱹᱫᱤᱵᱟᱹᱥᱤ ᱫᱷᱚᱨᱚᱢ? ᱦᱮᱸ, ᱦᱚᱞᱟ, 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 ᱦᱚᱞᱟ᱾ ᱦᱮᱸ, ᱟᱫᱚ ᱤᱧ ᱢᱟ ᱞᱚᱞᱚ ᱛᱮᱧ ᱠᱟᱹᱨᱤ ᱜᱷᱟᱢ ᱠᱟᱱᱟ, ᱢᱮᱱᱫᱟᱹᱧ, ᱟᱪᱪᱷᱟ, ᱢᱚᱛᱤᱞᱟᱞ ᱥᱚᱨᱮᱱ ᱫᱟᱫᱟ ᱫᱚ ᱮᱜᱮᱨᱮᱫ ᱢᱮᱭᱟᱹᱧ, ᱵᱩᱡᱽ ᱫᱟᱢ? ᱦᱮᱸ᱾ ᱦᱮᱸ, ᱟᱫᱚ ᱠᱟᱛᱷᱟ ᱫᱚ ᱦᱩᱭᱩᱜ ᱠᱟᱱᱟ, ᱤᱧ ᱫᱚ ᱥᱟᱱᱛᱟᱲ ᱞᱮᱠᱟ ᱛᱮᱫᱚ ᱤᱧ ᱫᱚ ᱥᱟᱹᱨᱤ ᱫᱷᱚᱨᱚᱢ ᱨᱮᱱ ᱠᱟᱱ ᱜᱤᱭᱟᱹᱧ᱾ ᱟᱪᱪᱷᱟ, ᱟᱪᱪᱷᱟ᱾ ᱢᱮᱱᱠᱷᱟᱱ ᱞᱮᱠᱷᱟ ᱜᱳᱴ ᱞᱟᱹᱜᱤᱫ ᱛᱮ, ᱵᱟᱝᱠᱷᱟᱡ ᱡᱟᱦᱟᱸ ᱥᱚᱢᱚᱭ ᱨᱮ ᱡᱚᱛᱚ ᱥᱟᱹᱨᱤ ᱫᱷᱚᱨᱚᱢ ᱯᱟᱹᱴᱤ ᱞᱟᱜᱟ ᱠᱷᱳᱲ ᱞᱮᱫ ᱠᱚᱣᱟᱭ ᱥᱟᱞᱠᱷᱟᱱ, ᱦᱮᱸ, ᱦᱮᱸ᱾ ᱫᱩᱡᱽᱜᱨᱟᱢ 7, 8, 9, 10, 11, ᱚᱱᱟ ᱥᱚᱢᱚᱭ ᱨᱮ ᱩᱱᱤ, ᱡᱟᱦᱟᱸᱭ ᱥᱟᱹᱨᱤ ᱫᱷᱚᱨᱚᱢ ᱨᱮᱱ ᱠᱚ ᱛᱟᱦᱮᱱᱟ, ᱩᱱᱠᱩ ᱪᱩᱯᱪᱟᱯ ᱠᱚ ᱛᱟᱦᱮᱱ ᱠᱟᱱ ᱛᱟᱦᱮᱱᱟ᱾ ᱦᱮᱸ, ᱩᱱᱠᱩ ᱫᱚ ᱟᱹᱰᱤ ᱫᱤᱱ ᱛᱚ, ᱟᱯᱮ ᱚᱸᱰᱮ ᱯᱚᱨᱮ ᱛᱟᱨ ᱤᱧ ᱢᱟᱠᱚ ᱞᱟᱜᱟ ᱠᱷᱟᱹᱲ ᱠᱮᱫᱤᱧᱟ, ᱰᱮᱞᱤᱵᱷᱟᱨᱤ ᱛᱟᱦᱮᱱ ᱛᱮ, ᱵᱷᱟᱸᱰᱟᱱ ᱛᱟᱦᱮᱱ ᱛᱮᱠᱚ ᱵᱟᱯᱞᱟ ᱠᱮᱫᱤᱧᱟ ᱥᱟᱨᱱᱟ ᱠᱚ᱾ ᱦᱮᱸ, ᱟᱫᱚ ᱩᱱᱤ ᱨᱟᱢᱫᱟᱥ ᱢᱟᱱᱰᱤ ᱛᱟᱦᱮᱸ ᱞᱮᱱᱟ᱾ ᱦᱮᱸ, ᱦᱮᱸ, ᱦᱮᱸ᱾ ᱩᱱᱤ ᱛᱚ, ᱛᱟᱨ ᱢᱟᱱᱮ, ᱢᱮᱱᱠᱷᱟᱱ ᱛᱤᱦᱤᱧ ᱦᱮᱸ᱾ ᱚᱱᱟ ᱥᱚᱢᱚᱭ ᱨᱮ ᱱᱚᱰᱮ ᱥᱟᱦᱚᱥ ᱠᱟᱛᱮ ᱟᱞᱮ ᱠᱚᱱᱯᱷᱟᱨᱮᱱᱥ ᱞᱮ ᱠᱚᱨᱟᱣ ᱠᱮᱫᱟ᱾ ᱦᱮᱸ, ᱛᱚ ᱚᱱᱟ ᱠᱚᱜᱮ ᱛᱚ, ᱦᱮᱸ, ᱟᱫᱚ ᱛᱟᱦᱚᱞᱮ ᱚᱞ ᱤᱱᱰᱤᱭᱟ ᱟᱹᱫᱤᱵᱟᱹᱥᱤ ᱠᱚᱱᱯᱷᱟᱨᱮᱱᱥ ᱟᱯᱮ ᱯᱮ ᱰᱟᱠᱟᱣ ᱠᱟᱫᱟ, ᱟᱫᱚᱧ ᱢᱮᱱᱫᱟ, ᱛᱮᱦᱮᱧ ᱢᱮᱱᱫᱟ, ᱪᱤᱠᱟᱹᱛᱮ ᱟᱨ ᱢᱚᱛᱤᱞᱟᱞ ᱥᱚᱨᱮᱱ ᱫᱟᱫᱟ ᱛᱮᱦᱮᱧ ᱫᱚ ᱟᱹᱫᱤᱵᱟᱹᱥᱤ ᱫᱷᱚᱨᱢᱚ ᱫᱤᱛᱮ ᱦᱚᱵᱮ, ᱫᱤᱛᱮ ᱦᱚᱵᱮ᱾ ᱟᱫᱚ ᱚᱱᱟ ᱢᱤᱪᱷᱤᱞ ᱤᱧ ᱧᱮᱞᱮᱫ ᱛᱟᱯᱮᱭᱟ, ᱟᱫᱚᱧ ᱢᱮᱱᱫᱟ, ᱦᱟᱯᱮ, ᱟᱫᱚᱧ ᱯᱟᱸᱡᱟ ᱧᱟᱢ ᱠᱮᱫᱟ, ᱵᱩᱡᱽ ᱫᱟᱢ? ᱟᱫᱚ ᱢᱚᱛᱤᱞᱟᱞ ᱫᱟᱫᱟ ᱫᱚᱧ ᱮᱜᱮᱨᱮ ᱜᱮᱭᱟ᱾ ᱦᱮᱸ, ᱪᱮᱫᱟᱜ ᱵᱟᱹᱵᱩ, ᱟᱸᱡᱚᱢ ᱢᱮ, ᱢᱟᱱᱮ, ᱪᱮᱫᱟᱜ ᱵᱟᱵᱚ ᱞᱟᱹᱯᱟᱹᱭᱚᱜᱼᱟ? ᱵᱚᱭᱦᱟ ᱵᱚᱭᱦᱟ ᱫᱚ ᱵᱟᱢ ᱨᱚᱯᱚᱲ ᱞᱮᱱ ᱠᱷᱟᱡ ᱫᱚ᱾ ᱦᱮᱸ, ᱦᱮᱸ, ᱦᱮᱸ᱾ ᱢᱟᱱᱮ, ᱡᱟᱦᱟᱸ ᱟᱢ ᱢᱟᱸᱰᱟᱭᱟᱢ, ᱛᱚᱵᱮ ᱛᱚ ᱩᱰᱩᱝᱟ ᱟᱥᱚᱞ ᱤᱭᱟᱹ ᱫᱚ᱾ ᱦᱮᱸ᱾ ᱢᱟᱱᱮ, ᱢᱟᱸᱰᱟ ᱩᱰᱩᱝᱟᱢ᱾ ᱦᱮᱸ, ᱛᱚ ᱧᱮᱞ ᱢᱮ, ᱮᱱ ᱦᱤᱞᱳᱜ ᱫᱟᱫᱟ, ᱡᱮ ᱦᱤᱞᱳᱜ ᱯᱮ ᱰᱟᱠᱟᱣᱟ, ᱟᱞᱮ ᱛᱚ ᱥᱟᱛ ᱡᱚᱱ ᱥᱯᱤᱠᱟᱨ ᱯᱮ ᱰᱟᱠᱟᱣ ᱞᱮᱫ ᱞᱮᱭᱟ, ᱥᱚᱢᱟᱭ ᱠᱤᱥᱠᱩ ᱜᱩᱨᱩ ᱵᱟᱵᱟ, ᱤᱧ ᱢᱤᱫᱴᱟᱝ, ᱟᱨ ᱫᱤᱜᱚᱢᱵᱚᱨ ᱦᱟᱸᱥᱫᱟ ᱥᱤ ᱟᱨ ᱢᱟᱹᱡᱷᱤ, ᱟᱨ ᱜᱚᱢᱚᱥᱛᱟ ᱯᱨᱚᱥᱟᱫᱽ ᱥᱚᱨᱮᱱ, ᱟᱨ ᱞᱚᱠᱠᱷᱚᱱ ᱥᱚᱨᱮᱱ ᱥᱮ ᱚᱠᱚᱭ ᱠᱚ᱾ ᱥᱟᱛ ᱡᱚᱱ᱾ ᱟᱨ ᱱᱩᱠᱩ ᱦᱟᱱᱮ ᱟᱥᱟᱢ ᱠᱷᱚᱱ ᱯᱨᱤᱛᱷᱤᱵᱤ ᱢᱟᱹᱡᱷᱤ, ᱦᱟᱱᱮ ᱤᱭᱟᱹ ᱫᱚ ᱥᱤᱵᱩ ᱥᱚᱨᱮᱱ ᱜᱚᱢᱠᱮ ᱫᱚ ᱡᱟᱹᱱᱤᱡ ᱵᱟᱭ ᱦᱮᱡ ᱞᱮᱱᱟ ᱮᱱ ᱦᱤᱞᱳᱜ ᱫᱚ᱾ ᱵᱟᱝ, ᱵᱟᱝ, ᱵᱟᱝ᱾ ᱦᱮᱸ᱾ ᱟᱨ ᱡᱟᱭᱦᱳᱠ, ᱟᱸᱡᱚᱢ ᱢᱮ, ᱠᱟᱛᱷᱟ ᱫᱚ ᱦᱩᱭᱩᱜ ᱠᱟᱱᱟ ᱡᱮ ᱚᱱᱟ ᱥᱚᱢᱚᱭ ᱨᱮ ᱠᱤᱱᱛᱩ ᱚᱠᱚᱭ ᱦᱚᱸ ᱥᱟᱹᱨᱤ ᱫᱷᱚᱨᱚᱢ ᱢᱮᱱᱛᱮ ᱵᱟᱠᱚ ᱥᱟᱦᱚᱥᱮᱫ ᱛᱟᱦᱮᱱᱟ᱾ ᱱᱩᱱᱟᱹᱜ ᱱᱩᱠᱩ, ᱢᱟᱱᱮ, ᱥᱟᱞᱠᱷᱟᱱ ᱨᱮᱱ ᱦᱚᱲ, ᱢᱟᱱᱮ, ᱱᱩᱱᱟᱹᱜ ᱠᱚ, ᱢᱟᱱᱮ ᱱᱩᱱᱟᱹᱜ ᱠᱚ ᱩᱛᱯᱟᱛᱮᱫ ᱛᱟᱦᱮᱱᱟ, ᱮᱠᱫᱚᱢ ᱢᱟᱱᱮ ᱱᱩᱠᱩ ᱫᱚ ᱩᱱᱠᱩ ᱤᱭᱟᱹ ᱦᱩᱱ ᱟᱨ ᱱᱩᱠᱩ ᱤᱭᱟᱹ ᱞᱮᱠᱟ, ᱢᱩᱜᱷᱚᱞ ᱥᱚᱨᱟᱭ ᱞᱮᱠᱟ᱾ ᱦᱮᱸ, ᱦᱮᱸ᱾ ᱥᱚᱠ ᱦᱩᱱ ᱞᱮᱠᱟ᱾ ᱦᱮᱸ, ᱦᱮᱸ, ᱟᱠᱨᱚᱢᱚᱱ᱾ ᱦᱮᱸ, ᱤᱧ ᱛᱚ ᱫᱚᱢᱮ ᱠᱚ ᱟᱠᱨᱚᱢᱚᱱ ᱟᱠᱟᱫᱤᱧᱟ, ᱵᱩᱡᱽ ᱫᱟᱢ? ᱟᱫᱚ ᱱᱤᱛ ᱠᱟᱛᱷᱟ ᱦᱩᱭᱩᱜ ᱠᱟᱱᱟ, ᱩᱱᱤ ᱢᱚᱛᱤᱞᱟᱞ ᱫᱚ ᱠᱳᱱᱳ ᱫᱤᱱ ᱥᱟᱹᱨᱤ ᱠᱷᱚᱡ ᱫᱚ ᱮᱴᱟᱜ ᱥᱮᱫ ᱫᱚ ᱵᱟᱭ ᱪᱟᱞᱟᱜᱼᱟ ᱥᱮ᱾ ᱦᱮᱸ, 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 ᱦᱮᱸ᱾ ᱥᱩᱨ ᱫᱤᱱ ᱥᱟᱞᱠᱷᱟ ᱱᱚᱰᱮ ᱵᱟᱞᱮ ᱢᱤᱴᱤᱝ ᱦᱚᱪᱚ ᱟᱫᱮᱭᱟ᱾ ᱟᱪᱪᱷᱟ, ᱟᱪᱪᱷᱟ᱾ ᱟᱫᱚ ᱚᱱᱟᱜᱮ ᱤᱧ ᱢᱮᱱᱫᱟᱹᱧ ᱛᱟᱦᱞᱮ, ᱢᱚᱛᱤᱞᱟᱞ ᱥᱚᱨᱮᱱ ᱫᱟᱫᱟ ᱫᱚ ᱟᱠᱚ ᱠᱚ ᱚᱨᱜᱟᱱᱟᱭᱡᱮᱥᱚᱱ ᱠᱮᱫᱟ, ᱤᱧ ᱡᱚᱛᱚ ᱰᱚᱠᱩᱢᱮᱱᱴᱥ ᱤᱧ ᱚᱰᱚᱠ ᱠᱟᱫᱟ, ᱤᱧ ᱨᱟᱹᱜᱤ ᱛᱮ ᱮᱠᱫᱚᱢ ᱯᱟᱠᱠᱟ ᱟᱠᱟᱱ ᱛᱟᱭᱟ, ᱢᱮᱱᱫᱟᱹᱧ ᱮᱢᱟᱭ ᱜᱮᱭᱟᱹᱧ, ᱢᱮᱱᱫᱟᱹᱧ᱾ ᱢᱚᱛᱤᱞᱟᱞ ᱥᱚᱨᱮᱱ ᱫᱟᱫᱟ ᱫᱚ ᱢᱮᱱᱫᱟᱹᱧ ᱞᱟᱡᱟᱣ ᱫᱚ ᱥᱮᱛᱟ ᱠᱚ ᱞᱮᱲ ᱠᱟᱜ ᱛᱟᱭᱟ ᱥᱮ ᱪᱮᱫ? ᱠᱟᱛᱷᱟ ᱫᱚ ᱦᱩᱭᱩᱜ ᱠᱟᱱᱟ, ᱱᱚᱰᱮ ᱡᱮ ᱥᱟᱱᱛᱟᱲ ᱞᱮᱠᱟᱛᱮ ᱥᱟᱹᱨᱤ ᱫᱷᱚᱨᱚᱢ ᱠᱷᱚᱡ ᱫᱚ, ᱢᱟᱱᱮ, ᱢᱤᱫᱴᱮᱡ ᱠᱟᱛᱷᱟᱧ ᱢᱮᱱ ᱞᱮᱜᱮ᱾ ᱦᱮᱸ᱾ ᱡᱮᱢᱚᱱ, ᱢᱟᱱᱮ, ᱱᱚᱣᱟ ᱫᱚ ᱡᱟᱦᱟᱸ ᱠᱷᱚᱡᱚᱜ ᱠᱟᱱᱟ ᱡᱮ ᱵᱨᱤᱴᱤᱥ ᱠᱚᱠᱚ ᱢᱤᱫ ᱦᱚᱴᱚ ᱞᱮᱫ ᱵᱚᱱᱟ᱾ ᱦᱮᱸ, ᱦᱮᱸ, ᱦᱮᱸ᱾ ᱜᱚᱴᱟ ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱚ ᱵᱨᱤᱴᱤᱥ ᱠᱚᱠᱚ ᱢᱤᱫ ᱦᱚᱴᱚ ᱞᱮᱫ ᱵᱚᱱᱟ᱾ ᱪᱮᱫᱟᱜ? ᱡᱮ ᱚᱱᱟ ᱚᱠᱛᱚ ᱨᱮ ᱡᱚᱠᱷᱚᱱ ᱥᱮᱱᱥᱟᱥ ᱮᱦᱚᱵ ᱮᱱᱟ, ᱦᱚᱲ ᱞᱮᱠᱷᱟ ᱮᱦᱚᱵ ᱮᱱᱟ, ᱡᱚᱱᱚᱜᱚᱱᱚᱱᱟ, ᱦᱮᱸ᱾ ᱛᱚ ᱚᱱᱟ ᱫᱚ ᱵᱨᱤᱴᱤᱥ ᱟᱢᱚᱞ ᱨᱮᱠᱚ ᱮᱦᱚᱵ ᱠᱟᱫᱟ᱾ ᱟᱨ ᱮᱦᱚᱵ ᱫᱚ ᱱᱚᱣᱟ ᱠᱷᱟᱹᱛᱤᱨ ᱛᱮ ᱡᱮ ᱢᱤᱫᱴᱮᱱ ᱫᱤᱥᱚᱢ ᱨᱮᱱᱟᱜ ᱡᱟᱦᱟᱸ ᱯᱞᱟᱱᱤᱝ ᱮᱢ ᱠᱚᱨᱟᱣᱟ, ᱦᱮᱸ᱾ ᱛᱚ ᱚᱱᱟ ᱟᱢᱟᱜ ᱡᱚᱱᱚᱥᱚᱝᱠᱷᱟ, ᱛᱟᱨᱯᱚᱨᱮ ᱟᱢᱟᱜ ᱥᱚᱢᱯᱚᱛᱛᱤ, ᱦᱮᱸ᱾ ᱱᱚᱣᱟ ᱠᱚ ᱩᱯᱚᱨᱮ ᱵᱷᱤᱛᱛᱤ ᱠᱟᱛᱮ ᱜᱮᱛᱚ ᱟᱢ ᱯᱚᱨᱤᱠᱚᱞᱯᱚᱱᱟᱢ ᱠᱚᱨᱟᱣᱟ᱾ ᱦᱮᱸ, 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 ᱦᱮᱸ᱾ ᱟᱫᱚ ᱚᱱᱟ ᱦᱚᱛᱮ ᱛᱮᱠᱚ ᱮᱦᱚᱵ ᱠᱮᱫᱟ ᱥᱮᱱᱥᱟᱥ᱾ ᱦᱮᱸ᱾ ᱟᱫᱚ ᱥᱮᱱᱥᱟᱥ ᱨᱮ ᱡᱚᱠᱷᱚᱱ 1871 ᱥᱟᱞ ᱨᱮ ᱯᱳᱭᱞᱳ ᱥᱮᱱᱥᱟᱥ ᱠᱚ ᱮᱦᱚᱵ ᱠᱮᱫᱟ, ᱛᱚ ᱦᱮᱸ᱾ ᱡᱟᱦᱟᱸᱭ ᱢᱚᱱᱫᱤᱨ ᱠᱚᱠᱚ ᱪᱟᱞᱟᱜᱼᱟ, ᱩᱱᱠᱩ ᱫᱚ ᱦᱤᱱᱫᱩ ᱠᱚ ᱚᱞ ᱠᱮᱫ ᱠᱚᱣᱟ᱾ ᱡᱟᱦᱟᱸᱭ ᱢᱚᱥᱡᱤᱫ ᱠᱚ ᱪᱟᱞᱟᱜᱼᱟ, ᱢᱩᱥᱞᱟᱹ, ᱪᱟᱨᱪ ᱠᱚ ᱪᱟᱞᱟᱜᱼᱟ, ᱠᱷᱨᱤᱥᱴᱟᱱ, ᱜᱩᱨᱩᱫᱩᱣᱟᱨᱟ ᱨᱮ ᱡᱟᱦᱟᱸ ᱠᱚ ᱪᱟᱞᱟᱜᱼᱟ, ᱩᱱᱠᱩ ᱫᱚ ᱥᱤᱠᱷ ᱥᱮ ᱯᱟᱧᱡᱟᱵᱤ, ᱡᱟᱦᱟᱸᱭ ᱵᱳᱫᱽᱫᱷᱚ ᱢᱚᱴ ᱠᱚ ᱪᱟᱞᱟᱜᱼᱟ, ᱩᱱᱠᱩ ᱫᱚ ᱵᱳᱫᱽᱫᱷᱚ᱾ ᱦᱮᱸ, ᱦᱮᱸ᱾ ᱢᱮᱱᱠᱷᱟᱡ ᱤᱝᱨᱮᱡᱽ ᱫᱚ ᱠᱤᱱᱛᱩ ᱱᱟᱡᱽᱡᱚ ᱠᱚ ᱵᱤᱪᱟᱹᱨ ᱞᱮᱫᱟ᱾ ᱦᱮᱸ᱾ ᱱᱚᱜᱼᱚᱭ ᱡᱮ ᱵᱤᱵᱷᱤᱱᱱᱚ ᱡᱟᱭᱜᱟ ᱠᱚ ᱪᱟᱞᱟᱜᱼᱟ, ᱩᱱᱠᱩ ᱢᱟᱠᱚ ᱚᱞ ᱮᱱ, ᱢᱮᱱᱠᱷᱟᱱ ᱠᱤᱪᱷᱩ ᱦᱚᱲ ᱫᱚ ᱪᱮᱫ ᱦᱚᱸ ᱵᱟᱠᱚ ᱚᱞ ᱞᱮᱱ ᱫᱚ᱾ ᱦᱮᱸ, ᱦᱮᱸ᱾ ᱪᱮᱫ ᱦᱚᱸ ᱵᱟᱠᱚ ᱚᱞ ᱞᱮᱱ ᱫᱚ, ᱱᱩᱠᱩ ᱫᱚ ᱚᱠᱚᱭ? ᱦᱮᱸ᱾ ᱱᱩᱠᱩ ᱫᱚ ᱚᱠᱚᱭ? ᱩᱱᱠᱩ ᱠᱚ ᱚᱵᱡᱟᱨᱵᱷ ᱠᱮᱫ ᱵᱚᱱᱟ, ᱟᱵᱚ ᱠᱚ, ᱢᱟᱱᱮ, ᱢᱚᱡᱽ ᱛᱮᱠᱚ ᱯᱚᱨᱚᱠ ᱠᱮᱫ ᱵᱚᱱᱟ ᱡᱮ ᱱᱩᱠᱩ ᱫᱚ ᱪᱮᱫ, ᱱᱩᱠᱩ ᱫᱚ ᱚᱠᱟᱴᱟᱜ ᱠᱚ ᱢᱟᱱᱟᱣ ᱵᱟᱛᱟᱣᱟ ᱛᱟᱦᱞᱮ? ᱦᱮᱸ᱾ ᱛᱟᱦᱞᱮ ᱩᱱ ᱡᱚᱠᱷᱟᱡ ᱠᱚ ᱟᱵᱚ ᱠᱚ ᱧᱮᱞ ᱠᱮᱫ ᱵᱚᱱᱟ, ᱵᱟᱝ, ᱱᱩᱠᱩ ᱢᱟ ᱦᱟᱱᱮ, ᱢᱟᱱᱮ, ᱦᱮᱸ᱾ ᱡᱚᱝᱜᱚᱞ ᱡᱷᱟᱲᱮ ᱠᱚᱨᱮ ᱠᱚ ᱤᱠᱲᱩᱢ ᱵᱟᱲᱟᱭᱟ, ᱫᱟᱨᱮ ᱵᱩᱴᱟᱹ ᱨᱮᱠᱚ, ᱢᱟᱱᱮ, ᱤᱭᱟᱹ ᱵᱟᱲᱟᱭᱟ, ᱵᱚᱸᱜᱟ, ᱫᱷᱤᱨᱤ ᱠᱚᱠᱚ ᱦᱟᱹᱲᱩᱵ ᱵᱟᱲᱟ ᱠᱚᱣᱟ᱾ ᱦᱮᱸ᱾ ᱛᱟᱦᱞᱮ ᱱᱩᱠᱩ ᱫᱚ ᱦᱩᱭᱩᱜ ᱠᱟᱱᱟ, ᱱᱩᱠᱩ ᱯᱨᱚᱠᱨᱤᱛᱤ ᱥᱟᱶᱛᱮ ᱠᱚ ᱛᱟᱦᱮᱱ ᱦᱚᱲ᱾ ᱦᱮᱸ, ᱦᱮᱸ, ᱦᱮᱸ᱾ ᱛᱚ ᱚᱱᱟ ᱦᱚᱛᱮ ᱛᱮ ᱩᱱᱠᱩ ᱢᱤᱫᱴᱮᱱ ᱟᱠᱚ ᱛᱮ ᱢᱤᱫᱴᱮᱱ ᱧᱩᱛᱩᱢ ᱠᱚ ᱮᱢᱟᱜ ᱵᱚᱱ ᱛᱟᱦᱮᱱᱟ᱾ ᱦᱮᱸ᱾ ᱮᱦᱚᱵ ᱨᱮᱜᱮ᱾ ᱦᱮᱸ᱾ ᱴᱷᱤᱠ ᱟᱪᱷᱮ, ᱮᱦᱚᱵ ᱨᱮ 1871 ᱥᱟᱞ ᱨᱮᱠᱚ ᱮᱦᱚᱵ ᱠᱮᱫᱟ᱾ ᱟᱫᱚ ᱟᱠᱚ ᱞᱮᱠᱟᱛᱮ, ᱟᱠᱚ ᱡᱮᱨᱚᱠᱚᱢ ᱠᱚ ᱵᱩᱡᱽ ᱠᱮᱫᱟ ᱪᱮᱫ ᱠᱚ ᱧᱩᱢ ᱟᱵᱚᱱᱟ᱾ ᱦᱮᱸ᱾ ᱡᱮᱢᱚᱱ ᱱᱤᱛ ᱦᱚᱸ ᱟᱵᱚ ᱫᱚ ᱫᱟᱠᱟ ᱵᱚ ᱢᱮᱛᱟᱜᱼᱟ, ᱵᱟᱝᱞᱟ ᱛᱮ ᱵᱷᱟᱛ ᱠᱚ ᱢᱮᱛᱟᱜᱼᱟ᱾ ᱦᱮᱸ, ᱦᱮᱸ᱾ ᱢᱮᱱᱠᱷᱟᱱ ᱤᱝᱨᱮᱡᱽ ᱠᱚᱫᱚ ᱨᱟᱭᱤᱥ ᱠᱚ ᱢᱮᱛᱟᱜᱼᱟ᱾ ᱦᱮᱸ, ᱦᱮᱸ, ᱦᱮᱸ᱾ ᱛᱚ ᱟᱠᱚ ᱞᱮᱠᱟᱛᱮ ᱠᱚ ᱩᱱ ᱡᱚᱠᱷᱟᱡ ᱯᱨᱚᱛᱷᱚᱢ ᱠᱚ ᱧᱩᱢ ᱠᱟᱜ ᱵᱚᱱᱟ, ᱡᱟᱦᱟᱸ ᱧᱮᱞᱚᱜ ᱠᱟᱱᱟ ᱛᱚᱛᱛᱷᱚ ᱨᱮ, ᱡᱮ ᱮᱵᱚᱨᱡᱟᱭᱤᱱ ᱠᱚ ᱧᱩᱢ ᱠᱮᱫ ᱵᱚᱱᱟ᱾ ᱦᱮᱸ, ᱦᱮᱸ᱾ ᱟᱨᱚ 10 ᱵᱚᱪᱷᱚᱨ ᱯᱚᱨᱮ ᱟᱨᱚ ᱠᱚ ᱞᱮᱠᱷᱟ ᱠᱮᱫᱟ ᱡᱚᱠᱷᱚᱱ, ᱩᱱ ᱡᱚᱠᱷᱟᱡ ᱫᱚ ᱟᱠᱚᱣᱟᱜ ᱧᱩᱛᱩᱢ ᱛᱮ, ᱟᱠᱚᱣᱟᱜ ᱦᱤᱥᱟᱹᱵ ᱛᱮᱜᱮ ᱟᱨᱚ ᱠᱚ ᱵᱚᱫᱚᱞ ᱠᱮᱫ ᱵᱚᱱᱟ, ᱠᱟᱹᱴᱤᱡ ᱮᱵᱚᱨᱡᱤᱱᱟᱞ ᱠᱚ ᱠᱚᱨᱟᱣ ᱠᱮᱫ ᱵᱚᱱᱟ᱾ ᱦᱮᱸ᱾ ᱴᱷᱤᱠ ᱟᱪᱷᱮ᱾ ᱟᱨ ᱫᱚᱢᱮ ᱠᱤᱪᱷᱩ ᱠᱚ ᱧᱩᱢ ᱟᱹᱜᱩ ᱟᱠᱟᱫ ᱵᱚᱱᱟ᱾ ᱦᱮᱸ, ᱡᱟᱭᱦᱳᱠ, ᱟᱫᱚ ᱢᱩᱪᱟᱹᱫ ᱨᱮ ᱦᱩᱭᱩᱜ ᱠᱟᱱᱟ ᱪᱮᱫ? ᱢᱩᱪᱟᱹᱫ ᱨᱮᱫᱚ ᱴᱨᱟᱭᱤᱵᱥ ᱠᱟᱛᱮ ᱠᱚ ᱢᱩᱪᱟᱹᱫ ᱠᱟᱱᱟ, ᱢᱟᱱᱮ ᱡᱚᱠᱷᱚᱱ 1941 ᱥᱟᱞ ᱨᱮ ᱡᱚᱠᱷᱚᱱ ᱠᱚ ᱞᱟᱥᱴ ᱥᱮᱱᱥᱟᱥ ᱛᱟᱠᱚ, ᱦᱮᱸ᱾ ᱚᱱᱟ ᱞᱟᱦᱟᱨᱮ 1931 ᱢᱟ ᱯᱚᱨᱤᱥᱠᱟᱨ ᱠᱚ ᱢᱮᱱ ᱠᱟᱫᱟ ᱴᱨᱟᱭᱵᱟᱞ ᱨᱤᱞᱤᱡᱚᱱ᱾ ᱦᱮᱸ, ᱦᱮᱸ, ᱦᱮᱸ᱾ ᱛᱚ ᱴᱨᱟᱭᱵᱟᱞ ᱨᱤᱞᱤᱡᱚᱱ ᱢᱟᱱᱮ ᱛᱚ ᱦᱩᱭᱩᱜ ᱠᱟᱱᱟ, ᱵᱟᱝᱞᱟ ᱥᱚᱵᱫᱚ ᱛᱮ ᱴᱨᱟᱭᱵᱟᱞ ᱢᱟᱱᱮ ᱩᱯᱚᱡᱟᱹᱛᱤ, ᱟᱹᱫᱤᱵᱟᱹᱥᱤ᱾ ᱩᱯᱚᱡᱟᱹᱛᱤᱭᱚ ᱫᱷᱚᱨᱢᱚ᱾ ᱦᱮᱸ, ᱵᱟᱝ, ᱩᱯᱚᱡᱟᱹᱛᱤ ᱫᱚᱠᱚ ᱢᱮᱱ ᱫᱟ, ᱠᱤᱱᱛᱩ ᱟᱹᱫᱤᱵᱟᱹᱥᱤ ᱦᱚᱸ ᱛᱚᱠᱚ ᱢᱮᱛᱟ ᱵᱚᱱ ᱠᱟᱱᱟ᱾ ᱛᱤᱦᱤᱧ ᱵᱮᱝᱜᱚᱞ ᱥᱚᱨᱠᱟᱨ ᱛᱚ ᱴᱨᱟᱭᱵᱟᱞ ᱢᱟᱱᱮ ᱟᱹᱫᱤᱵᱟᱹᱥᱤ ᱚᱞ ᱮᱫᱟᱭ᱾ ᱦᱮᱸ, ᱟᱫᱚ ᱱᱚᱣᱟ ᱡᱟᱦᱟᱸ ᱢᱤᱱᱤᱝ ᱧᱮᱞᱚᱜ ᱠᱟᱱᱟ ᱡᱮ ᱟᱹᱫᱤᱵᱟᱹᱥᱤ ᱛᱚ ᱚᱱᱟ ST ᱠᱟᱛᱷᱟ ᱨᱮᱱᱟᱜ ᱚᱨᱛᱷᱚ ᱛᱚ ᱚᱸᱰᱮ ᱛᱚ ᱟᱹᱫᱤᱵᱟᱹᱥᱤ ᱢᱟ ᱵᱟᱹᱧ ᱧᱮᱞ ᱧᱟᱢᱮᱫ, ᱠᱤᱱᱛᱩ ᱟᱵᱚ ᱪᱮᱛᱟᱱ ᱛᱮᱠᱚ ᱵᱩᱞᱟᱹᱣᱮᱫ ᱞᱮᱠᱟ ᱚᱱᱟ ᱫᱚ ᱟᱹᱫᱤᱵᱟᱹᱥᱤ ᱠᱚ ᱢᱮᱛᱟ ᱵᱚᱱ ᱠᱟᱱᱟ ᱤᱧᱟᱹᱜ ᱡᱟᱦᱟᱸ ᱤᱭᱟᱹᱛᱮ᱾ ᱠᱟᱨᱚᱱ ᱚᱸᱰᱮ ST ᱠᱟᱛᱷᱟ ᱨᱮᱱᱟᱜ ᱥᱤᱰᱩᱞ ᱴᱨᱟᱭᱤᱵᱽ, ᱢᱟᱱᱮ ᱩᱯᱚᱡᱟᱹᱛᱤᱨ ᱛᱟᱹᱞᱤᱠᱟ᱾ ᱵᱩᱡᱽ ᱫᱟᱢ? ᱟᱫᱚ ᱚᱱᱟᱜᱮ, ᱟᱫᱚ ᱟᱵᱚ ᱛᱚ ᱡᱚᱠᱷᱚᱱ ᱛᱚᱠᱷᱚᱱ ᱠᱚ ᱧᱩᱛᱩᱢᱮᱫ ᱵᱚᱱᱟ, ᱱᱤᱛᱚᱜ ᱫᱚ ᱡᱚᱱᱚᱡᱟᱹᱛᱤ, ᱟᱨᱚ ᱵᱚᱱᱚᱵᱟᱥᱤ, ᱛᱚᱯᱚᱥᱤᱞᱤ ᱩᱯᱚᱡᱟᱹᱛᱤ, ᱟᱹᱫᱤᱵᱟᱹᱥᱤ, ᱟᱨᱚ ᱚᱱᱠᱟ ᱢᱟᱱᱮ ᱵᱷᱩᱢᱤᱯᱩᱛᱨᱚ, ᱢᱟᱱᱮ ᱧᱩᱛᱩᱢ ᱛᱮᱜᱮ ᱠᱤᱥᱟᱹᱬ ᱪᱟᱵᱟᱭᱮᱫ ᱵᱚᱱᱟ ᱠᱚ, ᱵᱩᱡᱽ ᱫᱟᱢ? ᱱᱤᱛ ᱠᱟᱛᱷᱟ ᱦᱩᱭᱩᱜ ᱠᱟᱱᱟ, ᱵᱮᱝᱜᱚᱞ ᱥᱚᱨᱠᱟᱨᱟᱜ ᱵᱚᱨᱛᱚᱢᱟᱱ ᱜᱮᱡᱮᱴ, ᱦᱮᱸ᱾ ᱵᱚᱨᱛᱚᱢᱟᱱ ᱡᱟᱦᱟᱸ ᱟᱭᱟᱜ ᱯᱮᱰ, ᱞᱮᱴᱟᱨ ᱯᱮᱰ, ᱦᱮᱸ᱾ ᱢᱟᱱᱮ ᱚᱱᱟ ᱞᱮᱴᱟᱨ ᱯᱮᱰ ᱛᱮ ᱤᱧ ᱢᱤᱫᱴᱮᱱ ᱪᱤᱴᱷᱤ ᱠᱚ ᱮᱢᱟᱫᱤᱧ ᱛᱟᱦᱮᱱᱟ, ᱱᱚᱰᱮ ᱢᱤᱫᱴᱮᱱ ᱠᱚᱣᱟᱜ ᱚᱱᱟ ᱤᱭᱟᱹ, ᱢᱤᱫᱴᱮᱱ ᱤᱭᱟᱹ ᱠᱟᱨᱚᱱ ᱛᱮ, ᱢᱟᱱᱮ, ᱦᱮᱸ᱾ ᱛᱚ ᱢᱤᱫᱴᱮᱱ ᱡᱚᱢᱤ ᱡᱚᱢᱟ ᱵᱮᱯᱟᱨ ᱛᱮ᱾ ᱦᱮᱸ, ᱦᱮᱸ᱾ ᱟᱫᱚ ᱚᱱᱟ ᱰᱤᱯᱟᱨᱴᱢᱮᱱᱴ ᱠᱷᱚᱱ ᱠᱚ ᱚᱞ ᱞᱮᱫᱟ, ᱚᱱᱟ ᱯᱮᱰ ᱨᱮ ᱚᱞ ᱢᱮᱱᱟᱜᱼᱟ ᱡᱮ ᱰᱤᱯᱟᱨᱴᱢᱮᱱᱴ ᱫᱚ ᱦᱩᱭᱩᱜ ᱠᱟᱱᱟ Department of Backward Classes Welfare and Tribal Development, ᱦᱮᱸ᱾ Department of BCW and TD, ᱢᱟᱱᱮ ᱴᱨᱟᱭᱵᱟᱞ ᱰᱮᱵᱷᱞᱚᱯᱢᱮᱱᱴ᱾ ᱦᱮᱸ, ᱦᱮᱸ᱾ ᱛᱚ ᱚᱱᱟ ᱫᱚ ᱵᱟᱝ, ᱤᱝᱨᱮᱡᱤ ᱛᱮ ᱚᱞ ᱢᱮᱱᱟᱜᱼᱟ, ᱛᱟᱨᱯᱚᱨᱮ ᱚᱱᱟ ᱵᱟᱝᱞᱟ ᱛᱮᱦᱚᱸ ᱚᱞ ᱢᱮᱱᱟᱜᱼᱟ᱾ ᱦᱮᱸ᱾ ᱚᱱᱚᱜᱨᱚᱥᱚᱨ ᱥᱨᱮᱱᱤ ᱠᱚᱞᱭᱟᱱ ᱳ ᱟᱹᱫᱤᱵᱟᱹᱥᱤ ᱩᱱᱱᱚᱭᱚᱱ᱾ ᱦᱮᱸ, ᱦᱮᱸ, ᱦᱮᱸ᱾ ᱴᱷᱤᱠ ᱟᱪᱷᱮ, ᱡᱟᱦᱟᱸ ᱱᱚᱣᱟ ᱱᱤᱛ ᱵᱚᱨᱛᱚᱢᱟᱱ ᱡᱟᱦᱟᱸ ᱜᱮᱡᱮᱴ ᱨᱮ ᱩᱱᱠᱩᱣᱟᱜ ᱢᱟᱱᱮ ᱞᱮᱴᱟᱨ ᱯᱮᱰ ᱡᱟᱦᱟᱸ ᱠᱚ ᱢᱮᱛᱟᱜ ᱠᱟᱱᱟ ᱥᱚᱨᱠᱟᱨ᱾ ᱦᱮᱸ, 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 ᱦᱮᱸ᱾ ᱛᱟᱦᱞᱮ ᱟᱹᱫᱤᱵᱟᱹᱥᱤ ᱩᱱᱱᱚᱭᱚᱱ ᱛᱚ ᱢᱮᱱ ᱮᱫᱟ ᱠᱚ ᱥᱮ? ᱦᱮᱸ, ᱦᱮᱸ, ᱦᱮᱸ᱾ ᱟᱫᱚ ᱚᱱᱟ ᱫᱚ ᱴᱷᱤᱠ ᱜᱮᱭᱟ, ᱢᱮᱱᱠᱷᱟᱱ ᱡᱟᱦᱟᱸ ᱮᱠᱫᱚᱢ ᱢᱟᱱᱮ ᱟᱥᱚᱞ ᱚᱨᱛᱷᱚ, ᱟᱹᱫᱤᱵᱟᱹᱥᱤ ᱫᱚ ᱢᱮᱱᱮᱫ ᱫᱚᱠᱚ ᱢᱮᱛᱟ ᱵᱚᱱ ᱠᱟᱱᱟ, ᱠᱤᱱᱛᱩ ᱟᱹᱫᱤᱵᱟᱹᱥᱤ ᱨᱮᱱᱟᱜ ᱡᱟᱦᱟᱸ ᱤᱭᱟᱹ ᱠᱟᱱᱟ, ᱚᱱᱟ ᱠᱚᱛᱚ ᱟᱵᱚ ᱫᱚᱠᱚ ᱵᱤᱪᱪᱩᱛᱚᱭᱮᱫ ᱵᱚᱱᱟ᱾ ᱟᱨ ᱠᱟᱛᱷᱟ ᱦᱩᱭᱩᱜ ᱠᱟᱱᱟ ᱪᱮᱫ ᱞᱮᱠᱟ, ᱤᱧ ᱢᱮᱱᱫᱟᱹᱧ ᱴᱷᱤᱠ ᱟᱪᱷᱮ, ᱚᱱᱟ ᱡᱩᱫᱤ ᱥᱤᱰᱩᱞ ᱴᱨᱟᱭᱤᱵᱽ ᱛᱚᱯᱚᱥᱤᱞᱤ ᱩᱯᱚᱡᱟᱹᱛᱤ ᱞᱮᱠᱟᱛᱮ ᱟᱵᱚ ᱯᱚᱥᱪᱤᱢ ᱵᱟᱝᱞᱟ ᱨᱮ 40-42ᱴᱤ ᱡᱚᱛᱚ ᱱᱩᱠᱩ ᱢᱮᱱᱟᱜ ᱵᱚᱱᱟ, ᱢᱮᱱᱠᱷᱟᱱ ᱡᱚᱛᱚ ᱛᱚᱯᱚᱥᱤᱞᱤ ᱩᱯᱚᱡᱟᱹᱛᱤ ᱫᱚ ᱥᱟᱱᱛᱟᱲ ᱢᱟ ᱵᱟᱝ ᱠᱟᱱᱟ ᱠᱚ᱾ ᱟᱫᱚ ᱤᱧ ᱫᱩᱧ ᱢᱮᱱᱫᱟ ᱚᱱᱟ ᱞᱮᱠᱟ ᱜᱮᱛᱚ, ᱱᱚᱜᱼᱚᱭ ᱡᱮᱢᱚᱱ ᱡᱚᱠᱷᱚᱱ ᱚᱸᱰᱮ ᱚᱞ ᱤᱱᱰᱤᱭᱟ ᱟᱹᱫᱤᱵᱟᱹᱥᱤ ᱠᱚᱱᱯᱷᱟᱨᱮᱱᱥ ᱯᱮ ᱰᱟᱠᱟᱣ ᱠᱮᱫᱟ, ᱧᱮᱞ ᱢᱮ ᱢᱤᱫᱴᱟᱝ ᱡᱚᱢ ᱵᱩᱥᱩᱵ ᱟᱹᱫᱤᱵᱟᱹᱥᱤ ᱦᱚᱸ ᱵᱟᱠᱚ ᱥᱮᱴᱮᱨ ᱞᱮᱱᱟ᱾ ᱱᱚᱣᱟ ᱜᱮ ᱫᱩᱠ ᱵᱩᱡᱷᱟᱹᱜᱼᱟ᱾ ᱦᱮᱸ, ᱟᱫᱚ ᱦᱟᱯᱮ ᱤᱧ ᱠᱟᱹᱴᱤᱡ ᱤᱧ ᱢᱮᱱ ᱞᱮᱜᱮ᱾ ᱦᱮᱸ, ᱢᱮᱱ ᱞᱮᱜᱤᱧ ᱫᱟᱫᱟ, ᱱᱚᱜᱼᱚᱭ ᱡᱮᱢᱚᱱ ᱢᱚᱱᱤᱯᱩᱨ ᱨᱮ, ᱟᱵᱚ ᱧᱮᱞ ᱢᱮ ᱢᱚᱱᱤᱯᱩᱨ ᱨᱮ ᱟᱹᱫᱤᱵᱟᱹᱥᱤ ᱢᱮᱱᱛᱮ ᱥᱮ ᱛᱚᱯᱚᱥᱤᱞᱤ ᱩᱯᱚᱡᱟᱹᱛᱤ ᱢᱮᱱᱛᱮ ᱠᱚ ᱥᱟᱥᱚᱱ ᱦᱚᱪᱚᱜ ᱠᱟᱱ ᱦᱚᱛᱮᱡ ᱛᱮᱜᱮ ᱛᱚ ᱟᱵᱚ ᱛᱚ ᱱᱚᱰᱮ ᱠᱷᱚᱱ ᱵᱚᱱ ᱥᱟᱯᱳᱨᱴᱮᱫ ᱠᱚᱣᱟ᱾ ᱢᱮᱱᱠᱷᱟᱱ ᱚᱸᱰᱮ ᱡᱚᱠᱷᱚᱱ ᱯᱮ ᱰᱟᱠᱟᱣ ᱮᱫᱟ, ᱟᱫᱚ ᱱᱩᱠᱩ ᱟᱹᱫᱤᱵᱟᱹᱥᱤ ᱫᱚ ᱢᱤᱫᱴᱟᱝ ᱵᱟᱠᱚ ᱥᱮᱴᱮᱨ ᱞᱮᱱᱟ ᱠᱚ, ᱚᱱᱟᱜᱮ ᱫᱩᱠ ᱵᱩᱡᱷᱟᱹᱜᱼᱟ᱾ ᱟᱫᱚ ᱮᱱᱦᱤᱞᱳᱜ ᱡᱟᱦᱟᱸ ᱚᱸᱰᱮ ᱥᱨᱤᱫᱷᱚᱨ ᱢᱚᱦᱟᱥᱚᱭ ᱥᱟᱝᱵᱟᱫᱤᱠ ᱮ ᱛᱟᱦᱮᱸ ᱞᱮᱱᱟ, ᱢᱮᱱᱫᱟ ᱱᱚᱜᱼᱚ ᱱᱟ ᱚᱞ ᱤᱱᱰᱤᱭᱟ ᱟᱹᱫᱤᱵᱟᱹᱥᱤ ᱠᱚᱱᱯᱷᱟᱨᱮᱱᱥ ᱵᱟᱝ ᱚᱞ ᱠᱟᱛᱮ ᱡᱩᱫᱤ ᱚᱞ ᱤᱱᱰᱤᱭᱟ ᱥᱟᱱᱛᱟᱞᱤ ᱠᱚᱱᱯᱷᱟᱨᱮᱱᱥ ᱯᱮ ᱚᱞ ᱯᱮᱭᱟ, ᱛᱟᱦᱚᱞᱮ ᱫᱚᱢᱮ ᱵᱷᱟᱹᱞᱤ ᱠᱚᱜᱼᱟ, ᱠᱟᱨᱚᱱ ᱥᱟᱱᱛᱟᱞ ᱵᱮᱜᱚᱨ ᱮᱴᱟᱜ ᱟᱹᱫᱤᱵᱟᱹᱥᱤ ᱵᱟᱠᱚ ᱥᱮᱴᱮᱨ ᱞᱮᱱᱟ᱾ ᱟᱫᱚ ᱱᱚᱰᱮ ᱧᱮᱞᱚᱜ ᱠᱟᱱᱟ, ᱟᱫᱚ ᱚᱱᱟ ᱦᱚᱛᱮᱡ ᱛᱮ ᱤᱧ ᱫᱩᱧ ᱢᱮᱱᱫᱟ ᱴᱷᱤᱠ ᱟᱪᱷᱮ, ᱚᱱᱟ ᱥᱚᱝᱵᱤᱫᱷᱟᱱ ᱨᱮᱱᱟᱜ ᱡᱟᱦᱟᱸ ᱠᱚ ᱨᱩᱞ ᱨᱮᱜᱩᱞᱮᱥᱚᱱ ᱨᱮᱱᱟᱜ ᱚᱫᱷᱤᱠᱟᱨ ᱢᱮᱱᱟᱜᱼᱟ, ᱚᱱᱟ ᱠᱚᱫᱚ ᱦᱚᱭᱛᱳ ᱱᱟᱭ ᱵᱚᱱ ᱡᱩᱢᱤᱫᱚᱜᱼᱟ, ᱠᱤᱱᱛᱩ ᱫᱷᱚᱨᱚᱢ ᱨᱮᱫᱚ ᱵᱟᱝ ᱜᱟᱱᱚᱜᱼᱟ᱾ ᱫᱷᱚᱨᱚᱢ ᱨᱮᱫᱚ ᱟᱵᱚᱣᱟᱜ ᱥᱟᱱᱛᱟᱲ ᱞᱮᱠᱟ ᱠᱟᱛᱮ ᱜᱮ ᱥᱟᱹᱨᱤ ᱫᱷᱚᱨᱚᱢ ᱦᱟᱛᱟᱣ ᱦᱩᱭᱩᱜᱼᱟ᱾ ᱢᱤᱫ ᱠᱟᱛᱷᱟ ᱦᱩᱭᱩᱜ ᱠᱟᱱᱟ, ᱚᱱᱟ ᱫᱮᱵᱽ ᱠᱩᱢᱟᱨᱟᱜ ᱡᱟᱦᱟᱱᱟᱜ ᱵᱟᱹᱧ ᱯᱩᱨᱟᱹᱣᱟᱜ ᱢᱮᱭᱟ᱾ ᱦᱮᱸ᱾ ᱫᱮᱵᱽ ᱠᱩᱢᱟᱨ ᱫᱷᱟᱱᱟᱜ ᱠᱟᱛᱷᱟ ᱦᱩᱭᱩᱜ ᱠᱟᱱᱟ, 2011, ᱚᱱᱟ ᱥᱮᱨᱢᱟ ᱨᱮᱜᱮ, ᱚᱱᱟ 2011 ᱜᱮᱛᱚ ᱥᱮᱱᱥᱟᱥ ᱦᱩᱭ ᱠᱟᱱᱟ, ᱢᱩᱪᱟᱹᱫ ᱥᱮᱱᱥᱟᱥ ᱫᱚ᱾ ᱦᱮᱸ, ᱦᱮᱸ, ᱦᱮᱸ᱾ ᱛᱟᱨᱯᱚᱨᱮ ᱚᱱᱟ ᱠᱳᱨᱳᱱᱟ ᱦᱚᱛᱮᱡ ᱛᱮ ᱵᱟᱝ ᱦᱩᱭ ᱠᱟᱱᱟ 21 ᱨᱮ᱾ ᱦᱮᱸ, ᱦᱮᱸ᱾ ᱟᱫᱚ ᱥᱮᱱᱥᱟᱥ ᱨᱮ ᱡᱟᱦᱟᱸ ᱟᱹᱫᱤᱵᱟᱹᱥᱤ ᱠᱚ ᱯᱨᱟᱭ 104 ᱥᱮ ᱛᱤᱱᱟᱹᱜ ᱠᱚ ᱚᱞ ᱠᱟᱫᱟ, 104ᱴᱤ ᱫᱷᱚᱨᱢᱚ ᱠᱚ ᱚᱞ ᱠᱟᱱᱟ᱾ ᱦᱮᱸ, ᱦᱮᱸ᱾ ᱢᱟᱱᱮ ᱠᱷᱨᱤᱥᱪᱟᱱ ᱢᱩᱥᱞᱤᱢ ᱠᱚ ᱵᱟᱫ ᱠᱟᱛᱮ, ᱠᱷᱨᱤᱥᱪᱟᱱ ᱢᱩᱥᱞᱤᱢ ᱦᱤᱱᱫᱩ ᱵᱟᱫ ᱠᱟᱛᱮ ᱟᱵᱚ ᱡᱟᱦᱟᱸ ᱥᱟᱨᱮᱡ ᱵᱟᱨᱮᱡ ᱠᱚ, ᱦᱮᱸ, ᱦᱮᱸ᱾ 104ᱴᱤ ᱠᱚ ᱚᱞ ᱠᱟᱱᱟ᱾ ᱦᱮᱸ᱾ ᱚᱱᱟ ᱵᱷᱤᱛᱨᱤ ᱨᱮ ᱡᱚᱛᱚ ᱠᱷᱚᱡ ᱡᱟᱹᱥᱛᱤ ᱠᱚ ᱚᱞ ᱞᱮᱱᱟ ᱚᱨᱟᱝ, ᱢᱩᱱᱰᱟᱹ, ᱦᱳ, ᱞᱟᱲᱠᱟ, ᱥᱟᱶᱛᱟᱞ, ᱢᱟᱣᱛᱟᱞ ᱢᱤᱞᱟᱹᱣ ᱠᱟᱛᱮ, ᱦᱮᱸ᱾ ᱥᱟᱨᱱᱟ ᱠᱚ ᱚᱞ ᱞᱮᱱᱟ 50 ᱞᱟᱠᱷ᱾ ᱦᱮᱸ᱾ ᱟᱫᱚ ᱚᱱᱟ ᱡᱟᱦᱟᱸ ᱯᱷᱤᱜᱟᱨ, ᱚᱱᱟ ᱯᱷᱤᱜᱟᱨ ᱧᱮᱞ ᱠᱟᱛᱮ ᱱᱩᱭ ᱫᱮᱵᱽ ᱠᱩᱢᱟᱨ ᱫᱷᱟᱱ ᱦᱚᱸ ᱥᱟᱨᱱᱟ ᱨᱮᱱᱮ ᱛᱟᱦᱮᱸ ᱞᱮᱱᱟ᱾ ᱦᱮᱸ᱾ ᱱᱤᱛ ᱦᱚᱸ ᱥᱟᱨᱱᱟ ᱨᱮᱱ ᱠᱟᱱ ᱜᱮᱭᱟᱭ ᱟᱡ ᱫᱚ᱾ ᱦᱮᱸ, ᱟᱭᱟᱜ ᱡᱟᱹᱛ ᱦᱤᱥᱟᱹᱵ ᱛᱮᱫᱚ ᱥᱟᱨᱱᱟ ᱨᱮᱱ ᱠᱟᱱ ᱜᱮᱭᱟ᱾ ᱪᱮᱫᱟᱜ? ᱛᱮᱦᱮᱧ ᱥᱟᱨᱱᱟᱣᱟᱜ ᱧᱩᱛᱩᱢ ᱩᱛᱯᱚᱛᱛᱤ ᱜᱮ ᱚᱸᱰᱮ ᱠᱷᱚᱡ ᱜᱮ ᱦᱩᱭᱩᱜ ᱠᱟᱱᱟ, ᱡᱮ ᱡᱟᱦᱟᱸ ᱴᱷᱮᱡ ᱟᱠᱚ ᱠᱚ ᱵᱚᱸᱜᱟᱭᱟ, ᱚᱱᱟ ᱫᱚ ᱥᱟᱨᱱᱟ ᱥᱛᱷᱚᱞ ᱠᱚ ᱢᱮᱛᱟᱜᱼᱟ᱾ ᱢᱟᱱᱮ ᱚᱨᱟᱝ ᱠᱟᱱᱟᱭ, ᱚᱨᱟᱝ ᱡᱟᱹᱛᱤ ᱠᱟᱱᱟᱭ᱾ ᱦᱮᱸ᱾ ᱫᱷᱟᱱ ᱫᱚ ᱚᱨᱟᱝ ᱡᱟᱹᱛᱤ ᱠᱟᱱᱟᱭ᱾ ᱟᱫᱚ ᱚᱨᱟᱝ ᱡᱟᱹᱛᱤ ᱡᱟᱦᱟᱸ ᱴᱷᱮᱡ ᱠᱚ ᱵᱚᱸᱜᱟᱜᱼᱟ, ᱚᱱᱟ ᱫᱚ ᱥᱟᱨᱱᱟ ᱥᱛᱷᱚᱞ ᱠᱚ ᱢᱮᱛᱟᱜᱼᱟ᱾ ᱦᱮᱸ᱾ ᱟᱫᱚ ᱱᱤᱛ ᱦᱚᱸ ᱥᱟᱨᱱᱟ ᱠᱟᱱ ᱜᱮᱭᱟᱭ᱾ ᱦᱮᱸ᱾ ᱛᱚᱵᱮ ᱥᱟᱨᱱᱟ ᱢᱚᱦᱟᱥᱚᱵᱷᱟ ᱨᱮᱱ ᱡᱟᱹᱱᱤᱡ ᱪᱤᱞᱤ ᱯᱚᱫᱽ ᱨᱮ ᱛᱟᱦᱮᱸ ᱞᱮᱱᱟ, ᱩᱱ ᱡᱚᱠᱷᱟᱡ ᱫᱤᱞᱞᱤ ᱨᱮ ᱢᱤᱫᱴᱮᱱ ᱚᱞ ᱠᱮᱫᱟ ᱡᱮ ᱱᱚᱜᱼᱚᱭ ᱡᱮ 2011 ᱨᱮ ᱥᱮᱱᱥᱟᱥ ᱨᱮ ᱱᱩᱱᱟᱹᱜ ᱞᱮ ᱢᱮᱡᱚᱨᱤᱴᱤ ᱢᱮᱱᱟᱜ ᱞᱮᱭᱟ, ᱛᱚ ᱟᱞᱮ ᱛᱚ ᱡᱚᱭᱱᱚ ᱫᱚ 42 ᱞᱟᱠᱷ ᱢᱮᱱᱟᱜ ᱠᱚᱣᱟ, ᱟᱞᱮ 50 ᱞᱟᱠᱷ ᱢᱮᱱᱟᱜ ᱞᱮᱭᱟ, ᱛᱟᱦᱚᱞᱮ ᱟᱞᱮ ᱞᱟᱹᱜᱤᱫ ᱛᱮ ᱥᱚᱛᱚᱱᱛᱨᱚ ᱫᱷᱚᱨᱢᱚ ᱠᱳᱰ ᱪᱮᱫᱟᱜ ᱵᱟᱝ ᱦᱩᱭᱩᱜᱼᱟ? ᱦᱮᱸ, ᱦᱮᱸ᱾ ᱛᱚ ᱚᱱᱟ ᱨᱮᱱᱟᱜ ᱡᱚᱵᱟᱵ ᱡᱟᱦᱟᱸ ᱠᱚ ᱚᱞ ᱟᱫᱮ ᱛᱟᱦᱮᱱᱟ, ᱦᱮᱸ᱾ 2015 ᱨᱮᱱᱟᱜ 12 ᱱᱚᱵᱷᱮᱢᱵᱚᱨ ᱥᱮ 12 ᱰᱤᱥᱮᱢᱵᱚᱨ ᱥᱮᱫ᱾ ᱦᱮᱸ, ᱦᱮᱸ᱾ ᱟᱫᱚ ᱚᱱᱟ ᱡᱚᱵᱟᱵ ᱨᱮ ᱡᱟᱦᱟᱸᱭ ᱧᱟᱢ ᱠᱟᱫᱟ, ᱚᱱᱟ ᱡᱚᱵᱟᱵ ᱫᱚ ᱚᱱᱟᱜᱮ ᱧᱟᱢ ᱠᱟᱫᱟ ᱡᱮ, ᱫᱮᱠᱷᱚ, ᱟᱯᱮ ᱛᱚ ᱥᱟᱨᱱᱟ ᱡᱟᱦᱟᱸ ᱯᱮ ᱚᱞᱚᱜ ᱠᱟᱱᱟ, ᱥᱟᱨᱱᱟ ᱡᱟᱦᱟᱸ ᱯᱮ ᱫᱟᱹᱵᱤᱭᱮᱫᱟ, ᱦᱮᱸ᱾ ᱢᱚᱴᱟᱢᱩᱴᱤ ᱪᱟᱨᱴᱤ ᱯᱟᱸᱪᱴᱤ ᱨᱟᱡᱽᱡᱚ ᱨᱮᱱ ᱦᱚᱲ, ᱦᱮᱸ᱾ ᱮᱵᱚᱝ ᱯᱟᱸᱪ ᱪᱷᱚᱴᱤ ᱡᱟᱹᱛᱤ᱾ ᱦᱮᱸ, ᱦᱮᱸ, ᱦᱮᱸ᱾ ᱟᱹᱫᱤᱵᱟᱹᱥᱤ ᱜᱟᱛᱟᱠ ᱨᱮᱱ ᱯᱟᱸᱪ ᱪᱷᱚᱴᱤ ᱡᱟᱹᱛᱤ᱾ ᱦᱮᱸ, ᱦᱮᱸ᱾ ᱛᱚ ᱱᱚᱣᱟ ᱛᱚ ᱵᱷᱟᱨᱚᱛᱵᱚᱨᱥᱚ ᱨᱮᱱᱟᱜ ᱪᱤᱛᱟᱹᱨ ᱫᱚ ᱵᱟᱝ ᱠᱟᱱᱟ, ᱟᱨ ᱡᱚᱛᱚ ᱱᱩᱠᱩ ᱯᱟᱸᱪ ᱪᱷᱚᱴᱤ ᱡᱟᱹᱛᱤ ᱜᱮ ᱮᱠᱮᱱ ᱟᱹᱫᱤᱵᱟᱹᱥᱤ ᱫᱚ ᱵᱟᱝ ᱠᱟᱱᱟ ᱠᱚ, ᱟᱹᱫᱤᱵᱟᱹᱥᱤ ᱫᱚ ᱟᱨᱦᱚᱸ ᱢᱮᱱᱟᱜ ᱠᱚᱣᱟ ᱥᱟᱨᱟ ᱵᱷᱟᱨᱚᱛᱵᱚᱨᱥᱚ ᱨᱮ᱾ ᱦᱮᱸ, ᱦᱮᱸ, ᱦᱮᱸ᱾ ᱟᱫᱚ ᱚᱱᱟ ᱠᱷᱟᱹᱛᱤᱨ ᱛᱮ ᱱᱚᱣᱟ ᱫᱚ ᱥᱚᱢᱵᱷᱚᱵ ᱵᱟᱝ ᱠᱟᱱᱟ᱾ ᱟᱨ ᱚᱱᱟ ᱩᱫᱟᱦᱚᱨᱚᱱ ᱠᱚ ᱮᱢ ᱠᱟᱫᱟ, ᱡᱮᱢᱚᱱ ᱢᱩᱥᱞᱟᱹ ᱠᱚ ᱚᱱᱮᱠ ᱜᱨᱩᱯ ᱢᱮᱱᱟᱜ ᱠᱚ ᱨᱮᱦᱚᱸ ᱫᱷᱚᱨᱢᱚ ᱠᱳᱰ ᱫᱚ ᱢᱤᱫᱴᱮᱱ ᱜᱮᱛᱟ ᱠᱚᱣᱟ᱾ ᱦᱮᱸ, ᱦᱮᱸ, ᱦᱮᱸ᱾ ᱦᱤᱱᱫᱩ ᱠᱚᱣᱟᱜ ᱦᱚᱸ ᱟᱹᱰᱤ ᱢᱚᱛᱟᱢᱚᱛ ᱢᱮᱱᱟᱜ ᱛᱟᱠᱚᱣᱟ, ᱥᱚᱭᱵᱚ, ᱵᱳᱭᱥᱱᱚᱵᱚ, ᱟᱨ ᱛᱚᱵᱮ ᱨᱮᱦᱚᱸ ᱢᱤᱫᱴᱮᱱ ᱠᱳᱰ ᱜᱮᱠᱚ ᱧᱟᱢ ᱠᱟᱫᱟ, ᱤᱭᱟᱹ ᱠᱚᱣᱟᱜ ᱦᱚᱸ, ᱵᱳᱫᱽᱫᱷᱚ ᱠᱚᱣᱟᱜ ᱦᱚᱸ᱾ ᱦᱮᱸ, ᱦᱮᱸ᱾ ᱟᱫᱚ ᱚᱛᱚᱭᱮᱵ ᱟᱯᱮ ᱢᱤᱫᱴᱮᱱ ᱥᱚᱢᱚᱱᱱᱚᱭ ᱠᱟᱛᱮ ᱢᱤᱫᱴᱮᱱ ᱥᱟᱞᱟ ᱜᱚᱴᱟᱭ ᱯᱮ, ᱥᱟᱞᱟ ᱜᱚᱴᱟ ᱠᱟᱛᱮ ᱯᱮ ᱫᱟᱹᱵᱤ ᱯᱮ, ᱛᱟᱦᱚᱞᱮ ᱚᱱᱟ ᱤᱱ ᱯᱷᱤᱭᱩᱪᱟᱨ ᱚᱱᱟ ᱫᱚᱞᱮ ᱪᱤᱱᱛᱟᱹ ᱵᱷᱟᱵᱽᱱᱟᱭᱟ᱾ ᱦᱮᱸ᱾ ᱱᱚᱜᱼᱚ ᱱᱚᱣᱟ ᱛᱮᱞᱟᱭ ᱮᱢᱟᱫ ᱛᱟᱦᱮᱱᱟᱠᱚ, ᱢᱟᱱᱮ ᱫᱮᱵᱽ ᱠᱩᱢᱟᱨ ᱫᱷᱟᱱ ᱯᱟᱨᱥᱚᱱᱟᱞ᱾ ᱚᱱᱟ ᱫᱚ ᱴᱷᱤᱠ ᱜᱮᱠᱚ ᱢᱮᱱ ᱠᱮᱫᱟ᱾ ᱪᱮᱫᱟᱜ ᱦᱩᱭᱩᱜ ᱠᱟᱱᱟ, ᱤᱧ ᱛᱚ ᱟᱹᱰᱤ ᱫᱤᱱ ᱠᱷᱚᱱᱤᱧ ᱨᱤᱥᱟᱨᱪ ᱮᱫ ᱛᱟᱦᱮᱱ ᱛᱟᱵᱚᱱᱟ, ᱦᱟᱱᱟ 85 ᱥᱟᱞ ᱠᱷᱚᱱᱤᱧ ᱮᱦᱚᱵ ᱠᱟᱫᱟ, ᱪᱷᱟᱛᱨᱚ ᱡᱤᱵᱚᱱ ᱠᱷᱚᱱ᱾ ᱤᱧᱟᱹᱜ ᱪᱤᱱᱛᱟᱹ ᱵᱷᱟᱵᱽᱱᱟ ᱛᱟᱦᱮᱸ ᱞᱮᱱᱟ, ᱢᱤᱫ ᱫᱤᱱ ᱥᱟᱱᱛᱟᱲᱟᱜ ᱫᱷᱚᱨᱚᱢ ᱱᱤᱭᱮ ᱛᱟᱹᱯᱩᱫ ᱛᱟᱯᱟᱢ ᱠᱷᱟᱹᱯᱟᱹᱨᱤ ᱦᱩᱭᱩᱜᱼᱟ᱾ ᱛᱟᱦᱚᱞᱮ ᱢᱤᱫᱴᱟᱝ ᱡᱟᱹᱛᱤ ᱟᱨ ᱢᱤᱫᱴᱟᱝ ᱩᱯᱚᱡᱟᱹᱛᱤ ᱪᱤᱠᱟᱹᱛᱮ, ᱚᱸᱰᱮ ᱠᱷᱚᱱ ᱜᱮ ᱚᱱᱟ ᱠᱟᱥᱴ ᱥᱟᱨᱴᱤᱯᱷᱤᱠᱮᱴ ᱨᱮᱱᱟᱜ ᱯᱷᱨᱚᱢ ᱠᱷᱚᱱ ᱜᱮ ᱤᱧ ᱨᱤᱥᱟᱨᱪ ᱤᱧ ᱮᱦᱚᱵ ᱟᱠᱟᱫᱟ᱾ ᱚᱱᱟ ᱛᱚᱯᱚᱥᱤᱞ ᱩᱯᱚᱡᱟᱹᱛᱤ ᱢᱮᱱᱛᱮ ᱡᱟᱦᱟᱸ ᱚᱱᱟ ᱟᱵᱚ ᱠᱟᱥᱴ ᱥᱟᱨᱴᱤᱯᱷᱤᱠᱮᱴ ᱯᱷᱨᱚᱢ ᱨᱮᱱᱟᱜ ᱯᱷᱤᱞᱟᱯ ᱞᱟᱹᱜᱤᱫ ᱚᱯᱳᱡᱤᱴ ᱥᱟᱭᱤᱰ ᱨᱮ ᱵᱟᱝ ᱛᱟᱦᱮᱱᱟ? ᱦᱮᱸ? ᱟᱫᱚ ᱩᱱ ᱠᱷᱚᱡ ᱜᱮ ᱚᱱᱟ ᱩᱯᱚᱡᱟᱹᱛᱤ ᱠᱟᱛᱷᱟ ᱫᱚ ᱤᱧ ᱫᱚ ᱵᱚᱲᱚ ᱡᱳᱨᱤᱧ ᱨᱟᱹᱜᱤᱭᱟᱜ ᱠᱟᱱ ᱛᱟᱦᱮᱱᱟ᱾ ᱵᱩᱡᱽ ᱫᱟᱢ? ᱴᱷᱤᱠ ᱟᱪᱷᱮ, ᱩᱯᱚᱡᱟᱹᱛᱤ ᱢᱟ ᱦᱮᱸ, ᱟᱫᱚ ᱛᱟᱦᱚᱞᱮ ᱠᱷᱟᱱ ᱫᱚ ᱚᱱᱟ ᱯᱟᱸᱡᱟ ᱯᱟᱸᱡᱟ ᱛᱮ ᱤᱧ ᱧᱮᱞ ᱠᱤᱫᱟᱹᱧ ᱡᱮ ᱢᱤᱫᱴᱮᱱ ᱦᱚᱲ ᱛᱤᱨᱮ ᱡᱟᱹᱛᱤ ᱞᱮᱠᱟᱛᱮ ᱟᱛᱢᱚ ᱯᱨᱚᱠᱟᱥ ᱫᱟᱲᱮᱭᱟᱜᱼᱟ, ᱩᱱᱤᱭᱟᱜ ᱢᱚᱴᱟᱢᱩᱴᱤ 14-15ᱴᱤ ᱠᱨᱟᱭᱴᱮᱨᱤᱭᱟ ᱛᱟᱦᱮᱱ ᱛᱟᱭᱟ᱾ ᱵᱩᱡᱽ ᱫᱟᱢ? ᱱᱤᱛ ᱠᱟᱛᱷᱟ ᱦᱩᱭᱩᱜ ᱠᱟᱱᱟ, ᱟᱹᱫᱤᱵᱟᱹᱥᱤ, ᱵᱮᱝᱜᱚᱞ ᱨᱮᱫᱚ ᱟᱹᱫᱤᱵᱟᱹᱥᱤ, ᱠᱚᱝᱜᱨᱮᱥ ᱟᱢᱚᱞ ᱨᱮ ᱟᱹᱫᱤᱵᱟᱹᱥᱤ ᱛᱟᱦᱮᱸ ᱞᱮᱱᱟ᱾ ᱦᱮᱸ, ᱦᱮᱸ᱾ ᱵᱟᱢᱯᱷᱨᱚᱱᱴ ᱦᱮᱡ ᱠᱟᱛᱮ ᱚᱱᱟ ᱩᱯᱚᱡᱟᱹᱛᱤ ᱠᱚ ᱤᱭᱟᱹᱣ ᱠᱟᱫᱟ᱾ ᱦᱮᱸ, ᱦᱮᱸ᱾ ᱤᱧ ᱯᱟᱹᱦᱤᱞᱟᱜ ᱰᱤᱯᱟᱨᱴᱢᱮᱱᱴ ᱨᱮ, ᱯᱟᱹᱦᱤᱞᱟᱜ ᱵᱳᱨᱰ ᱠᱚᱧ ᱫᱤᱥᱟᱹᱭᱟ, ᱢᱟᱱᱮ ᱡᱚᱠᱷᱚᱱ ᱠᱞᱟᱥ 6, 7 ᱤᱧ ᱯᱟᱲᱦᱟᱜ ᱠᱟᱱ ᱛᱟᱦᱮᱱᱟ, ᱦᱮᱸ᱾ ᱮᱵᱚᱝ ᱡᱚᱠᱷᱚᱱ ᱥᱟᱨᱴᱤᱯᱷᱤᱠᱮᱴ ᱩᱱ ᱡᱚᱠᱷᱟᱡ ᱡᱚᱠᱷᱚᱱᱤᱧ ᱦᱟᱛᱟᱣ ᱞᱮᱫᱟ, ᱦᱮᱸ, ᱦᱮᱸ᱾ ᱩᱱ ᱡᱚᱠᱷᱚᱱ ᱚᱱᱟ ᱰᱤᱯᱟᱨᱴᱢᱮᱱᱴ ᱤᱧ ᱪᱟᱞᱟᱣ ᱠᱟᱱᱟ, ᱛᱚ ᱚᱱᱟ ᱫᱚ ᱢᱟᱱᱮ ᱤᱭᱟᱹ ᱟᱹᱫᱤᱵᱟᱹᱥᱤ ᱠᱚᱞᱭᱟᱱ ᱫᱚᱯᱛᱚᱨ ᱜᱮᱠᱚ ᱛᱟᱦᱮᱸ ᱞᱮᱱᱟ᱾ ᱦᱮᱸ, ᱦᱮᱸ᱾ ᱩᱱ ᱡᱚᱠᱷᱟᱡ ᱫᱚ᱾ ᱦᱮᱸ᱾ ᱠᱤᱱᱛᱩ ᱵᱟᱢᱯᱷᱨᱚᱱᱴ ᱡᱚᱠᱷᱚᱱ ᱦᱮᱡ ᱮᱱᱟ, ᱩᱱ ᱡᱚᱠᱷᱟᱡ ᱫᱚ ᱩᱱᱤ ᱫᱚ ᱚᱱᱚᱜᱨᱚᱥᱚᱨ ᱥᱨᱮᱱᱤ ᱠᱚᱞᱭᱟᱱ ᱮᱵᱚᱝ ᱱᱩᱠᱩ ᱫᱚ ᱟᱵᱚ ᱫᱚ ᱚᱵᱷᱤᱡᱟᱛᱤ, ᱛᱚᱯᱚᱥᱤᱞᱤ ᱩᱯᱚᱡᱟᱛᱤ ᱟᱨ ᱛᱚᱯᱚᱥᱤᱞᱤ ᱡᱟᱛᱤ᱾ ᱦᱮᱸ᱾ ᱟᱫᱚ ᱱᱚᱜᱼᱚ ᱱᱚᱣᱟ ᱫᱚ ᱵᱟᱢᱯᱷᱨᱚᱱᱴ ᱟᱢᱚᱞ ᱨᱮ ᱱᱚᱣᱟ ᱩᱯᱚᱡᱟᱹᱛᱤ ᱫᱚᱠᱚ ᱤᱭᱟᱹᱣ ᱠᱟᱫᱟ, ᱥᱛᱷᱟᱯᱚᱱ ᱠᱟᱫᱟ᱾ ᱦᱮᱸ᱾ ᱟᱨᱚ ᱱᱤᱛ ᱡᱟᱦᱟᱸ ᱱᱚᱣᱟ ᱰᱤᱯᱟᱨᱴᱢᱮᱱᱴ ᱮ ᱚᱞ ᱮᱫᱟ ᱟᱹᱫᱤᱵᱟᱹᱥᱤ ᱩᱱᱱᱚᱭᱚᱱ, ᱛᱚ ᱱᱚᱣᱟ ᱛᱚ ᱟᱨᱚ ᱵᱩᱡᱩᱜᱼᱟ ᱡᱮ ᱦᱮᱸ, ᱢᱟᱱᱮ ᱟᱞᱮ ᱜᱮ ᱟᱹᱫᱤᱵᱟᱹᱥᱤ, ᱟᱞᱮ ᱜᱮ ᱩᱯᱚᱡᱟᱹᱛᱤ᱾ ᱟᱨ ᱡᱟᱭᱦᱳᱠ, ᱚᱱᱟ ᱡᱚᱠᱷᱚᱱ ᱚᱱᱟ ᱤᱭᱟᱹᱭ ᱧᱟᱢ ᱠᱮᱫᱟ, ᱩᱱ ᱡᱚᱠᱷᱟᱡ ᱜᱮ ᱱᱩᱠᱩ ᱢᱤᱫᱴᱮᱱ ᱠᱚᱢᱤᱴᱤ ᱠᱚ ᱵᱮᱱᱟᱣ ᱠᱮᱫᱟ, ᱟᱹᱫᱤᱵᱟᱹᱥᱤ ᱫᱷᱚᱨᱢᱚ ᱥᱚᱢᱚᱱᱱᱚᱭ ᱥᱚᱢᱤᱛᱤ᱾ ᱦᱮᱸ, ᱦᱮᱸ, ᱦᱮᱸ᱾ ᱟᱫᱚ ᱚᱱᱟ ᱥᱚᱢᱚᱱᱱᱚᱭ ᱞᱟᱹᱜᱤᱫ ᱛᱮ ᱵᱤᱵᱷᱤᱱᱱᱚ ᱡᱟᱭᱜᱟ ᱨᱮᱠᱚ ᱢᱤᱴᱤᱝ ᱠᱟᱫᱟ ᱱᱩᱠᱩ᱾ ᱵᱤᱵᱷᱤᱱᱱᱚ ᱡᱟᱭᱜᱟ ᱨᱮᱠᱚ ᱢᱤᱴᱤᱝ ᱠᱟᱫᱟ᱾ ᱱᱚᱣᱟ ᱡᱮᱢᱚᱱ ᱮᱠᱫᱚᱢ ᱟᱱᱫᱟᱢᱟᱱ ᱱᱤᱠᱳᱵᱚᱨ ᱨᱮᱦᱚᱸ ᱢᱤᱴᱤᱝ ᱠᱟᱫᱟ᱾ ᱱᱚᱣᱟ ᱨᱮᱱ ᱯᱨᱮᱥᱤᱰᱮᱱᱴ ᱫᱚ ᱠᱟᱱᱟᱭ ᱜᱩᱡᱽᱨᱟᱴ ᱨᱮᱱ ᱢᱤᱫᱴᱮᱱ ᱵᱷᱤᱞ᱾ ᱵᱷᱤᱞ, ᱜᱚᱱᱰ, ᱛᱟᱨᱯᱚᱨᱮ ᱛᱚ ᱥᱟᱱᱛᱟᱲ, ᱛᱟᱨᱯᱚᱨᱮ ᱟᱠᱚ ᱚᱨᱟᱝ ᱯᱷᱚᱨᱟᱝ ᱠᱚᱢᱟ ᱛᱟᱭᱚᱢ ᱜᱮᱭᱟ ᱠᱚ ᱟᱵᱚ ᱠᱷᱚᱱ᱾ ᱦᱮᱸ, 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 ᱦᱮᱸ᱾ ᱟᱫᱚ ᱚᱱᱮ ᱩᱱ ᱠᱷᱚᱡ ᱜᱮ ᱩᱱᱤ ᱪᱮᱥᱴᱟ ᱟᱹᱜᱩ ᱠᱟᱫᱟ ᱡᱮ ᱡᱚᱛᱚ ᱦᱚᱲ ᱢᱟᱱᱮ ᱢᱤᱫᱴᱷᱮᱱ ᱢᱟᱱᱮ ᱟᱹᱜᱩ ᱠᱟᱛᱮ ᱱᱤᱭᱟᱹ ᱫᱷᱟᱣ ᱡᱟᱦᱟᱸ 27 ᱡᱟᱱᱩᱣᱟᱨᱤ ᱡᱟᱦᱟᱸ ᱢᱤᱴᱤᱝ ᱛᱟᱦᱮᱸ ᱞᱮᱱᱟ, ᱯᱟᱥᱮᱡ ᱟᱢᱮᱢ ᱪᱟᱞᱟᱣ ᱞᱮᱱᱟ ᱥᱮ ᱪᱮᱫ? ᱤᱧ ᱫᱚᱧ ᱪᱟᱞᱟᱜ ᱞᱟᱹᱜᱤᱫ ᱴᱨᱮᱱ ᱴᱤᱠᱤᱴ ᱤᱧ ᱠᱟᱴᱟᱣ ᱞᱮᱫᱟ, ᱢᱮᱱᱠᱷᱟᱱ ᱤᱧ ᱨᱮᱱ ᱦᱮᱰ ᱢᱟᱥᱴᱟᱨ ᱨᱮᱱ ᱟᱡ ᱵᱟᱵᱟᱭ ᱜᱚᱡ ᱮᱱ ᱠᱷᱟᱱ ᱪᱷᱩᱴᱤ ᱵᱟᱹᱧ ᱦᱟᱛᱟᱣ ᱫᱟᱲᱮᱭᱟᱫᱟ, ᱵᱩᱡᱽ ᱫᱟᱢ? ᱦᱮᱸ, ᱛᱟᱦᱞᱮ ᱤᱧ ᱪᱟᱞᱟᱣ ᱞᱮᱱᱠᱷᱟᱱ ᱫᱚ ᱠᱟᱛᱷᱟ ᱦᱩᱭᱩᱜ ᱠᱟᱱᱟ ᱪᱮᱫ ᱞᱮᱠᱟ, ᱟᱵᱚ ᱢᱤᱫᱴᱮᱱ ᱡᱮᱢᱚᱱ 2003 ᱥᱟᱞ 22 ᱰᱤᱥᱮᱢᱵᱚᱨ ᱟᱹᱫᱤᱵᱟᱹᱥᱤ ᱵᱷᱟᱥᱟ ᱢᱮᱱᱛᱮ ᱠᱟᱛᱮ ᱫᱚ ᱵᱟᱝ, ᱥᱟᱱᱛᱟᱞᱤ ᱵᱷᱟᱥᱟ ᱥᱮᱞᱮᱫ ᱠᱟᱱ ᱛᱟᱵᱚᱱᱟ᱾ ᱚᱱᱠᱟᱜᱮ ᱫᱷᱚᱨᱚᱢ ᱫᱚ ᱧᱩᱛᱩᱢ ᱫᱚ ᱟᱵᱚ ᱟᱞᱟᱫᱟ ᱥᱟᱱᱛᱟᱲ ᱞᱮᱠᱟ ᱠᱟᱛᱮ ᱜᱮ ᱛᱟᱦᱮᱱᱟ᱾ ᱮᱨᱯᱚᱨ ᱟᱵᱚ ᱚᱱᱟ UCC ᱵᱤᱨᱳᱫᱷ ᱨᱮ ᱡᱚᱛᱚ ST ᱠᱚ ᱢᱟᱱᱮ ᱟᱵᱚ ᱢᱤᱫ ᱠᱟᱛᱮ ᱵᱚᱱ ᱞᱟᱹᱲᱦᱟᱹᱭᱟ, ᱚᱱᱟ ᱫᱚ ᱟᱞᱟᱫᱟ᱾ ᱠᱟᱨᱚᱱ ᱱᱩᱠᱩ ᱢᱩᱥᱞᱤᱢ ᱠᱚ ᱡᱮᱢᱚᱱ OBC A category ᱨᱮ ᱯᱨᱟᱭ 50 ᱛᱷᱮᱠᱮ 55ᱴᱤ ᱞᱤᱥᱴ ᱢᱮᱱᱟᱜ ᱠᱚᱣᱟ, ᱠᱤᱱᱛᱩ ᱟᱠᱚᱣᱟᱜ ᱫᱷᱚᱨᱚᱢ ᱫᱚ ᱠᱤᱱᱛᱩ ᱥᱮᱯᱟᱨᱮᱴ ᱠᱚ ᱤᱭᱟᱹ ᱦᱚᱴᱚ ᱠᱟᱜᱼᱟ᱾ ᱦᱮᱸ᱾ ᱵᱩᱡᱽ ᱫᱟᱢ? ᱟᱫᱚ ᱚᱱᱟ ᱞᱮᱠᱟ ᱠᱟᱛᱮ ᱫᱷᱚᱨᱢᱚ ᱫᱚ ᱥᱩᱫᱷᱩ ᱯᱨᱟᱠᱨᱤᱛᱤᱠ ᱵᱚᱸᱜᱟ ᱵᱩᱨᱩ ᱢᱚᱛᱚ ᱫᱚ ᱵᱟᱝ ᱠᱟᱱᱟ, ᱟᱵᱚᱣᱟᱜ ᱢᱤᱫᱴᱮᱱ ᱡᱟᱹᱛᱤᱭᱟᱜ ᱳᱭᱛᱤᱡᱽᱡᱚ, ᱱᱚᱜᱼᱚᱭ ᱡᱮᱞᱟᱝ ᱨᱚᱲ ᱠᱟᱱᱟ, ᱱᱚᱣᱟ ᱨᱚᱲ ᱦᱚᱸ ᱢᱤᱫᱴᱮᱱ ᱥᱟᱹᱨᱤ ᱫᱷᱚᱨᱚᱢ ᱠᱟᱱᱟ᱾ ᱥᱟᱝᱥᱠᱨᱤᱛᱤᱠ ᱠᱟᱞᱪᱟᱨ, ᱫᱚᱝ, ᱞᱟᱜᱽᱲᱮ, ᱵᱟᱦᱟ, ᱥᱚᱦᱨᱟᱭ, ᱠᱟᱨᱟᱢ, ᱰᱟᱱᱴᱟ, ᱨᱤᱡᱟᱹ, ᱱᱚᱣᱟ ᱠᱚᱦᱚᱸ ᱢᱤᱫᱴᱮᱱ ᱥᱟᱹᱨᱤ ᱫᱷᱚᱨᱚᱢ ᱠᱟᱱᱟ᱾ ᱢᱟᱱᱮ ᱚᱱᱟ 15-16ᱴᱤ ᱤᱧ ᱠᱨᱟᱭᱴᱮᱨᱤᱭᱟᱧ ᱚᱰᱚᱠ ᱠᱟᱫᱟ, ᱵᱩᱡᱽ ᱫᱟᱢ? ᱦᱮᱸ, ᱟᱫᱚ ᱚᱱᱮ ᱚᱱᱟ ᱠᱨᱟᱭᱴᱮᱨᱤᱭᱟ ᱢᱟᱲᱟᱝ ᱛᱚ ᱵᱟᱠᱷᱟᱡ ᱛᱚ ᱱᱩᱠᱩ ᱥᱩᱵᱳᱫᱷ ᱜᱚᱢᱠᱮ ᱮᱥᱮᱠᱟ ᱦᱚᱸᱛᱚ ᱤᱧ ᱠᱚ ᱵᱤᱨᱳᱫᱷᱤᱛᱟᱧ ᱠᱟᱱᱟ, 2006 ᱥᱟᱞ ᱨᱮ ᱤᱧ ᱠᱚ ᱟᱨᱮ ᱵᱟᱵᱟ, ᱱᱤᱛ ᱡᱩᱫᱤ, ᱱᱤᱛ ᱥᱩᱵᱳᱫᱷ ᱦᱟᱸᱥᱫᱟ ᱡᱩᱫᱤᱢ ᱢᱮᱱᱟ, ᱦᱮᱸ᱾ ᱛᱤᱦᱤᱧ ᱥᱟᱞᱠᱷᱟᱱ ᱵᱚ ᱫᱳᱥᱮ ᱠᱟᱱᱟ ᱡᱮ ᱥᱟᱨᱱᱟ ᱱᱤᱭᱮ, ᱢᱟᱱᱮ, ᱱᱚᱝᱠᱟᱭ ᱵᱟᱹᱲᱤᱡ ᱮᱫᱟ, ᱢᱟᱱᱮ ᱥᱟᱱᱛᱟᱲ ᱠᱚ ᱥᱟᱨᱱᱟᱭ ᱠᱷᱳᱲᱟᱜ ᱠᱚᱣᱟ᱾ ᱦᱮᱸ, ᱦᱮᱸ, ᱦᱮᱸ᱾ ᱠᱤᱱᱛᱩ ᱥᱟᱱᱛᱟᱲ ᱫᱚ ᱥᱟᱞᱠᱷᱟᱱ ᱞᱟᱦᱟ ᱨᱮᱫᱚ ᱡᱚᱛᱚ ᱠᱷᱚᱡ ᱫᱚ ᱮᱥᱮᱠᱟ ᱥᱟᱨᱱᱟ ᱠᱚ ᱦᱟᱨᱟ ᱵᱩᱨᱩ ᱟᱠᱟᱫᱟ, ᱱᱚᱣᱟ ᱠᱟᱛᱷᱟ ᱫᱚ ᱯᱟᱹᱛᱭᱟᱹᱣ ᱦᱩᱭᱩᱜ ᱛᱟᱢᱟ ᱥᱮ ᱵᱟᱝ? ᱦᱮᱸ, ᱮᱠᱫᱚᱢ ᱯᱟᱹᱛᱭᱟᱹᱣ᱾ ᱠᱟᱨᱚᱱ ᱤᱧ 2006 ᱥᱟᱞ ᱨᱮ ᱤᱧ ᱴᱷᱮᱱ ᱰᱚᱠᱩᱢᱮᱱᱴᱥ ᱢᱮᱱᱟᱜᱼᱟ, ᱥᱟᱨᱱᱟ ᱠᱚ ᱯᱟᱥᱱᱟᱣᱮᱫ ᱛᱟᱦᱮᱱᱟ, ᱵᱩᱡᱽ ᱮᱫᱟᱢ? ᱟᱨᱮ, ᱟᱢ ᱫᱚ 2006 ᱨᱮᱱᱟᱜ ᱠᱟᱛᱷᱟᱢ ᱢᱮᱱᱫᱟ, ᱤᱧ ᱞᱟᱹᱭᱟᱢ ᱠᱟᱹᱱᱟᱹᱧ 1970, 71, 72 ᱥᱟᱞ ᱨᱮᱱᱟᱜ ᱤᱧ ᱞᱟᱹᱭᱟᱢ ᱠᱟᱱᱟ᱾ ᱦᱮᱸ᱾ ᱩᱱ ᱠᱷᱚᱱ ᱤᱧ ᱡᱟᱦᱟᱸ ᱴᱷᱮᱱ ᱚᱞᱪᱤᱠᱤ ᱠᱚ ᱯᱟᱲᱦᱟᱣ ᱠᱚᱣᱟ, ᱚᱸᱰᱮ ᱜᱮᱠᱚ ᱯᱟᱥᱱᱟᱣᱟ ᱡᱮ ᱫᱷᱚᱨᱢᱚ ᱫᱚ ᱟᱵᱚᱣᱟᱜ ᱥᱟᱨᱱᱟ ᱠᱟᱱᱟ, ᱥᱟᱨᱱᱟ ᱚᱞᱚᱜ ᱛᱟᱵᱚᱱ ᱯᱮ᱾ ᱟᱪᱪᱷᱟ, ᱱᱩᱠᱩ ᱢᱟᱹᱡᱷᱤ ᱢᱟᱰᱣᱟ 2001 ᱥᱟᱞ ᱨᱮ ᱦᱩᱜᱽᱞᱤ ᱛᱟᱞᱟᱞ ᱯᱟᱲ ᱠᱷᱚᱱ ᱥᱟᱨᱱᱟ ᱠᱚ ᱯᱟᱥᱱᱟᱣ ᱠᱟᱫᱟ᱾ ᱚᱱᱟᱛᱮ ᱱᱚᱜᱼᱚᱭ ᱚᱸᱰᱮ ᱦᱚᱸᱛᱚ ᱟᱵᱚ ᱫᱤᱥᱚᱢ ᱢᱟᱹᱡᱷᱤ ᱱᱤᱛᱚᱜ ᱨᱮ ᱢᱚᱛᱚ ᱚᱸᱰᱮ 410 ᱡᱚᱱ ᱨᱮ ᱡᱟᱦᱟᱸ ᱵᱚᱱ ᱨᱤᱴᱮᱱ ᱵᱚᱱ ᱠᱟᱫᱟ, 400 ᱡᱚᱱ ᱫᱚ ᱥᱟᱹᱨᱤ ᱫᱷᱚᱨᱚᱢ ᱨᱮ, ᱪᱷᱚ ᱡᱚᱱ ᱫᱚ ᱥᱟᱨᱱᱟ ᱨᱮ, ᱵᱟᱨ ᱦᱚᱲ ᱠᱷᱮᱨᱣᱟᱲ ᱨᱮ, ᱪᱮᱫ ᱠᱚᱪᱚ ᱚᱱᱠᱟ ᱛᱟᱦᱮᱸ ᱞᱮᱱᱟ᱾ ᱩᱱᱤ ᱛᱚ ᱵᱟᱭ ᱯᱟᱥᱱᱟᱣ ᱞᱮᱫᱟ, ᱠᱟᱨᱚᱱ 2011 ᱨᱮ ᱡᱮᱦᱮᱛᱩ ᱚᱸᱰᱮ ᱯᱮ ᱚᱞ ᱤᱱᱰᱤᱭᱟ ᱟᱹᱫᱤᱵᱟᱹᱥᱤ ᱠᱚᱱᱯᱷᱟᱨᱮᱱᱥ ᱯᱮ ᱞᱟᱦᱟ ᱵᱮᱱᱟᱣ ᱮᱫᱟ, ᱟᱨ ᱚᱱᱟ ᱞᱟᱦᱟᱨᱮ 2001 ᱥᱟᱞ ᱨᱮ ᱦᱩᱜᱽᱞᱤ ᱛᱟᱞᱟᱞ ᱯᱟᱲ ᱠᱷᱚᱱ ᱱᱩᱠᱩ ᱵᱷᱟᱨᱚᱛ ᱡᱟᱠᱟᱛ ᱢᱟᱹᱡᱷᱤ ᱢᱟᱰᱣᱟ ᱟᱨ ᱮᱥᱮᱠᱟ ᱠᱷᱚᱱ ᱢᱟᱱᱮ ᱥᱟᱨᱱᱟ ᱠᱚ ᱯᱟᱥᱱᱟᱣ ᱟᱠᱟᱫ᱾ ᱤᱧ ᱴᱷᱮᱱ ᱰᱚᱠᱩᱢᱮᱱᱴᱥ ᱢᱮᱱᱟᱜᱼᱟ᱾ ᱵᱩᱡᱽ ᱫᱟᱢ? ᱵᱟᱵᱟ, ᱚᱱᱟ ᱜᱮᱛᱚ ᱛᱤᱦᱤᱧ ᱟᱫᱚ ᱡᱟᱦᱟᱸᱭ ᱢᱟᱹᱡᱷᱤ, ᱛᱤᱦᱤᱧ ᱢᱟᱹᱡᱷᱤ ᱯᱟᱨᱜᱟᱱᱟ, ᱡᱟᱦᱟᱸᱭ ᱢᱟᱹᱡᱷᱤ ᱵᱷᱟᱨᱚᱛ ᱡᱟᱠᱟᱛ ᱢᱟᱹᱡᱷᱤ ᱢᱟᱰᱣᱟ ᱛᱟᱦᱮᱸ ᱞᱮᱱᱟ, ᱩᱱᱠᱩ ᱜᱮᱛᱚ ᱢᱟᱹᱡᱷᱤ ᱯᱟᱨᱜᱟᱱᱟ ᱢᱚᱦᱚᱞ ᱛᱤᱦᱤᱧ᱾ ᱦᱮᱸ, ᱦᱮᱸ, ᱦᱮᱸ᱾ ᱴᱷᱤᱠ ᱟᱪᱷᱮ, ᱢᱟᱱᱮ ᱧᱩᱛᱩᱢ ᱠᱚ ᱯᱚᱨᱤᱵᱚᱨᱛᱚᱱ ᱠᱮᱫᱟ᱾ ᱦᱮᱸ, ᱯᱚᱨᱤᱵᱚᱨᱛᱚᱱ ᱠᱮᱫᱟ ᱠᱚ᱾ ᱟᱨ ᱩᱱᱠᱩ ᱜᱮ ᱛᱮᱦᱮᱧ ᱫᱚ ᱟᱯᱲᱮ ᱞᱮᱠᱟᱱ ᱦᱚᱲ ᱡᱟᱦᱟᱸᱭ ᱥᱟᱵ ᱫᱚᱦᱚ ᱦᱩᱭ ᱠᱟᱱᱟ, ᱯᱨᱚᱪᱟᱨ ᱦᱩᱭᱩᱜ ᱠᱟᱱᱟ, ᱩᱱᱠᱩ ᱫᱚᱠᱚ ᱢᱮᱱᱫᱟ, "ᱵᱟᱝ, ᱢᱟᱹᱡᱷᱤ ᱟᱹᱨᱤ ᱜᱮ ᱥᱟᱹᱨᱤ ᱫᱷᱚᱨᱚᱢ ᱫᱚ᱾" ᱟᱨ ᱟᱯᱲᱮ ᱡᱮ ᱱᱩᱱᱟᱹᱜ ᱫᱤᱱ ᱠᱷᱚᱱᱮᱢ ᱯᱨᱚᱪᱟᱨ ᱮᱫᱟ ᱱᱚᱣᱟ ᱨᱮᱱᱟᱜ ᱥᱟᱹᱨᱤ ᱛᱮᱫ, ᱱᱤᱛᱚᱜ ᱫᱚᱠᱚ ᱟᱞᱮ ᱱᱚᱣᱟ ᱠᱚᱨᱮ ᱡᱮᱢᱚᱱ ᱟᱞᱮ ᱠᱚ ᱮᱵᱷᱚᱭᱮᱰ ᱤᱧᱟ ᱠᱚ ᱤᱧ, ᱟᱫᱚ ᱮᱵᱷᱚᱭᱮᱰ ᱞᱮᱠᱷᱟᱱ ᱫᱚ ᱡᱚᱠᱷᱚᱱ ᱪᱮᱛᱟᱱ ᱥᱮᱫ ᱠᱚ ᱡᱚᱠᱷᱚᱱᱤᱧ ᱫᱟᱵᱲᱟᱣᱮᱫ ᱠᱚᱣᱟ, ᱩᱱ ᱫᱚ ᱵᱟᱝ ᱠᱚ ᱢᱮᱱ ᱫᱟᱲᱮᱭᱟᱜ ᱠᱟᱱᱟ᱾ ᱛᱟᱦᱚᱞᱮ ᱠᱟᱛᱷᱟ ᱫᱚ ᱦᱩᱭᱩᱜ ᱠᱟᱱᱟ, ᱠᱟᱛᱷᱟ ᱦᱩᱭᱩᱜ ᱠᱟᱱᱟ, ᱛᱤᱦᱤᱧ ᱟᱢ ᱢᱟᱱᱮ ᱩᱱᱟᱹᱜ ᱵᱟᱹᱲᱛᱤ ᱠᱮᱫᱟ ᱠᱚ, ᱛᱤᱦᱤᱧ ᱮᱴᱟᱜ ᱮᱴᱟᱜ ᱳᱨᱟᱝ, ᱢᱩᱱᱰᱟᱹ, ᱦᱳ, ᱞᱟᱲᱠᱟ ᱩᱱᱟᱹᱜ ᱢᱮᱱᱟᱜ ᱠᱚᱣᱟ, ᱥᱟᱱᱛᱟᱲ ᱜᱮᱛᱚ ᱵᱮᱥᱤ ᱢᱮᱱᱟᱜ ᱠᱚᱣᱟ᱾ ᱦᱮᱸ, ᱦᱮᱸ, ᱦᱮᱸ᱾ ᱛᱤᱦᱤᱧ ᱥᱟᱨᱱᱟ ᱠᱚ ᱚᱞ ᱠᱟᱱᱟ, ᱡᱟᱹᱥᱛᱤ ᱫᱚ ᱥᱟᱨᱱᱟ, ᱥᱟᱱᱛᱟᱲ ᱜᱮ ᱵᱮᱥᱤ ᱠᱚ ᱚᱞ ᱠᱟᱱᱟ᱾ ᱩᱱᱠᱩ ᱫᱚ ᱦᱚᱭᱛᱳ 10 ᱞᱟᱠᱷ ᱠᱚ ᱚᱞ ᱠᱟᱱᱟ, 40 ᱞᱟᱠᱷ ᱦᱚᱭᱛᱳ ᱥᱟᱱᱛᱟᱲ ᱜᱮᱠᱚ ᱚᱞ ᱠᱟᱱᱟ᱾ ᱦᱮᱸ, ᱦᱮᱸ, ᱦᱮᱸ᱾ ᱢᱟᱱᱮ ᱩᱲᱤᱥᱥᱟ, ᱡᱷᱟᱲᱠᱷᱚᱸᱰ, ᱱᱚᱣᱟ ᱠᱚᱨᱮ ᱟᱵᱚ ᱵᱮᱝᱜᱚᱞ ᱨᱮᱫᱚ ᱛᱷᱚᱲᱟ ᱠᱚᱢ᱾ ᱦᱮᱸ, ᱦᱮᱸ᱾ ᱦᱮᱸ, ᱛᱚ ᱠᱟᱛᱷᱟ ᱦᱩᱭᱩᱜ ᱠᱟᱱᱟ, ᱛᱟᱦᱞᱮ ᱛᱤᱦᱤᱧ ᱟᱯᱮ ᱯᱮ ᱦᱟᱨᱟ ᱵᱩᱨᱩ ᱠᱮᱫᱟ, ᱱᱤᱛ ᱫᱚ ᱚᱱᱟ ᱤᱭᱟᱹ ᱞᱮᱠᱟ, ᱦᱮᱸ᱾ ᱪᱮᱫ ᱠᱚ ᱢᱮᱛᱟᱜ ᱠᱟᱱᱟ, ᱚᱱᱟ ᱢᱤᱫᱴᱮᱱ ᱦᱤᱱᱫᱩ ᱠᱚᱣᱟᱜ ᱡᱮ ᱥᱤᱵ ᱚᱠᱚᱭ ᱵᱚᱨᱮ ᱮᱢᱟ ᱫᱮᱭᱟ, ᱦᱮᱸ, ᱦᱮᱸ, ᱟᱡ ᱜᱮ ᱞᱟᱜᱟ ᱵᱟᱲᱟᱭ ᱠᱟᱱᱟ᱾ ᱚᱱᱟ ᱵᱷᱚᱥᱚ ᱞᱳᱪᱚᱱ ᱵᱚᱨᱮ ᱮᱢᱟᱫᱮ ᱛᱟᱦᱮᱸᱫ᱾ ᱦᱮᱸ, ᱦᱮᱸ, ᱦᱮᱸ᱾ ᱟᱫᱚ ᱥᱮᱭ ᱨᱚᱠᱚᱢ ᱟᱯᱮ ᱩᱱ ᱡᱚᱠᱷᱟᱡ ᱯᱮ ᱦᱟᱨᱟ ᱵᱩᱨᱩ ᱠᱟᱫᱟ, ᱡᱟᱦᱟᱸ ᱴᱷᱮᱡ ᱜᱮ ᱚᱞᱪᱤᱠᱤ ᱯᱮ ᱯᱟᱲᱦᱟᱣ ᱠᱚᱣᱟ, ᱦᱮᱸ᱾ ᱮᱥᱮᱠᱟ ᱛᱚᱨᱚᱯ ᱠᱷᱚᱡ, ᱚᱸᱰᱮ ᱜᱮ ᱚᱱᱟ ᱥᱟᱨᱱᱟ, ᱟᱨ ᱚᱸᱰᱮ ᱜᱮ ᱟᱹᱞᱤᱧ ᱟᱹᱵᱤᱱ ᱨᱚᱲ, ᱟᱨ ᱚᱸᱰᱮ ᱜᱮ ᱱᱚᱣᱟ ᱵᱤᱫᱩ ᱪᱟᱸᱫᱟᱱ ᱵᱚᱸᱜᱟ ᱵᱩᱨᱩ, ᱦᱮᱸ, ᱦᱮᱸ᱾ ᱚᱸᱰᱮ ᱜᱮ ᱯᱟᱹᱨᱤᱥ ᱯᱟᱹᱨᱤᱥ ᱵᱟᱯᱞᱟ, ᱱᱚᱣᱟ ᱠᱚᱫᱚ ᱚᱠᱚᱭ ᱯᱨᱚᱪᱚᱞᱚᱱ ᱟᱠᱟᱫᱟ? ᱟᱯᱮ ᱜᱮ᱾ ᱫᱚ, ᱥᱟᱹᱨᱤ ᱠᱟᱛᱷᱟ ᱢᱮᱱ ᱞᱮᱠᱷᱟᱡ ᱫᱚ ᱦᱟᱸᱜ ᱥᱩᱵᱳᱫᱷ ᱦᱟᱸᱥᱫᱟ ᱦᱟᱹᱥᱩᱭᱮᱭᱟ᱾ ᱦᱮᱸ, ᱟᱫᱚ ᱥᱩᱵᱳᱫᱷ ᱵᱟᱹᱵᱩ ᱫᱚ, ᱦᱮᱸ, ᱡᱟᱠ, ᱟᱫᱚ ᱚᱱᱟ ᱫᱚ ᱥᱟᱹᱨᱤ ᱠᱟᱛᱷᱟ ᱢᱮᱱ ᱞᱮᱠᱷᱟᱡ ᱫᱚ ᱦᱟᱹᱥᱩ ᱜᱮᱭᱟ, ᱢᱮᱱᱠᱷᱟᱱ ᱡᱟᱠ, ᱱᱤᱛᱚᱜ ᱱᱚᱜᱼᱚᱭ ᱡᱮ ᱱᱩᱱᱟᱹᱜ ᱫᱤᱱ ᱯᱚᱨᱮ ᱨᱮᱦᱚᱸ ᱮᱥᱮᱠᱟ, ᱯᱚᱥᱪᱤᱢ ᱵᱚᱝᱜᱚ ᱮᱥᱮᱠᱟ ᱡᱟᱹᱛᱤ ᱞᱮᱠᱟ ᱠᱟᱛᱮᱫ ᱵᱷᱩᱞ ᱠᱚ ᱵᱩᱡᱽ ᱠᱟᱫᱟ, ᱱᱚᱣᱟ ᱫᱚ ᱥᱟᱨᱦᱟᱣ ᱫᱚ ᱥᱟᱨᱦᱟᱣ ᱜᱮ, ᱢᱮᱱᱠᱷᱟᱱ ᱟᱯᱮ ᱜᱮᱛᱚ ᱟᱹᱭᱩᱨᱤᱭᱟᱹ ᱯᱮ ᱛᱟᱦᱮᱸ ᱞᱮᱱᱟ ᱢᱟᱲᱟᱝ ᱫᱚ, ᱦᱮᱸ ᱥᱮ? ᱦᱮᱸ, ᱢᱟᱱᱮ ᱟᱠᱚ ᱜᱮ ᱟᱨ ᱪᱮᱫ, ᱦᱮᱸ ᱥᱮ? ᱦᱮᱸ, ᱦᱮᱸ᱾ ᱦᱮᱸ, ᱟᱫᱚ ᱛᱟᱦᱚᱞᱮ ᱱᱤᱛᱚᱜ ᱱᱚᱜᱼᱚᱭ ᱡᱮᱢᱚᱱ ᱠᱩᱞᱤ ᱞᱮᱠᱚ ᱠᱷᱟᱱ ᱥᱟᱨᱱᱟ ᱠᱟᱛᱷᱟ ᱚᱠᱟ ᱠᱚ ᱦᱮᱡ ᱠᱟᱱᱟ ᱵᱟᱠᱚ ᱞᱟᱹᱭ ᱫᱟᱲᱮᱭᱟᱜᱼᱟ᱾ ᱢᱮᱱᱟ ᱠᱚ ᱥᱟᱨ ᱠᱷᱚᱡ ᱛᱩᱧ ᱠᱮᱫᱟ ᱠᱚ, ᱟᱨ ᱠᱩᱲᱤ ᱠᱚᱠᱚ ᱢᱮᱱ ᱠᱮᱫᱟ ᱦᱟᱱᱮ ᱱᱟ, ᱦᱟᱱᱮ ᱱᱟ, ᱥᱟᱨᱱᱟ, ᱥᱟᱨᱱᱟ, ᱚᱱᱟᱛᱮ ᱥᱟᱨᱱᱟ ᱫᱷᱚᱨᱚᱢ᱾ ᱚᱱᱠᱟ ᱟᱵᱚᱨᱮᱱ ᱫᱚ ᱡᱩᱠᱛᱤ ᱠᱚ ᱞᱟᱹᱭᱟ᱾ ᱚᱱᱟ ᱫᱚ ᱵᱟᱝ, ᱚᱱᱟ ᱫᱚ ᱵᱟᱝ, ᱚᱱᱟ ᱫᱚ ᱱᱚᱣᱟ ᱠᱟᱛᱷᱟ ᱫᱚ ᱦᱩᱭᱩᱜ ᱠᱟᱱᱟ ᱡᱮ ᱩᱱᱠᱩ ᱠᱚ, ᱢᱩᱸᱰᱟᱹ ᱠᱚ, ᱳᱨᱟᱝ ᱠᱚ, ᱵᱚᱸᱜᱟ ᱥᱛᱷᱟᱱ ᱦᱚᱸᱠᱚ ᱢᱮᱛᱟᱜ ᱠᱚᱣᱟ ᱥᱟᱨᱱᱟ ᱥᱛᱷᱚᱞ, ᱟᱨ ᱟᱠᱚᱨᱮᱱ ᱵᱚᱸᱜᱟ ᱟᱭᱳ ᱦᱚᱸᱠᱚ ᱢᱮᱛᱟᱭᱟ ᱥᱟᱨᱱᱟ ᱢᱟᱭᱭᱟ᱾ ᱦᱮᱸ᱾ ᱥᱟᱨᱱᱟ ᱢᱟᱭᱭᱟ ᱟᱨ ᱫᱷᱚᱨᱢᱮᱥ ᱵᱟᱵᱟ᱾ ᱦᱮᱸ, ᱟᱫᱚ ᱤᱧ ᱫᱟᱫᱟᱧ ᱢᱮᱱᱫᱟ, ᱡᱩᱫᱤ ᱛᱟᱦᱚᱞᱮ ᱟᱵᱚ ᱥᱟᱨᱱᱟ ᱫᱷᱚᱨᱚᱢ ᱵᱚᱱ ᱤᱭᱟᱹᱭᱟ, ᱛᱟᱦᱚᱞᱮ ᱟᱵᱚᱣᱟᱜ ᱡᱟᱦᱮᱨ ᱛᱷᱟᱱ ᱧᱩᱛᱩᱢ ᱠᱤ ᱛᱟᱦᱮᱱᱟ ᱥᱮ ᱢᱟᱨᱟᱝ ᱵᱩᱨᱩ ᱡᱟᱦᱮᱨ ᱥᱟᱱᱛᱟᱲᱟᱜ ᱚᱥᱛᱤᱛᱛᱚ ᱛᱟᱦᱮᱱᱟ? ᱚᱱᱟ ᱡᱩᱫᱤ ᱵᱚᱱ ᱤᱭᱟᱹᱭᱟ, ᱩᱱ ᱛᱚ ᱵᱟᱵᱟ, ᱩᱱᱤ ᱛᱚ ᱥᱟᱞᱠᱷᱟᱱᱟᱜ ᱯᱨᱚᱯᱳᱡᱟᱞ ᱫᱚ ᱦᱩᱭᱩᱜ ᱠᱟᱱᱟ ᱢᱟᱹᱡᱷᱤ ᱛᱷᱟᱱ ᱫᱚᱵᱚ ᱚᱪᱚᱜᱟ, ᱡᱩᱢᱤᱫ ᱛᱷᱟᱱ ᱵᱚ ᱧᱩᱢᱟ᱾ ᱦᱮᱸ᱾ ᱥᱟᱞᱠᱷᱟᱱ ᱢᱟ ᱢᱮᱱᱮᱫ ᱡᱮ ᱢᱟᱹᱡᱷᱤ ᱛᱷᱟᱱ ᱠᱚᱱᱥᱮᱯᱴ ᱫᱚ ᱚᱪᱚᱜ ᱢᱮ, ᱡᱩᱢᱤᱫ ᱛᱷᱟᱱ ᱵᱚ ᱧᱩᱢᱟ᱾ ᱦᱮᱸ᱾ ᱩᱱᱤ ᱢᱮᱱ ᱠᱟᱫᱟ ᱵᱤᱵᱷᱤᱱᱱᱚ ᱡᱟᱭᱜᱟ ᱨᱮ᱾ ᱦᱮᱸ, ᱟᱨ ᱡᱟᱦᱮᱨ ᱨᱮ ᱪᱟᱞᱟᱜ ᱵᱟᱝ ᱜᱟᱱᱚᱜᱼᱟ᱾ ᱦᱮᱸ ᱛᱚ, ᱟᱫᱚ ᱟᱡ ᱡᱩᱫᱤ, ᱩᱱᱤ ᱢᱟᱱᱮ ᱡᱟᱦᱮᱨ ᱫᱚ ᱟᱵᱟᱨ ᱱᱚᱜᱼᱚ ᱱᱚᱰᱮ ᱟᱞᱮ ᱴᱷᱮᱡ, ᱡᱟᱦᱟᱸ ᱴᱷᱮᱡ ᱱᱚᱣᱟ ᱟᱞᱮ ᱮᱥᱮ ᱚᱞᱪᱤᱠᱤ ᱚᱸᱰᱮ ᱚᱱᱮᱠ ᱦᱚᱲ ᱠᱚ ᱢᱮᱱ ᱠᱟᱜ ᱞᱮᱭᱟ ᱟᱞᱮ ᱡᱮ ᱱᱩᱠᱩ ᱫᱚ ᱚᱞᱪᱤᱠᱤ ᱵᱤᱨᱳᱫᱷᱤ ᱠᱟᱱᱟ ᱠᱚ᱾ ᱦᱮᱸ, ᱦᱮᱸ᱾ ᱟᱫᱚ ᱚᱞᱪᱤᱠᱤ ᱵᱤᱨᱳᱫᱷᱤ ᱫᱚ ᱵᱟᱝ ᱠᱟᱹᱱᱟᱹᱧ, ᱚᱞᱪᱤᱠᱤ ᱵᱤᱨᱳᱫᱷᱤ ᱫᱚ ᱵᱟᱝ ᱠᱟᱱᱟᱞᱮ᱾ ᱚᱞᱪᱤᱠᱤ ᱫᱷᱚᱨᱚᱢ ᱢᱟᱨᱯᱷᱚᱛ ᱛᱮ ᱦᱟᱱᱟ ᱯᱚ ᱥᱚᱲᱮ ᱠᱷᱳᱲ ᱫᱟ, ᱢᱟᱱᱮ ᱥᱟᱨᱱᱟ, ᱚᱱᱟ ᱦᱚᱛᱮᱡ ᱛᱮᱞᱮ ᱵᱤᱨᱳᱫᱷᱮᱫ ᱛᱟᱦᱮᱱᱟ᱾ ᱦᱮᱸ, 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 ᱦᱮᱸ᱾ ᱮᱵᱚᱝ ᱡᱟᱦᱟᱸ ᱴᱷᱮᱱ ᱱᱩᱭ ᱚᱵᱷᱤᱨᱟᱢ ᱵᱮᱥᱨᱟᱢ ᱵᱟᱰᱟᱭ ᱜᱮᱭᱟ, ᱱᱩᱭ ᱨᱮᱱ ᱵᱮᱝᱜᱚᱞ ᱴᱟᱭᱜᱟᱨ ᱮ ᱧᱩᱢ ᱞᱮᱫᱮ ᱥᱟᱞᱠᱷᱟᱱ᱾ ᱦᱮᱸ, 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 ᱦᱮᱸ᱾ ᱟᱨ ᱚᱱᱮ ᱵᱚᱸᱜᱟ ᱛᱟᱞᱟ ᱠᱟᱛᱮ ᱫᱚ ᱚᱸᱰᱮ, ᱚᱱᱮ ᱢᱤᱫ ᱫᱤᱱ ᱥᱟᱶᱛᱟ ᱮᱵᱷᱮᱱᱮ ᱩᱫᱩᱜ ᱵᱟᱲᱟ ᱠᱮᱫᱟ, ᱵᱮᱝᱜᱚᱞ ᱴᱟᱭᱜᱟᱨ ᱮ ᱧᱩᱛᱩᱢ ᱠᱟᱫᱮ ᱛᱟᱦᱮᱱᱟ᱾ ᱦᱮᱸ, ᱟᱫᱚ ᱱᱩᱭ ᱡᱟᱦᱟᱸ ᱴᱷᱮᱡ ᱟᱞᱮ ᱱᱚᱰᱮ ᱢᱤᱫ ᱴᱷᱮᱱᱮ ᱦᱮᱡ ᱞᱮᱱᱟ, ᱵᱚᱲᱚ ᱰᱟᱸᱜᱟ ᱵᱚᱞᱮ ᱟᱞᱮ ᱯᱟᱥᱮ ᱟᱞᱮ ᱟᱹᱛᱩ ᱢᱮᱱᱟᱜᱼᱟ, ᱱᱚᱰᱮ ᱠᱷᱚᱱ 2 ᱠᱤᱞᱳᱢᱤᱴᱟᱨ ᱥᱟᱺᱜᱤᱧ ᱨᱮ᱾ ᱦᱮᱸ᱾ ᱚᱸᱰᱮ ᱦᱮᱡ ᱮᱱᱟ, ᱚᱸᱰᱮ ᱦᱟᱹᱴᱤᱧ ᱠᱮᱫ ᱠᱚᱣᱟᱭ, ᱥᱟᱨᱱᱟ ᱥᱟᱹᱨᱤ ᱦᱟᱹᱴᱤᱧ ᱠᱮᱫ ᱠᱚᱣᱟ᱾ ᱦᱮᱸ᱾ ᱥᱟᱨᱱᱟ ᱥᱟᱹᱨᱤ ᱦᱟᱹᱴᱤᱧ ᱵᱟᱨ ᱜᱨᱩᱯ ᱠᱮᱫ ᱠᱚᱣᱟ᱾ ᱟᱨᱚ ᱢᱤᱫᱴᱮᱱ ᱟᱹᱛᱩ ᱨᱮ ᱮᱦᱚᱵ ᱞᱮᱫᱟᱭ, ᱟᱫᱚ ᱚᱸᱰᱮ ᱟᱞᱮ ᱯᱚᱞᱤᱥᱤ ᱠᱟᱛᱮ ᱚᱱᱟ ᱢᱮᱱᱫᱚ ᱵᱟᱝ, ᱵᱟᱝ, ᱚᱞᱪᱤᱠᱤ ᱯᱟᱲᱦᱟᱣ ᱫᱚᱨᱠᱟᱨ ᱵᱟᱹᱱᱩᱜᱼᱟ, ᱮᱴᱟᱜ ᱢᱟᱥᱴᱟᱨ ᱵᱚ ᱡᱚᱜᱟᱲ ᱠᱚᱣᱟ, ᱩᱱᱠᱩ ᱨᱮᱱ ᱫᱚ ᱵᱟᱝ, ᱟᱵᱚᱨᱮᱱ ᱵᱚ ᱡᱚᱜᱟᱲ ᱠᱚᱣᱟ᱾ ᱦᱮᱸ, ᱟᱫᱚ ᱛᱟᱦᱚᱞᱮ ᱱᱩᱠᱩ ᱫᱚ ᱚᱱᱟ ᱚᱞᱪᱤᱠᱤ ᱥᱟᱢᱟᱝ ᱠᱟᱛᱮ ᱩᱱᱫᱤᱱ ᱢᱟ ᱚᱱᱟ ᱠᱟᱞᱪᱟᱨ ᱨᱮ ᱢᱟ ᱥᱟᱨᱱᱟ ᱫᱷᱚᱨᱚᱢ ᱨᱟᱯ ᱛᱮ ᱢᱚᱱᱮ ᱦᱩᱞᱟᱹᱥ ᱚᱱᱟ ᱠᱟᱛᱷᱟ ᱚᱞ ᱜᱮ ᱵᱟᱝ ᱛᱟᱦᱮᱸ ᱞᱮᱱᱟ, ᱱᱮᱛᱟᱨ ᱫᱚ ᱚᱱᱟ ᱠᱚ ᱥᱟᱢᱵᱟᱣ ᱟᱠᱟᱜᱼᱟ᱾ ᱟᱨᱮ ᱵᱟᱵᱟ, ᱚᱱᱟ ᱜᱮᱛᱚ ᱩᱱᱤ ᱩᱱᱟᱹᱜ ᱚᱱᱮᱠ ᱠᱤᱪᱷᱩ ᱠᱚ ᱠᱚᱨᱟᱣ ᱠᱟᱫᱟ᱾ ᱟᱥᱚᱞ ᱦᱩᱭᱩᱜ ᱠᱟᱱᱟ ᱩᱱᱟᱹᱜ ᱚᱱᱮᱠ ᱫᱤᱱ ᱪᱟᱞᱟᱣ ᱮᱱᱟ ᱥᱮ, ᱦᱮᱸ, ᱦᱮᱸ, ᱥᱚᱢᱚᱭ ᱠᱚ ᱧᱟᱢ, ᱥᱚᱢᱚᱭ ᱠᱚ ᱧᱟᱢ ᱠᱟᱫᱟ ᱥᱮ᱾ ᱦᱮᱸ, ᱦᱮᱸ, ᱦᱮᱸ᱾ ᱡᱩᱫᱤ ᱟᱢ 1970 ᱜᱮ ᱡᱩᱫᱤᱢ ᱥᱟᱵᱟ, ᱦᱮᱸ, ᱦᱮᱸ᱾ ᱛᱤᱱ 50 ᱵᱚᱪᱷᱚᱨ᱾ ᱦᱮᱸ᱾ 50 ᱵᱚᱪᱷᱚᱨ, ᱢᱟᱱᱮ ᱢᱤᱫ ᱵᱟᱨ ᱫᱤᱱ ᱛᱮᱫᱚ 50 ᱞᱟᱠᱷ ᱫᱚ ᱵᱟᱠᱚ ᱚᱞ ᱠᱟᱱᱟ, ᱢᱟᱱᱮ 40 ᱵᱚᱪᱷᱚᱨ ᱞᱟᱜᱟᱣ ᱟᱠᱟᱫ ᱠᱚᱣᱟ᱾ ᱦᱮᱸ, ᱦᱮᱸ᱾ ᱟᱪᱪᱷᱟ ᱫᱟᱫᱟᱧ ᱞᱟᱹᱭᱮᱫ ᱢᱮᱭᱟ, ᱦᱚᱞᱟ ᱢᱟᱦᱫᱮᱨ ᱡᱟᱦᱟᱸ ᱢᱤᱪᱷᱤᱞ ᱯᱮ ᱚᱰᱚᱠ ᱞᱮᱫᱟ, ᱛᱚ ᱚᱸᱰᱮ ᱧᱮᱞᱚᱜ ᱠᱟᱱᱟ ᱥᱚᱨᱵᱚ ᱟᱹᱫᱤᱵᱟᱹᱥᱤ ᱪᱮᱫ ᱢᱤᱪᱷᱤᱞ ᱪᱮᱫ ᱯᱮ ᱚᱞ ᱠᱟᱫᱟ? ᱦᱮᱸ, ᱥᱟᱱᱟᱢ ᱟᱹᱫᱤᱵᱟᱹᱥᱤ ᱠᱚᱣᱟᱜ ᱢᱤᱪᱷᱤᱞ, ᱢᱟᱱᱮ ᱮᱠᱮᱱ ᱥᱟᱱᱛᱟᱲ ᱫᱚ ᱵᱟᱝ᱾ ᱦᱮᱸ᱾ ᱟᱨ ᱛᱟᱦᱮᱸ ᱦᱚᱸᱠᱚ ᱛᱟᱦᱮᱸ ᱞᱮᱱᱟ ᱥᱟᱱᱟᱢ ᱠᱚᱜᱮ᱾ ᱟᱨ ᱢᱟᱱᱮ ᱡᱚᱫᱤᱭᱳ ᱥᱟᱱᱛᱟᱲ ᱫᱚ ᱵᱮᱥᱤ ᱠᱚ ᱛᱟᱦᱮᱸ ᱞᱮᱱᱟ, ᱢᱮᱱᱠᱷᱟᱱ ᱠᱚᱰᱟ, ᱱᱮᱠᱥᱴ ᱨᱮ ᱠᱚᱰᱟ ᱠᱚ ᱛᱟᱦᱮᱸ ᱞᱮᱱᱟ, ᱛᱟᱨᱯᱚᱨᱮ ᱩᱱᱠᱩ ᱜᱳᱸᱰ ᱠᱚ ᱛᱟᱦᱮᱸ ᱞᱮᱱᱟ᱾ ᱟᱫᱚ ᱚᱱᱟ ᱫᱚ ᱪᱮᱫ ᱤᱫᱤ ᱠᱟᱛᱮ ᱯᱮ ᱢᱤᱪᱷᱤᱞ ᱠᱮᱜᱼᱟ? ᱚᱱᱟᱜᱮ ᱡᱮ ᱡᱟᱦᱟᱸ ᱠᱳᱰ ᱛᱟᱦᱮᱸ ᱞᱮᱱᱟ ᱞᱮᱠᱷᱟ, ᱦᱮᱸ᱾ ᱚᱱᱟ ᱮᱢ ᱨᱩᱣᱟᱹᱲ ᱟᱞᱮ ᱢᱮ᱾ ᱚᱱᱟ ᱟᱞᱮ ᱫᱚ, ᱢᱟᱱᱮ ᱱᱤᱛ ᱠᱟᱛᱷᱟ ᱦᱩᱭᱩᱜ ᱠᱟᱱᱟ, ᱥᱟᱹᱨᱤ ᱥᱟᱨᱱᱟ ᱩᱱᱠᱩ ᱜᱚᱸᱰᱤ ᱵᱷᱤᱞᱤ ᱟᱵᱚ ᱠᱷᱚᱡ ᱜᱳᱸᱰ ᱠᱚ ᱚᱞ ᱠᱟᱱᱟ 10 ᱞᱟᱠᱷ᱾ ᱦᱮᱸ᱾ ᱟᱵᱚ ᱥᱟᱹᱨᱤ ᱫᱷᱚᱨᱚᱢ ᱵᱚ ᱚᱞ ᱠᱟᱱᱟ, ᱢᱟᱱᱮ ᱥᱟᱹᱨᱤ ᱫᱷᱚᱨᱚᱢ ᱵᱚ ᱡᱟᱦᱟᱸ ᱵᱚ ᱤᱭᱟᱹ ᱵᱚ ᱚᱸᱰᱮ ᱵᱚ ᱥᱚᱫᱚᱨ ᱠᱟᱫᱟ, ᱡᱟᱦᱟᱸ ᱯᱷᱤᱜᱟᱨ ᱧᱮᱞᱚᱜ ᱠᱟᱱᱟ, ᱥᱟᱹᱨᱤ ᱫᱷᱚᱨᱚᱢ ᱫᱚ 5 ᱞᱟᱠᱷ᱾ ᱦᱮᱸ᱾ ᱚᱱᱟ ᱡᱟᱭᱜᱟ ᱨᱮ ᱜᱳᱸᱰ ᱫᱷᱚᱨᱚᱢ ᱫᱚ 10 ᱞᱟᱠᱷ᱾ ᱦᱮᱸ᱾ ᱟᱨ ᱚᱱᱟ ᱡᱚᱛᱚ ᱠᱷᱚᱡ ᱵᱮᱥᱤ ᱫᱚ ᱥᱟᱨᱱᱟ᱾ ᱚᱱᱟ ᱛᱟᱞᱟᱨᱮ ᱵᱷᱤᱞ ᱢᱮᱱᱟᱜ ᱠᱚᱣᱟ, ᱟᱨᱚ ᱱᱟᱱᱟ ᱨᱚᱠᱚᱢ᱾ ᱥᱟᱱᱛᱟᱲ ᱜᱮᱛᱚ ᱟᱴᱴᱤ ᱥᱮ ᱱᱚᱴᱤ ᱠᱚ ᱚᱞ ᱠᱟᱱ ᱛᱟᱵᱚᱱᱟ 2011 ᱨᱮ᱾ ᱥᱟᱱᱛᱟᱲ ᱜᱮᱛᱚ ᱟᱵᱚ ᱵᱚ ᱢᱮᱱᱫᱟ ᱥᱟᱹᱨᱤ ᱫᱷᱚᱨᱚᱢ ᱨᱮᱱ᱾ ᱟᱨ ᱤᱧ ᱱᱚᱣᱟ ᱦᱚᱞᱟ ᱢᱟᱦᱫᱮᱨ, ᱜᱚᱛᱚ ᱵᱚᱪᱷᱚᱨ, ᱦᱮᱸ᱾ ᱢᱤᱴᱤᱝ ᱨᱤᱧ ᱪᱟᱞᱟᱣ ᱞᱮᱱᱟ, ᱫᱩᱢᱠᱟᱹ ᱢᱤᱫᱴᱮᱱ ᱢᱟᱹᱡᱷᱤ ᱛᱷᱟᱱ ᱠᱚ ᱵᱮᱱᱟᱣ ᱟᱠᱟᱫᱟ᱾ ᱟᱫᱚ ᱚᱸᱰᱮ ᱫᱷᱚᱨᱚᱢ ᱱᱤᱭᱮ ᱱᱚᱜᱼᱚ ᱱᱟ, ᱢᱟᱱᱮ ᱥᱚᱢᱚᱱᱱᱚᱭ, ᱫᱷᱚᱨᱢᱚ ᱥᱚᱢᱚᱱᱱᱚᱭ ᱤᱫᱤ ᱠᱟᱛᱮ ᱜᱮ ᱢᱤᱫᱴᱮᱱ ᱮ ᱫᱚᱦᱚ ᱞᱮᱫᱟ, ᱢᱩᱥᱩᱫᱤ ᱴᱩᱰᱩ ᱵᱚᱞᱮ᱾ ᱟᱫᱚ ᱦᱟᱱᱟ ᱯᱟᱹᱠᱩᱲ ᱥᱮᱫ ᱠᱚ ᱦᱮᱡ ᱠᱟᱱᱟ ᱠᱚ᱾ ᱢᱟᱱᱮ ᱩᱱᱠᱩ ᱮᱠᱮᱱ ᱦᱟᱹᱨᱭᱟᱹᱲ ᱫᱟᱲᱤ ᱟᱨ ᱦᱟᱹᱨᱭᱟᱹᱲ ᱯᱟᱹᱧᱪᱤ᱾ ᱦᱮᱸ᱾ ᱟᱫᱚ ᱩᱱᱠᱩ ᱠᱚ ᱢᱮᱱ ᱠᱮᱫᱟ ᱛᱚ, ᱡᱟᱦᱟᱸᱴᱟᱜ, ᱡᱟᱦᱟᱸ ᱫᱷᱚᱨᱚᱢ ᱜᱮ ᱧᱟᱢᱚᱜ, ᱱᱚᱰᱮ ᱫᱚ ᱟᱵᱚ ᱥᱟᱱᱛᱟᱲ ᱯᱚᱨᱜᱟᱱᱟ ᱫᱚ ᱵᱤᱫᱤᱱ ᱪᱷᱟᱲᱟ ᱫᱚ ᱮᱴᱟᱜ ᱜᱟᱱ ᱫᱚ ᱵᱟᱝ ᱵᱚ ᱢᱟᱱᱟᱣ ᱵᱟᱛᱟᱣᱟ᱾ ᱦᱮᱸ᱾ ᱩᱱᱟᱹᱜ ᱡᱳᱨᱫᱟᱨ ᱠᱚ ᱨᱚᱲ ᱮᱫᱟ, ᱵᱤᱫᱤᱱ᱾ ᱦᱮᱸ᱾ ᱚᱱᱛᱮ ᱵᱤᱫᱤᱱ ᱢᱮᱱᱟᱜ ᱠᱚᱣᱟ, ᱥᱟᱯᱷᱟ ᱦᱚᱲ ᱢᱮᱱᱟᱜ ᱠᱚᱣᱟ, ᱚᱠᱚᱭ ᱫᱚᱠᱚ ᱚᱞᱚᱜ ᱠᱟᱱᱟ ᱠᱷᱮᱨᱣᱟᱞ ᱫᱷᱚᱨᱚᱢ, ᱚᱠᱚᱭ ᱫᱚᱠᱚ ᱚᱞᱚᱜ ᱠᱟᱱᱟ ᱡᱟᱦᱮᱨ ᱫᱷᱚᱨᱚᱢ, ᱦᱚᱲ ᱫᱷᱚᱨᱚᱢ, ᱮᱢᱚᱱ ᱠᱤ ᱠᱤᱪᱷᱩ ᱫᱚᱠᱚ ᱚᱞ ᱠᱟᱱᱟ ᱦᱟᱺᱰᱤ ᱫᱷᱚᱨᱚᱢ ᱦᱚᱸᱠᱚ ᱚᱞ ᱠᱟᱱᱟ᱾ ᱦᱮᱸ, ᱚᱠᱚᱭ ᱠᱚᱫᱚ ᱢᱩᱰᱨᱟᱹ ᱫᱷᱚᱨᱚᱢ, ᱢᱩᱰᱨᱤ ᱫᱷᱚᱨᱚᱢ᱾ ᱦᱮᱸ᱾ ᱟᱫᱚ ᱡᱟᱭᱦᱳᱠ, ᱟᱵᱚ ᱥᱟᱱᱛᱟᱲ ᱜᱮᱛᱚ ᱵᱮᱥᱤ ᱵᱷᱮᱜᱟᱨ ᱠᱟᱱᱟ ᱵᱚ᱾ ᱟᱨ ᱥᱟᱱᱛᱟᱲ ᱜᱮ ᱡᱚᱛᱚ ᱫᱷᱚᱨᱚᱢ ᱨᱮᱠᱚ ᱪᱟᱞᱟᱣ ᱠᱟᱱᱟ᱾ ᱥᱟᱹᱨᱤ ᱫᱷᱚᱨᱚᱢ ᱠᱷᱚᱡ ᱜᱮ ᱚᱠᱚᱭ ᱠᱷᱨᱤᱥᱴᱟᱱ ᱫᱷᱚᱨᱚᱢ, ᱥᱟᱹᱨᱤ ᱫᱷᱚᱨᱚᱢ ᱠᱷᱚᱡ ᱤᱥᱞᱟᱢ ᱫᱷᱚᱨᱚᱢ, ᱥᱟᱹᱨᱤ ᱫᱷᱚᱨᱚᱢ ᱠᱷᱚᱡ ᱦᱤᱱᱫᱩ ᱫᱷᱚᱨᱚᱢ, ᱥᱟᱹᱨᱤ ᱫᱷᱚᱨᱚᱢ ᱠᱷᱚᱡ ᱯᱟᱧᱡᱟᱵᱤ ᱫᱷᱚᱨᱚᱢ, ᱢᱩᱰᱨᱟᱹ ᱫᱷᱚᱨᱚᱢ, ᱢᱩᱰᱨᱟᱹ ᱫᱷᱚᱨᱚᱢ, ᱟᱹᱰᱤ ᱠᱤᱪᱷᱩ ᱵᱤᱫᱤᱱ ᱫᱷᱚᱨᱚᱢ᱾ ᱟᱫᱚ ᱵᱤᱫᱤᱱ ᱫᱷᱚᱨᱚᱢ ᱤᱧ ᱠᱚ ᱯᱷᱳᱱ ᱟᱹᱫᱤᱧ ᱛᱟᱦᱮᱱᱟ, ᱵᱩᱡᱽ ᱫᱟᱢ? ᱦᱮᱸ᱾ ᱦᱮᱸ, ᱟᱫᱚᱧ ᱢᱮᱛᱟ ᱠᱚ ᱠᱟᱱᱟ, "ᱛᱟᱦᱚᱞᱮ ᱵᱤᱫᱤᱱ ᱠᱟᱛᱷᱟ ᱚᱠᱟ ᱠᱚ ᱦᱮᱡ ᱮᱱᱟ?" ᱢᱮᱱᱫᱟᱭ, "ᱚᱱᱟ ᱦᱟᱺᱰᱤ ᱪᱚᱰᱚᱨ ᱥᱚᱢᱚᱭ ᱡᱚᱠᱷᱚᱱ ᱚᱱᱟ ᱯᱷᱩᱲᱩᱜ ᱠᱚ ᱵᱤᱫᱚᱜᱼᱟ ᱥᱮ, ᱚᱱᱟᱛᱮ ᱚᱱᱟ ᱫᱚ ᱵᱤᱫᱤᱱ ᱞᱮ ᱟᱹᱜᱩ ᱠᱟᱜᱼᱟ", ᱚᱱᱠᱟ ᱠᱚ ᱢᱤᱛᱟᱹᱧ ᱠᱟᱱᱟ᱾ ᱵᱟᱝ, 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 ᱵᱤᱫᱤᱱ ᱨᱮᱱᱟᱜ ᱥᱚᱵᱫᱚ ᱟᱞᱟᱫᱟ᱾ ᱵᱤᱫᱤᱱ, ᱢᱤᱫ ᱫᱤᱱ ᱱᱚᱝᱠᱟ ᱞᱮ ᱡᱩᱲᱦᱟᱹᱣ ᱞᱮᱱᱟ ᱵᱤᱫᱤᱱ ᱵᱟᱞᱟ, ᱦᱮᱸ? ᱦᱮᱸ, ᱦᱮᱸ, ᱦᱮᱸ᱾ ᱚᱰᱤᱭᱳ ᱠᱚᱱᱯᱷᱟᱨᱮᱱᱥ ᱛᱮ, ᱵᱷᱤᱰᱤᱭᱳ ᱫᱚ ᱵᱟᱝ, ᱢᱟᱱᱮ ᱤᱭᱟᱹ ᱫᱚ ᱵᱟᱝ᱾ ᱦᱮᱸ᱾ ᱚᱰᱤᱭᱳ ᱠᱚᱱᱯᱷᱟᱨᱮᱱᱥ ᱛᱮᱞᱮ ᱡᱩᱲᱦᱟᱹᱣ ᱠᱟᱱᱟ᱾ ᱦᱮᱸ᱾ ᱤᱭᱟᱹ ᱫᱚ ᱢᱤᱫᱴᱮᱱ ᱟᱥᱟᱢ ᱨᱮᱞᱤᱧ ᱫᱚᱦᱚ ᱞᱮᱫᱮᱭᱟ, ᱥᱟᱹᱨᱤ ᱵᱟᱞᱟ ᱠᱟᱱ ᱜᱮᱭᱟ ᱩᱱᱤ ᱦᱚᱸ᱾ ᱦᱮᱸ᱾ ᱛᱟᱨᱯᱚᱨᱮ ᱩᱱᱤ ᱢᱟᱞᱫᱟ ᱨᱮᱱᱮ ᱛᱟᱦᱮᱸ ᱞᱮᱱ ᱢᱤᱫᱴᱮᱱ ᱢᱚᱛᱤᱞᱟᱞ ᱠᱤᱥᱠᱩ᱾ ᱦᱮᱸ, ᱦᱮᱸ, ᱦᱮᱸ᱾ ᱢᱟᱱᱮ ᱠᱳᱞᱠᱟᱛᱟ ᱨᱮ ᱚᱱᱟ ᱤᱭᱟᱹ ᱫᱚᱯᱛᱚᱨ ᱨᱮ ᱠᱟᱹᱢᱤ ᱠᱟᱱ ᱛᱟᱦᱮᱱᱟ, ᱵᱷᱟᱜᱮ ᱰᱮᱯᱩᱴᱤ ᱤᱭᱟᱹ ᱛᱟᱦᱮᱸ ᱞᱮᱱ ᱫᱚ, ᱰᱮᱯᱩᱴᱤ ᱰᱟᱭᱨᱮᱠᱴᱚᱨ ᱮ ᱛᱟᱦᱮᱸ ᱞᱮᱱ᱾ ᱦᱮᱸ, ᱦᱮᱸ᱾ ᱛᱚᱛᱛᱷᱚ ᱥᱚᱝᱥᱠᱨᱤᱛᱤ ᱵᱤᱵᱷᱟᱜᱽ ᱨᱮ᱾ ᱦᱮᱸ, ᱦᱮᱸ, ᱦᱮᱸ᱾ ᱢᱚᱛᱤᱞᱟᱞ ᱠᱤᱥᱠᱩ᱾ ᱦᱮᱸ᱾ ᱟᱨ ᱱᱚᱛᱮᱧ ᱥᱚᱸᱜᱮ ᱞᱮᱫᱮᱭᱟ ᱩᱱᱤ ᱜᱚᱲᱚᱢᱤᱧ ᱢᱚᱛᱤᱞᱟᱞ ᱦᱟᱸᱥᱫᱟ᱾ ᱦᱮᱸ, ᱦᱮᱸ, ᱦᱮᱸ᱾ ᱥᱤᱠᱟᱹᱨ ᱠᱩᱦᱩ᱾ ᱦᱳᱭ᱾ ᱦᱮᱸ᱾ ᱱᱩᱠᱩ ᱟᱞᱮ ᱢᱚᱬᱮ ᱦᱚᱲ ᱞᱮ ᱛᱟᱦᱮᱸ ᱞᱮᱱᱟ ᱟᱨ ᱢᱤᱫᱴᱮᱱ ᱵᱤᱫᱤᱱ ᱵᱟᱞᱟ ᱢᱤᱫ ᱦᱚᱲᱮ ᱛᱟᱦᱮᱸ ᱞᱮᱱᱟ᱾ ᱦᱮᱸ, ᱦᱮᱸ, ᱦᱮᱸ᱾ ᱩᱱᱤ ᱫᱚ ᱵᱤᱦᱟᱨ ᱨᱮᱱᱮ ᱛᱟᱦᱮᱸ ᱞᱮᱱᱟ, ᱡᱚᱢᱩᱱᱟ ᱯᱨᱚᱥᱟᱫᱽ ᱢᱩᱨᱢᱩ᱾ ᱦᱮᱸ, ᱦᱮᱸ᱾ ᱟᱫᱚ ᱚᱱᱮ ᱞᱮ ᱜᱚᱞᱯᱷᱚ ᱜᱚᱞᱯᱷᱚᱭᱮᱫ ᱛᱟᱦᱮᱱᱟ, ᱟᱫᱚ ᱡᱚᱛᱚ ᱟᱯᱚᱱ ᱟᱯᱚᱱ ᱠᱚ ᱞᱟᱹᱭᱫᱟ, ᱟᱫᱚ ᱩᱱᱤ ᱫᱚ ᱵᱤᱫᱤᱱᱟᱜ ᱠᱟᱛᱷᱟᱭ ᱞᱟᱹᱭᱫᱟ᱾ ᱦᱮᱸ᱾ ᱟᱫᱚ ᱵᱤᱫᱤᱱᱟᱜ ᱠᱟᱛᱷᱟ ᱫᱚ ᱱᱚᱝᱠᱟ ᱤᱭᱟᱹ ᱯᱨᱚᱥᱱᱚ ᱠᱚ ᱮᱢᱟ ᱫᱮᱭᱟ, ᱟᱫᱚ ᱠᱳᱱᱳ ᱩᱛᱛᱚᱨ ᱜᱮ ᱵᱟᱭ ᱮᱢ ᱫᱟᱲᱮᱭᱟᱜ ᱠᱟᱱᱟ᱾ ᱟᱫᱚ ᱵᱟᱯᱮ ᱠᱩᱞᱤᱭᱮ ᱠᱟᱱᱟ, ᱛᱟᱦᱚᱞᱮ ᱵᱤᱫᱤᱱ ᱫᱷᱚᱨᱚᱢ ᱨᱮᱱᱟᱜ ᱫᱷᱚᱨᱢᱚ ᱜᱨᱚᱱᱛᱷᱚ ᱫᱚ ᱪᱮᱫ ᱠᱟᱱ ᱛᱟᱯᱮᱭᱟ? ᱦᱮᱸ, ᱟᱫᱚ ᱫᱷᱚᱨᱢᱚ ᱜᱨᱚᱱᱛᱷᱚ ᱫᱚ ᱟᱵᱚ, ᱫᱷᱚᱨᱢᱚ ᱜᱨᱚᱱᱛᱷᱚ ᱫᱚ ᱩᱱᱠᱩ ᱫᱚ ᱚᱱᱟ ᱫᱚ ᱵᱟᱭ ᱢᱮᱱᱫᱟ᱾ ᱦᱮᱸ᱾ ᱩᱱᱤ ᱫᱷᱚᱨᱢᱚ ᱜᱨᱚᱱᱛᱷᱚ ᱫᱚ ᱵᱟᱭ ᱢᱮᱱᱫᱟ᱾ ᱦᱮᱸ᱾ ᱟᱫᱚ ᱡᱟᱭᱦᱳᱠ, ᱩᱱᱤ ᱫᱚ ᱩᱱ ᱡᱚᱠᱷᱚᱱ ᱞᱟᱥᱴ ᱨᱮ ᱠᱟᱴᱟᱣ ᱠᱮᱫᱟᱭ᱾ ᱦᱮᱸ᱾ ᱩᱱᱤ ᱡᱚᱢᱩᱱᱟ ᱯᱨᱚᱥᱟᱫᱽ ᱮ ᱠᱟᱴᱟᱣ ᱠᱮᱫᱟ᱾ ᱟᱫᱚ ᱟᱞᱮ ᱞᱮ ᱜᱚᱞᱯᱷᱚ ᱠᱮᱫᱟ ᱡᱮ, ᱢᱟ, ᱛᱮᱞᱟ ᱵᱟᱭ ᱮᱢ ᱫᱟᱲᱮᱭᱟᱜ ᱛᱮ ᱟᱫᱚ ᱪᱤᱠᱟᱹᱭᱟᱭ? ᱦᱮᱸ᱾ ᱞᱟᱥᱴ ᱨᱮ ᱠᱟᱴᱟᱣ ᱠᱮᱫᱟ᱾ ᱦᱮᱸ᱾ ᱟᱨ ᱟᱞᱮ ᱩᱱ ᱡᱚᱠᱷᱚᱱ ᱛᱟᱦᱮᱸ ᱞᱮᱱᱟᱞᱮ ᱩᱱᱤ ᱤᱭᱟᱹ, ᱢᱚᱛᱤᱞᱟᱞ ᱦᱟᱸᱥᱫᱟ, ᱢᱚᱛᱤᱞᱟᱞ ᱠᱤᱥᱠᱩ, ᱤᱧ, ᱟᱨ ᱟᱥᱟᱢ ᱨᱮᱱ ᱢᱤᱫᱴᱮᱱ, ᱟᱨ ᱢᱚᱬᱮ ᱦᱚᱲ ᱞᱮ ᱛᱟᱦᱮᱸ ᱞᱮᱱᱟ, ᱡᱚᱢᱩᱱᱟ ᱯᱨᱚᱥᱟᱫᱽ ᱱᱤᱭᱮ ᱪᱷᱚ ᱡᱚᱱ, ᱪᱷᱚ ᱡᱚᱱ ᱜᱮ ᱜᱟᱞᱢᱟᱨᱟᱣ ᱜᱟᱱᱚᱜᱼᱟ᱾ ᱦᱮᱸ, ᱦᱮᱸ᱾ ᱟᱫᱚ ᱩᱱᱤ ᱵᱟᱭ ᱤᱭᱟᱹ ᱫᱟᱲᱮᱭᱟᱫᱟ᱾ ᱦᱮᱸ᱾ ᱟᱫᱚ ᱵᱮᱯᱟᱨ ᱦᱩᱭᱩᱜ ᱠᱟᱱᱟ, ᱱᱤᱛ ᱦᱚᱸ ᱢᱟᱱᱮ ᱩᱱᱤ ᱟᱥᱟᱢ ᱨᱮᱱᱮ ᱞᱟᱹᱭᱟᱭ ᱠᱟᱱᱟ, ᱢᱮᱱᱫᱟ, "ᱚᱛᱮ ᱦᱳ, ᱛᱟᱦᱞᱮ ᱥᱟᱹᱨᱤ ᱫᱷᱚᱨᱚᱢ ᱫᱚ, ᱢᱟᱱᱮ ᱱᱤᱛ ᱦᱚᱸ ᱛᱚ ᱥᱟᱹᱨᱤ ᱫᱷᱚᱨᱚᱢ ᱫᱚ ᱢᱮᱱᱟᱜ ᱛᱟᱵᱚᱱᱟ ᱠᱟᱛᱷᱟ ᱨᱮ, ᱵᱟᱨᱛᱟ ᱨᱮ᱾" ᱦᱮᱸ, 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 ᱦᱮᱸ᱾ ᱟᱨ ᱢᱮᱛᱟᱭ ᱢᱮ, ᱢᱮᱱᱫᱟ ᱡᱮ ᱵᱟᱲᱟᱭᱟ, ᱚᱱᱟ ᱠᱟᱛᱷᱟᱭ ᱢᱮᱱᱫᱟ ᱡᱮ ᱵᱟᱨᱭᱟ ᱠᱩᱲᱤ ᱜᱤᱫᱽᱨᱟᱹ ᱠᱚᱲᱟ ᱜᱤᱫᱽᱨᱟᱹ ᱡᱩᱫᱤ ᱠᱤᱱ ᱫᱳᱥᱟ, ᱦᱮᱸ, ᱦᱮᱸ᱾ ᱛᱚ ᱩᱱᱠᱩ ᱡᱩᱫᱤ ᱡᱚᱜᱽ ᱢᱟᱹᱡᱷᱤ ᱥᱮ ᱢᱟᱹᱡᱷᱤ ᱚᱸᱰᱮ ᱫᱩᱲᱩᱵ, ᱢᱟᱹᱡᱷᱤ ᱛᱷᱟᱱ ᱨᱮ ᱫᱩᱲᱩᱵ ᱠᱤᱱᱟᱭ, ᱦᱮᱸ᱾ ᱛᱚ ᱠᱩᱞᱤ ᱠᱤᱱᱟᱭ, ᱯᱨᱚᱛᱷᱚᱢ ᱨᱮᱜᱮ ᱢᱮᱛᱟ ᱠᱤᱱᱟᱭ ᱡᱮ ᱥᱟᱹᱨᱤ ᱥᱟᱹᱨᱤ ᱨᱚᱲ ᱵᱮᱱ, ᱫᱷᱚᱨᱢᱚ ᱫᱷᱚᱨᱢᱚ ᱨᱚᱲ ᱵᱮᱱ᱾ ᱦᱮᱸ᱾ ᱵᱟᱠᱷᱮᱲ ᱵᱮᱱ, ᱥᱟᱹᱨᱤ ᱥᱟᱹᱨᱤ ᱨᱚᱲ ᱵᱮᱱ ᱟᱨ ᱫᱷᱚᱨᱢᱚ ᱫᱷᱚᱨᱢᱚ᱾ ᱟᱫᱚ ᱥᱟᱹᱨᱤ ᱟᱨ ᱫᱷᱚᱨᱢᱚ ᱠᱟᱛᱷᱟ ᱢᱤᱫᱚᱜ ᱠᱟᱱᱟ, ᱢᱟᱱᱮ ᱚᱱᱟ ᱥᱟᱹᱨᱤ ᱜᱮ ᱫᱷᱚᱨᱢᱚ᱾ ᱦᱮᱸ, ᱦᱮᱸ᱾ ᱫᱷᱚᱨᱚᱢ ᱫᱷᱚᱨᱚᱢ ᱤᱭᱟᱹᱭ ᱵᱮᱱ᱾ ᱦᱮᱸ, ᱚᱸᱰᱮ ᱫᱚ ᱵᱟᱠᱚ ᱢᱮᱱᱫᱟ, ᱵᱤᱫᱤᱱ ᱵᱤᱫᱤᱱ ᱞᱟᱹᱭ ᱢᱮ, ᱫᱷᱚᱨᱚᱢ ᱫᱷᱚᱨᱚᱢ ᱞᱟᱹᱭ ᱢᱮ, ᱚᱱᱠᱟ ᱫᱚ ᱵᱟᱝ ᱵᱚᱱ ᱞᱟᱹᱭ ᱦᱚᱪᱚᱭᱮᱫ ᱠᱚᱣᱟ᱾ ᱵᱟᱝ, ᱥᱟᱨᱱᱟ ᱥᱟᱨᱱᱟ ᱞᱟᱹᱭ ᱢᱮ᱾ ᱦᱮᱸ, ᱦᱮᱸ᱾ ᱚᱱᱟ ᱛᱚ ᱵᱟᱠᱚ ᱢᱮᱱᱟ ᱛᱚ᱾ ᱦᱮᱸ, ᱦᱮᱸ᱾ ᱚᱸᱰᱮ ᱫᱚᱠᱚ ᱢᱮᱱᱫᱟ ᱥᱟᱹᱨᱤ ᱥᱟᱹᱨᱤ ᱞᱟᱹᱭ ᱢᱮ ᱟᱨ ᱫᱷᱚᱨᱚᱢ ᱫᱷᱚᱨᱚᱢ ᱵᱟᱠᱷᱮᱲ ᱢᱮ᱾ ᱦᱮᱸ᱾ ᱢᱟᱱᱮ, ᱟᱫᱚ ᱚᱱᱟ ᱦᱚᱛᱮᱡ ᱛᱮ ᱩᱱᱤ ᱚᱱᱟ ᱠᱟᱛᱷᱟᱭ ᱨᱚᱲ ᱠᱮᱫᱟ, ᱩᱱᱤ ᱫᱚ ᱤᱭᱟᱹ ᱵᱟᱞᱟ, ᱦᱮᱸ᱾ ᱟᱥᱟᱢ ᱵᱟᱞᱟ᱾ ᱦᱮᱸ᱾ ᱟᱫᱚ ᱩᱱᱤ ᱵᱤᱦᱟᱨ ᱵᱟᱞᱟ ᱫᱚ, ᱢᱟᱱᱮ ᱵᱤᱦᱟᱨ ᱨᱮᱱ ᱢᱤᱫᱴᱮᱱ, ᱟᱥᱟᱢ ᱨᱮᱱ ᱢᱤᱫᱴᱮᱱ, ᱦᱮᱸ᱾ ᱟᱨ ᱟᱞᱮ ᱵᱮᱝᱜᱚᱞ ᱨᱮᱱ ᱞᱮ ᱛᱟᱦᱮᱸ ᱞᱮᱱᱟ ᱯᱩᱱ ᱦᱚᱲ᱾ ᱦᱮᱸ, ᱦᱮᱸ᱾ ᱟᱫᱚ ᱡᱟᱭᱦᱳᱠ, ᱟᱥᱟᱢ ᱵᱟᱞᱟ ᱦᱚᱸ, ᱟᱫᱚ ᱱᱤᱭᱟᱹ ᱫᱚ ᱦᱟᱸᱜ ᱤᱧ ᱱᱮᱣᱛᱟ ᱟᱠᱟᱫᱮᱭᱟ ᱱᱚᱣᱟ ᱡᱟᱝ ᱵᱟᱦᱟ ᱵᱳᱭᱮᱞ ᱜᱷᱟᱴ ᱨᱮ᱾ ᱟᱞᱮ ᱢᱩᱪᱟᱹᱫ ᱡᱟᱝ ᱵᱟᱦᱟ ᱵᱳᱭᱮᱞ ᱜᱷᱟᱴ ᱡᱟᱦᱟᱸ ᱟᱞᱮ ᱯᱟᱸᱡᱟ ᱧᱟᱢ ᱠᱟᱫᱟ ᱥᱮ ᱞᱮ ᱩᱫᱽᱫᱷᱟᱹᱨ ᱠᱮᱫᱟ ᱟᱨᱠᱤ, ᱢᱤᱫ ᱨᱚᱠᱚᱢ ᱫᱚ ᱯᱟᱸᱡᱟ ᱧᱟᱢ ᱫᱚ ᱵᱟᱝ, ᱱᱚᱣᱟ ᱫᱚ ᱩᱱᱠᱩ ᱠᱚᱭᱞᱟ ᱢᱟᱯᱷᱤᱭᱟ ᱠᱚ ᱞᱟᱭᱮᱫ ᱛᱟᱦᱮᱱᱟ, ᱩᱱ ᱡᱚᱠᱷᱟᱡ ᱩᱱᱠᱩ ᱥᱟᱶᱛᱮ ᱞᱟᱹᱲᱦᱟᱹᱭ ᱡᱷᱚᱜᱽᱲᱟ ᱠᱟᱛᱮ, ᱠᱮᱥ ᱢᱚᱠᱚᱫᱫᱚᱢᱟ ᱠᱟᱛᱮ ᱱᱚᱣᱟ ᱞᱮ ᱟᱴᱠᱟᱣ ᱠᱟᱫᱟ᱾ ᱟᱫᱚ ᱱᱚᱣᱟ ᱛᱮᱞᱠᱩᱯᱤ ᱵᱟᱹᱨᱱᱤ ᱜᱷᱟᱴ ᱞᱮᱠᱟᱜᱮ ᱚᱱᱟ ᱡᱟᱛᱮ ᱟᱹᱰᱤ ᱞᱚᱜᱚᱱ ᱚᱱᱟ ᱯᱨᱚᱪᱟᱨᱚᱜ, ᱚᱱᱟ ᱠᱷᱟᱹᱛᱤᱨ ᱛᱮ ᱩᱱᱠᱩ ᱡᱮᱢᱚᱱ 3 ᱫᱤᱱ ᱯᱨᱳᱜᱨᱟᱢ ᱠᱚ ᱫᱚᱦᱚᱭᱮᱫᱟ ᱵᱚᱪᱷᱚᱨ ᱨᱮ, ᱦᱮᱸ᱾ ᱚᱱᱠᱟᱜᱮ ᱟᱞᱮ ᱦᱚᱸ 3 ᱫᱤᱱ ᱯᱨᱳᱜᱨᱟᱢ ᱞᱮ ᱫᱚᱦᱚ ᱟᱠᱟᱫᱟ᱾ ᱱᱚᱣᱟ ᱟᱞᱮ ᱡᱮᱞᱟ ᱨᱮᱱᱟᱜ ᱟᱥᱟᱱᱥᱳᱞ ᱥᱟᱵ ᱰᱤᱵᱷᱤᱡᱚᱱ ᱟᱱᱰᱟᱨ ᱨᱮᱜᱮ ᱨᱟᱱᱤᱜᱚᱸᱡᱽ ᱛᱷᱟᱱᱟ ᱟᱱᱰᱟᱨ ᱨᱮ ᱯᱟᱲᱟᱜ ᱠᱟᱱᱟ᱾ ᱦᱮᱸ᱾ ᱚᱱᱟ ᱢᱟᱱᱮ ᱡᱟᱦᱟᱸ ᱢᱩᱪᱟᱹᱫ ᱜᱷᱟᱴ, ᱡᱟᱦᱟᱸ ᱮᱱᱟᱝ ᱢᱟᱨᱮ ᱦᱟᱯᱲᱟᱢ ᱠᱚ ᱨᱮᱭᱟᱜ, ᱢᱟᱱᱮ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ ᱨᱮ ᱡᱟᱦᱟᱸ ᱩᱞᱞᱮᱠᱷ ᱢᱮᱱᱟᱜ, ᱦᱮᱸ᱾ ᱦᱟᱲᱟ ᱵᱷᱟᱝᱜᱟ ᱰᱟᱢᱟᱞᱤᱭᱟ ᱢᱩᱪᱟᱹᱫ ᱜᱷᱟᱴ᱾ ᱦᱮᱸ᱾ ᱟᱫᱚ ᱚᱸᱰᱮ ᱦᱟᱸᱜ ᱤᱧ ᱱᱮᱣᱛᱟ ᱟᱠᱟᱫᱮᱭᱟ ᱩᱱᱤ ᱦᱚᱸ ᱯᱮᱲᱟ ᱞᱮᱠᱟᱛᱮ᱾ ᱚ᱾ ᱟᱪᱪᱷᱟ ᱫᱟᱫᱟ, ᱤᱧ ᱢᱤᱫᱴᱮᱱ ᱢᱮᱱ ᱞᱟᱹᱜᱤᱫᱚᱜ ᱠᱟᱱᱟ᱾ ᱮᱠᱷᱚᱱ ᱟᱵᱚ 5 ᱞᱟᱠᱷ ᱵᱚᱱ ᱦᱩᱭᱩᱜᱼᱟ ᱟᱨ 1 ᱞᱟᱠᱷ ᱵᱚᱱ ᱦᱩᱭᱩᱜᱼᱟ ᱟᱨ ᱮᱠᱡᱚᱱ ᱵᱚᱱ ᱦᱩᱭᱩᱜᱼᱟ, ᱥᱟᱱᱛᱟᱲ ᱛᱚ ᱠᱟᱱᱟ ᱵᱚᱱ᱾ ᱦᱮᱸ, ᱥᱟᱱᱛᱟᱲ ᱪᱮᱫᱟᱜ ᱵᱟᱝ? ᱮᱵᱚᱝ 2003 ᱥᱟᱞ 22 ᱰᱤᱥᱮᱢᱵᱚᱨ ᱫᱚ ᱡᱟᱦᱟᱸ ᱛᱤᱱᱟᱹᱜ 5 ᱞᱟᱠᱷ ᱵᱚᱱ ᱦᱩᱭᱩᱜᱼᱟ ᱟᱨ 1 ᱞᱟᱠᱷ ᱵᱚᱱ ᱦᱩᱭᱩᱜᱼᱟ ᱟᱨ ᱢᱤᱫ ᱡᱚᱱ, ᱩᱱᱠᱩ ᱥᱟᱱᱛᱟᱲ ᱧᱩᱛᱩᱢ ᱠᱟᱛᱮ ᱜᱮᱛᱚ ᱥᱟᱱᱛᱟᱲᱤ ᱵᱷᱟᱥᱟ ᱚᱥᱴᱚᱢ ᱛᱚᱯᱚᱥᱤᱞ ᱨᱮ ᱥᱮᱞᱮᱫ ᱟᱠᱟᱱᱟ᱾ ᱦᱮᱸ, ᱦᱮᱸ᱾ ᱱᱚᱣᱟ ᱟᱵᱚᱣᱟᱜ ᱯᱞᱟᱥ ᱯᱚᱭᱮᱱᱴ᱾ ᱛᱟᱦᱞᱮ 2003 ᱥᱟᱞ 22 ᱰᱤᱥᱮᱢᱵᱚᱨ ᱨᱮ ᱡᱟᱦᱟᱸᱭ ᱥᱟᱱᱛᱟᱲ ᱠᱚᱣᱟᱜ ᱥᱚᱝᱵᱤᱫᱷᱟᱱ ᱵᱷᱟᱥᱟ ᱥᱤᱠᱨᱤᱛᱤ, ᱵᱷᱟᱥᱟ ᱛᱟᱠᱚ ᱥᱟᱱᱛᱟᱞᱤ, ᱩᱱᱠᱩ ᱥᱟᱱᱛᱟᱲ ᱵᱷᱟᱥᱟ ᱵᱷᱟᱥᱤᱭᱟᱜ ᱥᱟᱱᱛᱟᱲ ᱠᱚᱣᱟᱜ ᱫᱷᱚᱨᱚᱢ ᱫᱚ ᱦᱩᱭᱩᱜ ᱠᱟᱱᱟ ᱥᱟᱹᱨᱤ ᱫᱷᱚᱨᱚᱢ᱾ ᱮᱵᱚᱝ ᱮᱴᱟᱜ ᱟᱹᱫᱤᱵᱟᱹᱥᱤ ᱚᱠᱟ ᱫᱷᱚᱨᱚᱢ ᱧᱩᱛᱩᱢ ᱠᱚ ᱯᱟᱞᱚᱱᱟ, ᱚᱠᱟ ᱵᱷᱟᱥᱟ ᱛᱮᱠᱚ ᱨᱚᱲᱟ, ᱚᱱᱟ ᱫᱚ ᱟᱠᱚᱣᱟᱜ ᱵᱮᱠᱛᱤᱜᱚᱛᱚ ᱵᱮᱯᱟᱨ᱾ ᱵᱟᱝ, ᱟᱫᱚ ᱚᱱᱮ ᱡᱮ ᱩᱱᱤ ᱪᱤᱴᱷᱤ ᱨᱮ ᱢᱮᱱ ᱠᱟᱜᱼᱟ ᱡᱮ ᱩᱱᱟᱹᱜ ᱫᱚ ᱚᱦᱚᱧ ᱮᱢ ᱫᱟᱲᱮᱭᱟᱯᱮᱭᱟ, ᱢᱤᱫᱴᱮᱱ ᱜᱤᱧ ᱮᱢᱟ ᱯᱮᱭᱟ, ᱟᱫᱚ ᱢᱤᱫ ᱠᱟᱛᱮ ᱦᱤᱡᱩᱜ ᱯᱮ᱾ ᱵᱟᱝ, ᱵᱟᱝ, ᱵᱟᱝ ᱜᱟᱱᱚᱜᱼᱟ᱾ ᱛᱟᱦᱞᱮ ᱢᱮᱛᱟᱭ ᱦᱩᱭᱩᱜᱼᱟ, ᱯᱷᱚᱨᱮᱥᱴ ᱰᱤᱯᱟᱨᱴᱢᱮᱱᱴ ᱨᱮ 950ᱴᱤ ᱫᱟᱨᱮ ᱢᱮᱱᱟᱜᱼᱟ᱾ ᱥᱟᱨᱡᱚᱢ, ᱢᱟᱛᱠᱚᱢ, ᱛᱮᱨᱮᱞ, ᱛᱟᱨᱮᱞ, ᱡᱚᱛᱚ ᱫᱟᱨᱮ ᱜᱮ ᱢᱤᱫᱴᱮᱱ ᱚᱵᱚᱭᱚᱵᱚ ᱛᱮ ᱡᱮᱢᱚᱱ ᱦᱤᱡᱩᱜ ᱢᱟ, ᱥᱟᱨᱡᱚᱢ ᱞᱮᱠᱟ ᱜᱮ ᱥᱟᱠᱟᱢᱚᱜ ᱢᱟ, ᱠᱚᱠᱷᱚᱱᱳ ᱵᱟᱝ ᱦᱩᱭᱩᱜᱼᱟ᱾ ᱵᱟᱝ, ᱵᱟᱝ, ᱚᱱᱟ ᱫᱚ ᱴᱷᱤᱠ ᱟᱪᱷᱮ᱾ ᱵᱮᱯᱟᱨ ᱦᱩᱭᱩᱜ ᱠᱟᱱᱟ ᱡᱮ ᱩᱱᱤ ᱟᱢᱮᱢ ᱢᱮᱱ ᱠᱮᱫᱟ ᱡᱟᱦᱟᱸ ᱵᱷᱟᱥᱟ ᱨᱮᱱᱟᱜ ᱠᱟᱛᱷᱟ, ᱦᱮᱸ, ᱦᱮᱸ᱾ ᱵᱷᱟᱥᱟ, ᱯᱨᱟᱱᱛᱚ, ᱥᱚᱝᱥᱠᱨᱤᱛᱤ, ᱴᱷᱤᱠ ᱟᱪᱷᱮ? ᱦᱮᱸ᱾ ᱛᱚ ᱱᱚᱣᱟ ᱦᱚᱸ ᱡᱩᱫᱤ ᱤᱧ ᱯᱟᱞᱴᱟ ᱢᱤᱫᱴᱮᱱ, ᱤᱧ ᱢᱟᱱᱮ ᱟᱞᱚᱢ ᱚᱥᱚᱜᱚᱜᱼᱟ, ᱤᱧ ᱯᱟᱞᱴᱟ ᱡᱩᱫᱤ ᱡᱩᱠᱛᱤᱧ ᱮᱢᱟᱢᱟ, ᱦᱮᱸ᱾ ᱡᱮ ᱵᱷᱟᱥᱟ, ᱯᱨᱟᱱᱛᱚ, ᱢᱟᱱᱮ ᱡᱟᱦᱟᱸ ᱫᱤᱥᱚᱢᱟ, ᱨᱟᱡᱽ, ᱦᱮᱸ, ᱦᱮᱸ᱾ ᱵᱷᱟᱥᱟ, ᱯᱨᱟᱱᱛᱚ, ᱨᱟᱡᱽ ᱮᱵᱚᱝ ᱥᱚᱝᱥᱠᱨᱤᱛᱤ, ᱦᱮᱸ, ᱦᱮᱸ᱾ ᱱᱚᱣᱟ ᱠᱚ ᱩᱯᱚᱨ ᱫᱚ ᱫᱷᱚᱨᱢᱚ ᱠᱳᱰ ᱫᱚ ᱵᱟᱭ ᱤᱭᱟᱹᱭᱟ, ᱢᱟᱱᱮ ᱵᱟᱭ, ᱢᱟᱱᱮ